ᱴᱨᱟᱭᱤᱵᱽ ᱴᱤᱵᱷᱤ ᱧᱮᱞ ᱠᱟᱱ ᱥᱟᱱᱟᱢ ᱦᱚᱲ ᱠᱚᱜᱮ ᱡᱚᱦᱟᱨ᱾ ᱟᱨ ᱛᱮᱦᱮᱧ ᱱᱚᱣᱟ ᱫᱟ ᱥᱚᱨᱮᱱ ᱥᱳ ᱨᱮ ᱢᱟᱨᱟᱝ ᱯᱮᱲᱟ ᱚᱠᱚᱭ ᱫᱚ ᱱᱮᱣᱛᱟ ᱟᱹᱜᱩ ᱥᱮᱴᱮᱨ ᱠᱟᱫᱮ, ᱩᱱᱤᱭᱟᱜ ᱯᱚᱨᱤᱪᱚᱭ ᱤᱧ ᱮᱦᱚᱵ ᱮᱫᱟ᱾ ᱛᱮᱦᱮᱧ ᱫᱚ ᱤᱧ ᱥᱚᱸᱜᱮ ᱱᱚᱣᱟ ᱥᱳ ᱨᱮ ᱫᱩᱲᱩᱵ ᱧᱟᱯᱟᱢ ᱠᱟᱱᱟ, ᱫᱩᱲᱩᱵ ᱜᱟᱞᱢᱟᱨᱟᱣ ᱟᱹᱞᱤᱧ ᱡᱷᱟᱲᱠᱷᱚᱸᱰ ᱨᱮᱱ ᱯᱟᱹᱦᱤᱞ ᱢᱩᱠᱷᱭᱚᱢᱚᱱᱛᱨᱤ ᱵᱟᱵᱩᱞᱟᱞ ᱢᱟᱨᱟᱱᱰᱤ᱾ ᱵᱟᱵᱩᱞᱟᱞ ᱢᱟᱨᱟᱱᱰᱤ ᱚᱠᱚᱭ ᱫᱚ ᱡᱷᱟᱲᱠᱷᱚᱸᱰ ᱜᱮ ᱵᱟᱝ, ᱡᱷᱟᱲᱠᱷᱚᱸᱰ ᱠᱷᱚᱱ ᱵᱟᱦᱨᱮ ᱦᱚᱸ ᱜᱚᱴᱟ ᱫᱤᱥᱚᱢ ᱨᱮᱱ ᱦᱚᱲ ᱠᱚ ᱵᱟᱰᱟᱭᱮᱭᱟ, ᱚᱱᱟᱛᱮ ᱱᱩᱭᱟᱜ ᱟᱹᱰᱤ ᱡᱟᱹᱥᱛᱤ ᱯᱚᱨᱤᱪᱚᱭ ᱮᱢᱚᱜ ᱨᱮᱭᱟᱜ ᱫᱚᱨᱠᱟᱨ ᱫᱚ ᱵᱟᱹᱱᱩᱜᱼᱟ᱾ ᱛᱮᱦᱮᱧ ᱤᱧ ᱥᱚᱸᱜᱮ ᱱᱚᱣᱟ ᱫᱟ ᱥᱚᱨᱮᱱ ᱥᱳ ᱨᱮ ᱢᱮᱱᱟᱭᱟ ᱱᱤᱛᱚᱜ ᱵᱤᱡᱮᱯᱤ ᱵᱤᱫᱷᱟᱭᱚᱠ ᱫᱚᱞ ᱨᱮᱱ ᱱᱮᱛᱟ ᱞᱮᱠᱟᱛᱮ ᱠᱟᱹᱢᱤ ᱠᱟᱱᱟᱭ ᱟᱨ ᱨᱟᱡᱽᱱᱤᱛᱤ ᱨᱮ ᱯᱮ ᱫᱚᱥᱚᱠ ᱠᱷᱚᱱ ᱥᱚᱠᱨᱤᱭᱚ ᱢᱮᱱᱟᱭᱟ, ᱭᱟᱱᱤ 30 ᱥᱟᱞ ᱠᱷᱚᱱ ᱥᱚᱠᱨᱤᱭᱚ ᱢᱮᱱᱟᱭᱟ᱾ ᱨᱟᱡᱽᱱᱤᱛᱤᱠ, ᱵᱮᱠᱛᱤᱜᱚᱛ ᱯᱮᱦᱞᱩ ᱟᱨ ᱤᱱᱟᱹ ᱠᱟᱛᱮ ᱩᱱᱤᱭᱟᱜ ᱥᱟᱢᱟᱡᱤᱠ ᱯᱮᱦᱞᱩ, ᱱᱚᱣᱟ ᱠᱚ ᱥᱟᱱᱟᱢ ᱵᱚᱱ ᱛᱮᱦᱮᱧ ᱱᱚᱣᱟ ᱫᱟ ᱥᱚᱨᱮᱱ ᱥᱳ ᱨᱮᱵᱚᱱ ᱠᱩᱞᱤ ᱟᱸᱡᱚᱢᱮᱭᱟ ᱟᱨ ᱵᱚᱱ ᱵᱟᱰᱟᱭᱟ ᱡᱮ ᱵᱟᱵᱩᱞᱟᱞ ᱢᱟᱨᱟᱱᱰᱤ ᱚᱠᱚᱭ ᱫᱚ ᱜᱤᱨᱤᱰᱤ ᱨᱮᱱ ᱢᱤᱫᱴᱮᱱ ᱦᱩᱰᱤᱧ ᱟᱹᱛᱩ ᱠᱷᱚᱱ ᱡᱷᱟᱲᱠᱷᱚᱸᱰ ᱨᱮᱱ ᱢᱩᱠᱷᱭᱚᱢᱚᱱᱛᱨᱤ ᱨᱮᱭᱟᱜ ᱠᱩᱨᱥᱤ ᱦᱟᱹᱵᱤᱡ ᱮ ᱥᱮᱴᱮᱨᱮᱱ, ᱱᱤᱛ ᱚᱠᱟ ᱞᱟᱦᱟ ᱥᱮ ᱪᱮᱫ ᱠᱚ ᱦᱩᱫᱤᱥ ᱮᱫᱟ ᱟᱨ ᱪᱮᱫ ᱠᱚ ᱡᱷᱟᱲᱠᱷᱚᱸᱰ ᱞᱟᱹᱜᱤᱫ, ᱥᱚᱢᱟᱡᱽ ᱞᱟᱹᱜᱤᱫ ᱮ ᱦᱩᱫᱤᱥ ᱠᱟᱱᱟ᱾ ᱛᱚᱵᱮ ᱫᱮᱞᱟ ᱵᱚᱱ ᱟᱛᱟᱝ ᱫᱟᱨᱟᱢᱮᱭᱟ ᱩᱱᱤ᱾ ᱵᱟᱵᱩᱞᱟᱞ ᱡᱤ, ᱴᱨᱟᱭᱤᱵᱽ ᱴᱤᱵᱷᱤ ᱨᱮ ᱟᱢᱟᱜ ᱟᱹᱰᱤ ᱟᱹᱰᱤ ᱥᱟᱹᱜᱩᱱ ᱫᱟᱨᱟᱢ, ᱡᱚᱦᱟᱨ᱾ ᱟᱨ ᱡᱚᱛᱚ ᱠᱷᱚᱱ ᱢᱟᱲᱟᱝ ᱫᱚ ᱵᱮᱠᱛᱤᱜᱚᱛ ᱯᱮᱦᱞᱩ ᱠᱷᱚᱱ ᱜᱮ, ᱟᱹᱛᱩ, ᱥᱚᱢᱟᱡᱽ, ᱜᱷᱟᱨᱚᱸᱡᱽ ᱨᱮᱭᱟᱜ ᱜᱟᱞᱢᱟᱨᱟᱣ ᱠᱷᱚᱱ ᱜᱮᱧ ᱮᱦᱚᱵᱟ᱾ ᱛᱤᱱ ᱚᱠᱛᱮ ᱱᱚᱣᱟ ᱟᱢᱟᱜ ᱢᱚᱱᱮ ᱨᱮ ᱦᱮᱡ ᱮᱱᱟ ᱡᱮ ᱟᱢ ᱫᱚ ᱨᱟᱡᱽᱱᱤᱛᱤ ᱥᱮᱫ ᱥᱮᱱ ᱫᱟᱲᱮᱭᱟᱜ ᱟᱢ ᱥᱮ ᱨᱟᱡᱽᱱᱤᱛᱤ ᱨᱮ ᱟᱢᱟᱜ ᱯᱷᱤᱭᱩᱪᱟᱨ ᱮᱢ ᱧᱮᱞ ᱧᱟᱢ ᱠᱮᱫᱟ? ᱥᱟᱱᱟᱢ ᱠᱷᱚᱱ ᱢᱟᱲᱟᱝ ᱫᱚ ᱤᱧ ᱥᱮᱱ ᱠᱷᱚᱱ ᱥᱟᱱᱟᱢ ᱠᱚᱜᱮ ᱟᱹᱰᱤ ᱡᱚᱦᱟᱨ ᱥᱮ ᱥᱟᱨᱦᱟᱣ᱾ ᱟᱨ ᱡᱮᱞᱮᱠᱟ ᱢᱮᱱ ᱠᱮᱫ, ᱛᱤᱱ ᱠᱷᱚᱱ ᱢᱚᱱᱮ ᱟᱠᱟᱫ ᱛᱟᱦᱮᱱᱟᱢ ᱨᱟᱡᱽᱱᱤᱛᱤ ᱨᱮᱫᱚ, ᱛᱚ ᱨᱟᱡᱽᱱᱤᱛᱤ ᱨᱮᱭᱟᱜ ᱫᱚ ᱵᱟᱹᱧ ᱦᱩᱫᱤᱥ ᱟᱠᱟᱫ ᱛᱟᱦᱮᱱᱟ ᱛᱤᱨᱤᱧ ᱥᱮᱴᱮᱨᱚᱜ ᱥᱮ ᱛᱤᱨᱮ ᱵᱟᱹᱧ ᱥᱮᱴᱮᱨᱚᱜ᱾ ᱢᱮᱱᱠᱷᱟᱱ ᱛᱤᱨᱮ ᱠᱚᱞᱮᱡᱽ ᱨᱮᱦᱚᱸᱧ ᱯᱟᱲᱦᱟᱜ ᱠᱟᱱ ᱛᱟᱦᱮᱱ ᱥᱮ ᱥᱠᱩᱞ ᱨᱮᱦᱚᱸᱧ ᱯᱟᱲᱦᱟᱜ ᱠᱟᱱ ᱛᱟᱦᱮᱱ, ᱚᱱᱟ ᱥᱚᱢᱚᱭ ᱨᱮᱦᱚᱸ ᱢᱮᱛᱟᱜ ᱢᱮ ᱥᱚᱢᱟᱡᱽ ᱵᱟᱠᱷᱨᱟ ᱛᱮ ᱥᱮ ᱥᱠᱩᱞ ᱨᱮᱦᱚᱸ ᱡᱟᱦᱟᱱᱟᱜ ᱠᱟᱨᱡᱚᱠᱨᱚᱢ ᱦᱩᱭᱩᱜ ᱠᱟᱱ ᱛᱟᱦᱮᱱ, ᱥᱳᱥᱟᱞ ᱭᱟ ᱡᱟᱦᱟᱸ ᱞᱮᱠᱟ ᱜᱮ ᱯᱷᱟᱝᱥᱚᱱ ᱦᱩᱭᱩᱜ ᱠᱟᱱ ᱛᱟᱦᱮᱱ, ᱚᱱᱟᱨᱮ ᱢᱮᱛᱟᱜ ᱢᱮ ᱪᱟᱦᱮ 26 ᱡᱟᱱᱩᱣᱟᱨᱤ, ᱪᱟᱦᱮ 15 ᱟᱜᱚᱥᱴ, ᱪᱟᱦᱮ ᱥᱚᱨᱚᱥᱚᱛᱤ ᱯᱩᱡᱟ, ᱭᱟ ᱡᱟᱦᱟᱸ ᱜᱳᱥᱴᱷᱤ ᱮᱢᱟᱱ ᱠᱚ ᱥᱠᱩᱞ ᱠᱚᱨᱮᱱ ᱦᱩᱭᱩᱜ ᱠᱟᱱ ᱛᱟᱦᱮᱱᱟ, ᱛᱚ ᱚᱱᱟ ᱨᱮᱫᱚ ᱢᱮᱛᱟᱜ ᱢᱮ ᱵᱟᱲ ᱪᱟᱲ ᱠᱟᱛᱮ ᱦᱤᱥᱟᱹᱧ ᱦᱟᱛᱟᱣᱮᱫ ᱛᱟᱦᱮᱱᱟ ᱥᱮ ᱜᱚᱲᱚᱜ ᱠᱟᱱ ᱛᱟᱦᱮᱱᱟ᱾ ᱤᱱᱟᱹ ᱵᱟᱫ ᱠᱟᱛᱮ ᱠᱚᱞᱮᱡᱽ ᱦᱚᱸ ᱦᱮᱡ ᱮᱱᱟ, ᱠᱚᱞᱮᱡᱽ ᱨᱮᱦᱚᱸ ᱡᱮ ᱠᱚᱞᱮᱡᱽ ᱨᱮᱭᱟᱜ ᱡᱮ ᱠᱚᱲᱟ ᱠᱚᱣᱟᱜ ᱡᱟᱦᱟᱸ ᱥᱚᱢᱚᱥᱥᱟ ᱛᱟᱦᱮᱸ ᱠᱟᱱᱟ, ᱚᱱᱟ ᱥᱚᱢᱚᱥᱥᱟ ᱠᱚ ᱞᱮᱠᱟᱛᱮ, ᱦᱳᱥᱴᱮᱞ ᱨᱮᱭᱟᱜ ᱥᱚᱢᱚᱥᱥᱟ ᱠᱚ ᱞᱮᱠᱟᱛᱮ, ᱢᱟᱱᱮ ᱚᱱᱟ ᱥᱚᱢᱚᱭ ᱦᱚᱸᱧ ᱱᱮᱛᱨᱤᱛᱵᱮᱫ ᱛᱟᱦᱮᱱᱟ᱾ ᱟᱨ ᱪᱟᱦᱮ ᱠᱟᱞᱭᱟᱱ ᱵᱤᱵᱷᱟᱜᱽ, ᱪᱟᱦᱮ ᱰᱤᱥᱤ ᱴᱷᱮᱱ, ᱪᱟᱦᱮ ᱯᱤᱮᱭᱤᱪᱰᱤ ᱮᱢᱟᱱ ᱠᱚ ᱫᱟᱜ ᱵᱟᱠᱷᱨᱟ ᱛᱮ, ᱢᱟᱱᱮ ᱡᱟᱦᱟᱸ ᱡᱟᱦᱟᱸ ᱜᱮ ᱠᱟᱹᱢᱤ ᱛᱟᱦᱮᱸ ᱠᱟᱱᱟ, ᱚᱱᱟ ᱠᱚ ᱥᱟᱱᱟᱢ ᱵᱟᱠᱷᱨᱟ ᱛᱮ ᱢᱟᱱᱮ ᱢᱤᱫ ᱜᱚᱴᱮᱱ ᱠᱚᱲᱟ ᱠᱚ ᱤᱭᱩᱱᱟᱭᱤᱴ ᱠᱟᱛᱮ ᱛᱷᱚᱲᱮ ᱜᱟᱱ ᱢᱟᱱᱮ ᱟᱱᱫᱳᱞᱚᱱ ᱞᱮᱠᱟ᱾ ᱥᱴᱩᱰᱮᱱᱴ ᱞᱤᱰᱟᱨ ᱞᱮᱠᱟ᱾ ᱦᱮᱸ, ᱚᱱᱟ ᱞᱮᱠᱟ ᱢᱮᱛᱟᱜ ᱢᱮ, ᱮᱦᱚᱵ ᱠᱷᱚᱱ ᱜᱮ, ᱥᱩᱨᱩ ᱠᱷᱚᱱ ᱜᱮ᱾ ᱦᱮᱸ᱾ ᱟᱨ ᱥᱟᱢᱟᱡᱤᱠ ᱞᱮᱠᱟ ᱛᱮᱦᱚᱸ ᱥᱩᱨᱩ ᱠᱷᱚᱱ ᱜᱮ ᱚᱱᱠᱟ ᱜᱮ ᱛᱟᱦᱮᱸ ᱠᱟᱱᱟ᱾ ᱥᱮᱫᱟᱭ ᱨᱮ ᱦᱚᱲ, ᱢᱟᱱᱮᱧ ᱫᱤᱥᱟᱹᱭᱮᱫᱟ, ᱚᱱᱠᱟ ᱟᱛᱳ ᱨᱮᱜᱮ ᱢᱤᱫ ᱜᱚᱴᱮᱱ, ᱟᱛᱳ ᱠᱷᱚᱱ ᱫᱚ ᱛᱷᱚᱲᱟ ᱜᱟᱱ ᱵᱟᱦᱨᱮ ᱧᱚᱜ ᱛᱟᱦᱮᱸ ᱠᱟᱱᱟ, ᱢᱤᱫᱴᱮᱱ ᱚᱲᱟᱜ ᱟᱠᱟᱫ ᱛᱟᱦᱮᱱᱟ, ᱢᱤᱫᱴᱮᱱ ᱦᱟᱺᱰᱤ ᱯᱟᱹᱣᱨᱟᱹᱭ ᱵᱮᱱᱟᱣ ᱛᱟᱦᱮᱱᱟ᱾ ᱟᱪᱪᱷᱟ᱾ ᱢᱮᱛᱟᱜ ᱢᱮ ᱩᱱᱤ ᱛᱷᱟᱱᱟ ᱨᱮ ᱵᱟᱨ ᱯᱮ ᱫᱚᱢ ᱜᱟᱱ ᱚᱞ ᱠᱟᱛᱮᱧ ᱮᱢᱟ ᱵᱟᱲᱟ ᱠᱚᱣᱟ, ᱵᱟᱠᱚ ᱵᱚᱱᱫᱮᱫ ᱛᱟᱦᱮᱱᱟ᱾ ᱤᱱᱟᱹ ᱠᱟᱛᱮ ᱵᱟᱫ ᱮᱥᱰᱤᱳ ᱦᱚᱸᱧ ᱮᱢᱟ ᱵᱟᱲᱟ ᱟᱫᱮᱭᱟ, ᱩᱱᱤ ᱦᱚᱸ ᱵᱟᱠᱚ ᱵᱚᱱᱫᱮᱫ ᱛᱟᱦᱮᱱᱟ᱾ ᱤᱱᱟᱹ ᱠᱟᱛᱮ ᱟᱛᱳ ᱨᱮᱱ ᱜᱮ ᱜᱤᱫᱽᱨᱟᱹ ᱠᱚ ᱥᱟᱱᱟᱢ ᱥᱚᱸᱜᱮ ᱠᱟᱛᱮ, ᱟᱪᱪᱷᱟ᱾ ᱟᱨ ᱥᱟᱱᱟᱢ ᱩᱱᱤ ᱫᱟᱞ ᱵᱟᱹᱲᱤᱡ ᱠᱟᱜ ᱛᱟᱭᱟ ᱚᱸᱰᱮ ᱠᱚ᱾ ᱵᱚᱞᱮ, ᱦᱮᱸ, ᱚᱱᱮ ᱪᱩᱞᱦᱟᱹ ᱦᱮᱸ, ᱟᱡ ᱢᱟᱭ ᱫᱟᱹᱲ ᱠᱮᱫᱟ, ᱛᱟᱞᱟᱭ ᱞᱟᱜᱟᱣ ᱠᱟᱫᱟ, ᱛᱟᱞᱟ ᱞᱟᱜᱟᱣ ᱠᱟᱛᱮ ᱢᱟᱱᱮ ᱛᱟᱞᱟ ᱠᱚ ᱥᱟᱱᱟᱢ ᱛᱚᱲᱟᱣ ᱠᱟᱛᱮ, ᱦᱮᱸ᱾ ᱚᱱᱟ ᱥᱚᱢᱚᱭ ᱨᱮᱫᱚ ᱠᱚᱞᱮᱡᱽ ᱨᱤᱧ ᱛᱟᱦᱮᱸ ᱠᱟᱱᱟ, ᱯᱟᱲᱦᱟᱜ ᱠᱟᱱ ᱛᱟᱦᱮᱱᱟᱹᱧ᱾ ᱟᱪᱪᱷᱟ᱾ ᱠᱚᱞᱮᱡᱽ ᱠᱷᱚᱱ ᱜᱮ ᱨᱩᱣᱟᱹᱲ ᱠᱟᱱ ᱛᱟᱦᱮᱱᱟ᱾ ᱦᱮᱸ᱾ ᱟᱨ ᱞᱟᱹᱴᱩ ᱦᱚᱲ ᱢᱟᱠᱚ ᱧᱩᱭ, ᱩᱱᱠᱩ ᱢᱟ ᱚᱠᱚᱭ ᱵᱟᱠᱚ ᱜᱚᱲᱚ, ᱵᱟᱠᱚ ᱥᱚᱸᱜᱮᱜᱼᱟ᱾ ᱵᱟᱠᱚ ᱥᱚᱸᱜᱮᱜᱼᱟ᱾ ᱦᱮᱸ᱾ ᱛᱚ ᱚᱱᱠᱟ ᱜᱮ ᱢᱮᱛᱟᱜ ᱢᱮ ᱜᱤᱫᱽᱨᱟᱹ ᱠᱚᱠᱚ ᱛᱟᱦᱮᱸ ᱠᱟᱱᱟ ᱟᱛᱳ ᱨᱮ, ᱩᱱᱠᱩ ᱠᱚ ᱥᱟᱱᱟᱢᱤᱧ ᱥᱚᱸᱜᱮ ᱠᱮᱫ ᱠᱚᱣᱟ᱾ ᱟᱪᱪᱷᱟ᱾ ᱤᱱᱟᱹ ᱠᱟᱛᱮ ᱞᱮ ᱥᱮᱱ ᱮᱱᱟ, ᱧᱮᱞ ᱠᱮᱫᱟᱞᱮ ᱛᱟᱞᱟ ᱵᱚᱱᱫ ᱟᱠᱟᱱ᱾ ᱢᱮᱱᱫᱟ, ᱵᱟᱲᱟ ᱢᱩᱥᱠᱤᱞ, ᱪᱮᱫ ᱞᱮᱠᱟᱭᱟᱵᱚᱱ? ᱤᱱᱟᱹ ᱠᱟᱛᱮ ᱚᱱᱟ ᱠᱩᱰᱤ ᱠᱚ ᱛᱟᱦᱮᱸ ᱠᱟᱱᱟ ᱵᱟᱦᱨᱮ ᱨᱮ, ᱧᱮᱞ ᱠᱮᱫᱟ, ᱚᱱᱟ ᱛᱮᱜᱮ ᱛᱟᱞᱟ ᱞᱮ ᱨᱟᱹᱯᱩᱫ ᱠᱮᱫᱟ᱾ ᱨᱟᱹᱯᱩᱫ ᱠᱮᱫᱟ᱾ ᱦᱮᱸ᱾ ᱡᱷᱤᱡ ᱠᱮᱫᱟ ᱞᱮ, ᱫᱚ ᱵᱷᱤᱛᱨᱤ ᱨᱮ ᱮᱠᱫᱚᱢ ᱞᱟᱜᱟᱣ ᱟᱠᱟᱱ ᱫᱚ ᱚᱱᱠᱟ ᱜᱮ ᱢᱟᱛᱠᱚᱢ ᱠᱚ, ᱚᱱᱠᱟ ᱜᱮ ᱦᱟᱺᱰᱤ ᱠᱚ, ᱰᱨᱟᱢ ᱠᱚ, ᱚᱱᱟ ᱠᱚ ᱥᱟᱱᱟᱢ ᱢᱟᱜ ᱵᱷᱚᱜᱚᱡ ᱠᱟᱛᱮ ᱜᱮ ᱠᱟᱛᱮ ᱤᱱᱟᱹ ᱠᱟᱛᱮ ᱫᱟᱹᱲ ᱠᱮᱫᱟ᱾ ᱟᱫᱚ ᱚᱸᱰᱮ ᱠᱷᱚᱱ ᱫᱚ ᱵᱟᱭ, ᱚᱸᱰᱮ ᱫᱚ ᱵᱮᱱᱟᱣ ᱵᱟᱲᱟ ᱞᱮᱫᱟ᱾ ᱪᱮᱫ ᱦᱚᱸ ᱵᱟᱠᱚ ᱪᱤᱠᱟᱹ ᱞᱮᱫᱟ᱾ ᱞᱟᱦᱟ ᱨᱮᱜᱮ ᱤᱧ ᱛᱷᱟᱱᱟᱧ ᱚᱞ ᱠᱟᱜ ᱠᱚ ᱛᱟᱦᱮᱱ ᱜᱮᱭᱟ᱾ ᱟᱪᱪᱷᱟ᱾ ᱮᱥᱰᱤᱳᱧ ᱚᱞ ᱠᱟᱣᱫᱮ ᱛᱟᱦᱮᱱ ᱜᱮᱭᱟ᱾ ᱟᱜᱟᱨ ᱟᱯᱮ ᱵᱟᱯᱮ ᱚᱪᱚᱜ ᱠᱷᱟᱱ, ᱛᱚᱵᱮ ᱤᱧ ᱚᱪᱚᱜᱟ ᱚᱸᱰᱮ ᱠᱷᱚᱱ ᱫᱚ᱾ ᱤᱞᱤᱜᱟᱞ ᱫᱚ ᱵᱟᱹᱧ ᱠᱟᱹᱢᱤ ᱦᱚᱪᱚ᱾ ᱛᱚ ᱱᱤᱭᱟᱹ ᱜᱮ ᱠᱟᱛᱷᱟ ᱫᱚ, ᱢᱮᱛᱟᱜ ᱢᱮ, ᱥᱩᱨᱩ ᱠᱷᱚᱱ ᱜᱮ ᱥᱟᱢᱟᱡᱤᱠ ᱟᱨ ᱱᱚᱝᱠᱟᱱ ᱮᱠᱴᱤᱵᱷᱤᱴᱤ ᱠᱚᱨᱮ, ᱮᱠᱴᱤᱵᱷᱤᱴᱤ ᱠᱚᱨᱮ ᱫᱚ ᱢᱮᱛᱟᱜ ᱢᱮ᱾ ᱟᱫᱚ ᱩᱱ ᱡᱚᱠᱷᱮᱡ ᱟᱢᱟᱜ ᱚᱲᱟᱜ ᱨᱮᱱ ᱦᱚᱲ, ᱭᱟᱱᱤ ᱜᱚ ᱵᱟᱵᱟ, ᱵᱚᱭᱦᱟ ᱠᱚ ᱥᱮ ᱠᱟᱠᱟ ᱠᱚ, ᱩᱱ ᱡᱚᱠᱷᱮᱡ ᱱᱚᱣᱟ ᱠᱚ ᱠᱟᱹᱢᱤᱭᱮᱫ ᱠᱟᱱ ᱛᱟᱦᱮᱸ ᱠᱷᱟᱱ, ᱩᱱ ᱡᱚᱠᱷᱮᱡ ᱵᱟᱠᱚ ᱢᱮᱛᱟᱢ ᱠᱟᱱ ᱛᱟᱦᱮᱱᱟ, ᱚᱸᱰᱮ ᱡᱮᱥᱮ ᱠᱚ ᱚᱲᱟᱜ ᱨᱮᱠᱚ ᱢᱮᱱ, "ᱮᱭ, ᱡᱟᱹᱥᱛᱤ ᱟᱞᱚᱢ ᱱᱮᱛᱟᱢ ᱵᱟᱱᱟᱜᱼᱟ", ᱚᱱᱠᱟ ᱠᱚ ᱨᱚᱠᱟᱣᱟ, ᱥᱮ ᱩᱱᱠᱩ ᱥᱮᱫ ᱠᱷᱚᱱ ᱡᱟᱦᱟᱱ ᱩᱯᱫᱮᱥ ᱜᱮᱭᱟᱱ ᱠᱚ ᱮᱢᱚᱜᱼᱟ, ᱛᱚ ᱟᱢ ᱦᱚᱸᱠᱚ ᱮᱢᱟᱢ ᱠᱟᱱ ᱛᱟᱦᱮᱸᱫ ᱜᱮᱭᱟ ᱡᱟᱹᱱᱤᱡ? ᱦᱮᱸ, ᱚᱱᱟ ᱫᱚ ᱛᱷᱚᱲᱮ ᱜᱟᱱ ᱵᱟᱵᱟᱭ ᱨᱚᱲ ᱵᱟᱲᱟᱭᱮᱫ ᱛᱟᱦᱮᱱ ᱜᱮᱭᱟ᱾ ᱟᱨᱮ, ᱱᱚᱝᱠᱟ ᱠᱚ ᱯᱷᱟᱸᱥᱟᱣ ᱢᱮᱭᱟ, ᱡᱮᱞ ᱛᱮᱠᱚ ᱠᱩᱞ ᱛᱟᱹᱱᱤᱡ ᱠᱟᱢᱟ, ᱤᱭᱟᱹ ᱠᱟᱛᱮ᱾ ᱤᱧ ᱫᱚ ᱟᱨᱮ ᱥᱟᱱᱟᱢ ᱤᱧ ᱧᱮᱞᱟ, ᱡᱮᱞ ᱠᱚ ᱠᱩᱞ ᱠᱷᱟᱱ ᱪᱟᱞᱟᱜ ᱤᱧ ᱡᱮᱞ ᱦᱚᱸ᱾ ᱢᱮᱱᱠᱷᱟᱱ ᱱᱚᱝᱠᱟ ᱜᱟᱞᱟᱛ ᱦᱩᱭᱩᱜᱼᱟ ᱫᱚ, ᱚᱱᱟ ᱫᱚ ᱵᱟᱹᱧ ᱥᱟᱦᱟᱣ ᱫᱟᱲᱮᱭᱟᱜᱼᱟ ᱱᱚᱣᱟ ᱫᱚ᱾ ᱚᱱᱟ ᱤᱭᱟᱹᱛᱮ ᱤᱱᱟᱹᱜ ᱫᱚᱠᱚ ᱢᱮᱢᱮᱱ ᱜᱮᱭᱟ ᱠᱚ, ᱢᱮᱢᱮᱱ ᱫᱚ ᱚᱠᱚᱭ ᱵᱟᱭ ᱢᱮᱱᱟ, ᱥᱟᱱᱟᱢ ᱠᱚ ᱨᱚᱲ ᱜᱮᱭᱟ᱾ ᱱᱚᱝᱠᱟ ᱥᱴᱩᱰᱮᱱᱴ ᱯᱚᱞᱤᱴᱤᱠᱥ ᱟᱨ ᱥᱟᱢᱟᱡᱤᱠ ᱠᱟᱹᱢᱤ ᱦᱚᱛᱟ ᱦᱚᱛᱟ ᱛᱮ ᱢᱟᱦᱟᱥᱚᱭ ᱮᱢ ᱵᱮᱱᱟᱣ ᱮᱱᱟ, ᱴᱤᱪᱟᱨ ᱮᱢ ᱵᱮᱱᱟᱣ ᱮᱱᱟ, ᱴᱤᱪᱟᱨ ᱮᱢ ᱵᱮᱱᱟᱣ ᱮᱱᱟ, ᱤᱱᱟᱹ ᱠᱟᱛᱮ ᱟᱨᱦᱚᱸ ᱣᱟᱯᱟᱥ ᱚᱱᱟ ᱰᱟᱦᱟᱨ ᱨᱮᱜᱮᱢ ᱦᱮᱡ ᱮᱱᱟ, ᱚᱠᱟ ᱫᱚ ᱜᱤᱫᱽᱨᱟᱹ ᱠᱷᱚᱱᱮᱢ ᱮᱦᱚᱵ ᱞᱮᱫ᱾ ᱦᱮᱸ, ᱛᱚ ᱴᱤᱪᱟᱨᱤᱧ ᱵᱮᱱᱟᱣ ᱮᱱᱟ, ᱴᱤᱪᱟᱨ ᱵᱮᱱᱟᱣ ᱠᱟᱛᱮ ᱞᱟᱜᱽ ᱵᱷᱟᱜᱽ ᱢᱟᱱᱮ 1 ᱵᱚᱪᱷᱚᱨ ᱞᱮᱠᱟᱧ ᱛᱟᱦᱮᱸ ᱞᱮᱱᱟ᱾ ᱚᱸᱰᱮ ᱦᱚᱸ ᱢᱟᱱᱮ ᱚᱲᱟᱜ ᱠᱷᱚᱱ ᱰᱷᱮᱨ ᱥᱟᱺᱜᱤᱧ ᱫᱚ ᱵᱟᱝ ᱛᱟᱦᱮᱸ ᱠᱟᱱᱟ, ᱯᱟᱥᱮᱡ 20 ᱠᱤᱞᱳᱢᱤᱴᱟᱨ ᱜᱟᱱ ᱛᱟᱦᱮᱸ ᱠᱟᱱᱟ᱾ ᱤᱧᱟᱹᱜ ᱚᱲᱟᱜ ᱦᱩᱭᱩᱜ ᱠᱟᱱᱟ ᱛᱤᱥᱨᱤ ᱵᱞᱚᱠ ᱠᱚᱫᱟᱭᱵᱟᱸᱠ ᱨᱮ, ᱟᱨ ᱥᱠᱩᱞ ᱛᱟᱦᱮᱸ ᱠᱟᱱ ᱛᱤᱧᱟᱹ ᱫᱮᱣᱨᱤ ᱵᱞᱚᱠ ᱢᱟᱦᱟᱛᱚ ᱫᱷᱟᱨᱟᱱ ᱨᱮ᱾ ᱛᱚᱵ ᱚᱱᱟ ᱥᱚᱢᱚᱭ ᱫᱚ ᱜᱨᱮᱡᱩᱭᱮᱥᱚᱱ ᱵᱟᱹᱧ ᱜᱨᱮᱡᱩᱭᱮᱥᱚᱱ ᱠᱟᱱ ᱛᱟᱦᱮᱱᱟ, ᱤᱱᱴᱟᱨ ᱯᱟᱥ ᱠᱟᱛᱮ ᱜᱮ ᱦᱩᱭ ᱞᱮᱱ ᱛᱤᱧᱟᱹ᱾ ᱤᱱᱟᱹ ᱠᱟᱛᱮ ᱵᱟᱫ ᱮᱱᱦᱚᱸ ᱫᱚ ᱢᱚᱱᱮ ᱠᱟᱛᱮ ᱚᱲᱟᱜ ᱨᱮᱦᱚᱸ ᱨᱮᱸᱜᱮᱡ ᱛᱮᱛᱟᱝ ᱛᱟᱦᱮᱸ ᱠᱟᱱᱟ, ᱟᱨ ᱥᱚᱨᱠᱟᱨᱤ ᱱᱚᱠᱨᱤ ᱞᱟᱹᱜᱤᱫ ᱥᱟᱱᱟᱢ ᱜᱮ ᱠᱚᱲᱟ ᱠᱚᱦᱚᱸ ᱠᱚ ᱪᱟᱦᱟᱣ ᱥᱮ ᱯᱚᱨᱤᱵᱟᱨ ᱨᱮᱱ ᱦᱚᱲ ᱦᱚᱸ, ᱛᱚ ᱚᱱᱟᱛᱮ ᱱᱚᱠᱨᱤ ᱵᱟᱲᱟ ᱠᱮᱫᱟ, ᱪᱟᱞᱟᱣ᱾ ᱟᱫᱚ ᱥᱠᱩᱞ ᱨᱮᱜᱤᱧ ᱛᱟᱦᱮᱱ ᱠᱟᱱ ᱛᱟᱦᱮᱱᱟ, ᱥᱚᱯᱛᱟᱦᱚ ᱨᱮ ᱢᱤᱫ ᱫᱤᱱ ᱚᱲᱟᱜ ᱤᱧ ᱪᱟᱞᱟᱜ ᱦᱤᱡᱩᱜ ᱪᱟᱞᱟᱜ ᱠᱟᱱ ᱛᱟᱦᱮᱱᱟ᱾ ᱟᱪᱪᱷᱟ᱾ ᱢᱮᱱᱠᱷᱟᱱ ᱫᱤᱠᱠᱟᱛ ᱪᱮᱫ ᱦᱩᱭᱱᱟ, ᱵᱮᱛᱚᱱ ᱫᱩᱧ ᱧᱟᱢᱮᱫ ᱛᱟᱦᱮᱱ ᱜᱮᱭᱟ, ᱵᱮᱝᱠ ᱠᱷᱚᱱ ᱦᱩᱭᱩᱜ ᱠᱟᱱ ᱛᱟᱦᱮᱱᱟ ᱯᱮᱢᱮᱱᱴ᱾ ᱥᱠᱩᱞ ᱠᱷᱚᱱ ᱮᱵᱥᱮᱱᱴᱤ ᱥᱮ ᱪᱮᱫ ᱠᱚᱠᱚ ᱠᱩᱞᱟ, ᱚᱱᱟ ᱠᱚ ᱥᱟᱱᱟᱢᱮ ᱠᱩᱞᱮᱫ ᱛᱟᱦᱮᱱᱟ ᱤᱱᱥᱯᱮᱠᱴᱚᱨ᱾ ᱢᱮᱱᱠᱷᱟᱱ ᱰᱤᱮᱥᱥᱤ ᱚᱯᱷᱤᱥ ᱠᱷᱚᱱ ᱪᱮᱫ ᱦᱤᱡᱩᱜ ᱠᱟᱱ ᱛᱟᱦᱮᱱᱟ, ᱤᱧᱟᱹᱜ ᱚᱱᱟ ᱮᱠᱟᱣᱩᱱᱴ ᱱᱟᱢᱵᱟᱨ ᱵᱟᱠᱚ ᱠᱩᱞᱮᱫ ᱛᱟᱦᱮᱱᱟ ᱚᱱᱟ ᱠᱟᱜᱚᱡᱽ ᱨᱮ, ᱡᱟᱦᱟᱸ ᱠᱚ ᱵᱮᱱᱟᱣᱮᱫ ᱛᱟᱦᱮᱱᱟ ᱚᱸᱰᱮ ᱠᱷᱚᱱ ᱵᱮᱛᱚᱱ ᱨᱮᱭᱟᱜ᱾ ᱵᱟᱹᱠᱤ ᱫᱚᱠᱚ ᱠᱩᱞ ᱠᱟᱜ ᱠᱟᱱ ᱛᱟᱦᱮᱱ ᱜᱮᱭᱟ, ᱠᱷᱟᱹᱞᱤ ᱮᱠᱟᱣᱩᱱᱴ ᱱᱟᱢᱵᱟᱨ ᱵᱟᱠᱚ ᱠᱩᱞ ᱠᱟᱜ ᱠᱟᱱ ᱛᱟᱦᱮᱱᱟ᱾ ᱟᱪᱪᱷᱟ᱾ ᱟᱨ ᱵᱮᱝᱠ ᱠᱷᱚᱱ ᱛᱤᱨᱮ ᱯᱚᱭᱥᱟᱧ ᱰᱨᱚᱣᱮᱫ ᱛᱟᱦᱮᱱ, ᱛᱚ ᱵᱮᱝᱠ ᱨᱮᱱ ᱩᱱᱠᱩ ᱠᱮᱥᱤᱭᱟᱨ ᱥᱮ ᱠᱞᱟᱨᱠ ᱢᱮᱱᱟᱜ ᱠᱚᱣᱟ, ᱫᱚ ᱵᱟᱨ ᱵᱟᱨ ᱠᱚ ᱴᱚᱠᱟᱣ ᱤᱫᱤᱧ ᱛᱟᱦᱮᱱᱟ, "भैया, आपका अकाउंट नंबर नहीं आया है।" नाम आ जाता था, पैसा भी आ जाता था। तो लेकिन हमको अच्छा नहीं लगता था, बोला कि एक बार इसको चढ़वा लीजिए। बार बार ये लोग टोक देता था, हम बोले, "बार बार नहीं आता।" एक दिन इंस्पेक्टर को हम बोले, हम बोले, "ऐसे ऐसे क्या दिक्कत है?" बोला कि "हम तो भेजते हैं।" एक दिन हमको बुलाया, जिस दिन भेज रहा था, तो पूरा सील करके भेज दिया। बोले, "देखो, देखो।" फिर दोबारा आया तो हम देखे कि वही हाल था, फिर नहीं आया, उधर से आया, वही अकाउंट नंबर नहीं आता था। हम बोले, "क्या करें?" तो बोला कि "नहीं, एक बार जा कर के अपने चढ़वा लीजिए।" ᱟᱫᱚ ᱚᱱᱠᱟᱭ ᱢᱮᱛᱟᱣᱫᱤᱧ ᱠᱷᱟᱱ ᱟᱫᱚ ᱩᱱᱤᱧ ᱥᱮᱱ ᱮᱱᱟ ᱰᱤᱮᱥᱥᱤ ᱚᱯᱷᱤᱥ ᱛᱮ᱾ ᱟᱫᱚ ᱰᱤᱮᱥᱥᱤ ᱚᱯᱷᱤᱥ ᱨᱮ ᱥᱮᱱ ᱠᱟᱛᱮ ᱯᱟᱹᱦᱤᱞ ᱢᱟ ᱟᱹᱰᱤ ᱦᱚᱨᱚᱱ ᱡᱮ ᱡᱟᱦᱟᱸᱭ ᱟᱞᱮᱭᱟᱜ ᱡᱟᱦᱟᱸ ᱫᱮᱣᱨᱤ ᱵᱞᱚᱠ ᱚᱧᱪᱚᱞ ᱨᱮᱭᱟᱜ ᱡᱟᱦᱟᱸᱭᱟᱜ ᱴᱮᱵᱩᱞ ᱛᱟᱦᱮᱸ ᱠᱟᱱᱟ, ᱢᱟᱱᱮ ᱚᱠᱚᱭ ᱴᱮᱵᱩᱞᱮ ᱧᱮᱞ ᱮᱫᱟ ᱚᱱᱟ ᱜᱮ ᱚᱠᱚᱭ ᱵᱟᱠᱚ ᱞᱟᱹᱭ, ᱪᱟᱯᱨᱟᱥᱤ ᱦᱚᱸ ᱢᱮᱛᱟᱜ ᱢᱮ᱾ ᱟᱹᱰᱤ ᱢᱩᱥᱠᱤᱞ᱾ ᱪᱟᱵᱟᱭᱮᱱᱟ ᱚᱸᱰᱮ ᱵᱚᱞᱮ ᱚᱠᱟ ᱴᱷᱮᱱ ᱪᱟᱞᱟᱜᱼᱟ, ᱠᱟᱹᱴᱤᱡ ᱢᱟᱨᱟᱝ ᱜᱤᱨᱤᱰᱤ ᱢᱟ ᱧᱮᱞ ᱠᱟᱜ ᱜᱮ, ᱚᱸᱰᱮ ᱠᱷᱚᱱᱤᱧ ᱯᱟᱲᱦᱟᱣ ᱟᱠᱟᱱᱟ᱾ ᱵᱚᱞᱮ ᱚᱱᱟ ᱚᱯᱷᱤᱥ ᱵᱷᱤᱛᱨᱤ ᱨᱮ? ᱦᱮᱸ, ᱚᱯᱷᱤᱥ ᱵᱷᱤᱛᱨᱤ ᱨᱮ ᱚᱠᱚᱭ ᱦᱚᱸ ᱵᱮᱥ ᱛᱮ ᱵᱟᱠᱚ ᱜᱟᱞᱢᱟᱨᱟᱜ ᱠᱟᱱ ᱛᱟᱦᱮᱸᱫ᱾ ᱤᱱᱠᱟ ᱤᱱᱠᱟ ᱛᱮᱠᱚ ᱞᱟᱹᱭ ᱟᱹᱫᱤᱧᱟ, ᱦᱮᱸ, ᱦᱟᱱᱟ ᱴᱮᱵᱩᱞ ᱨᱮ ᱫᱩᱲᱩᱵ᱾ ᱟᱹᱰᱤ ᱢᱩᱥᱠᱤᱞ ᱛᱮ ᱚᱸᱰᱮᱧ ᱪᱟᱞᱟᱜ, ᱩᱱᱤ ᱦᱚᱸ ᱪᱮᱛᱟᱱ ᱦᱚᱸ ᱵᱟᱭ ᱠᱚᱭᱚᱜ ᱵᱟᱲᱟᱭᱟ, ᱫᱩᱲᱩᱵ ᱟᱠᱟᱱᱟ ᱮᱠᱫᱚᱢ᱾ ᱟᱪᱪᱷᱟ, ᱵᱟᱨ ᱯᱮ ᱫᱷᱟᱣᱤᱧ ᱢᱮᱛᱟ ᱫᱮᱭᱟ, ᱱᱚᱸᱰᱮᱧ ᱥᱮᱴᱮᱨ ᱠᱟᱱᱟ, ᱟᱢ ᱴᱷᱮᱱ ᱜᱤᱧ ᱧᱟᱯᱟᱢ᱾ ᱠᱚᱭᱚᱜ ᱤᱧ ᱟᱨᱦᱚᱸ ᱚᱸᱰᱮ᱾ ᱟᱫᱚ ᱛᱷᱚᱲᱟ ᱡᱳᱨ ᱧᱚᱜ ᱠᱟᱛᱮᱧ ᱢᱮᱛᱟ ᱫᱮᱭᱟ, ᱢᱮᱱᱫᱟ, ᱦᱮᱸ᱾ ᱟᱨ ᱢᱮᱱᱫᱟ, ᱦᱮᱸ ᱢᱟ ᱪᱮᱫ, ᱟᱫᱚ ᱞᱟᱹᱭ ᱢᱮ᱾ ᱟᱫᱚᱧ ᱞᱟᱹᱭ ᱵᱟᱲᱟ ᱟᱫᱮᱭᱟ᱾ ᱟᱫᱚ ᱛᱷᱚᱲᱮ ᱜᱟᱱ ᱩᱱᱤ ᱟᱫᱚ ᱵᱮᱥ ᱵᱟᱭ ᱨᱚᱲ ᱞᱮᱫᱟ ᱤᱧ ᱥᱟᱶᱛᱮ᱾ ᱱᱚᱣᱟ ᱠᱮᱫᱟ, "ᱟᱨᱮ, ᱟᱢ ᱢᱟ ᱮᱠᱫᱚᱢ ᱞᱟᱹᱴᱩ ᱦᱚᱲ ᱠᱟᱱᱟᱢ, ᱯᱚᱭᱥᱟ ᱣᱟᱞᱟ ᱦᱚᱲ ᱠᱟᱱᱟᱢ, ᱱᱚᱸᱰᱮ ᱢᱟ ᱛᱤᱱᱟᱹᱜ ᱠᱚ ᱵᱟᱦᱟᱞᱚᱜ ᱠᱟᱱᱟ ᱢᱚᱦᱚᱥᱚᱭ, ᱛᱩᱨᱟᱹᱱᱛ ᱠᱚ ᱦᱤᱡᱩᱜᱼᱟ, ᱟᱨ ᱟᱢ ᱢᱟ 8-9 ᱢᱟᱹᱦᱱᱟᱹ ᱵᱟᱫᱮᱢ ᱥᱮᱴᱮᱨ ᱟᱠᱟᱱᱟ᱾" ᱟᱫᱚ ᱱᱚᱸᱰᱮ ᱡᱮ ᱤᱧ ᱫᱚ ᱜᱤᱫᱽᱨᱟᱹᱧ ᱯᱟᱲᱦᱟᱣ ᱠᱚᱣᱟ ᱥᱮ ᱱᱚᱸᱰᱮᱧ ᱦᱤᱡᱩᱜᱼᱟ ᱤᱧ ᱫᱚ᱾ ᱦᱮᱸ, ᱤᱧ ᱚᱠᱟᱴᱷᱮᱱ ᱠᱟᱹᱢᱤ ᱠᱚ ᱮᱢ ᱚᱸᱰᱮᱧ ᱠᱟᱹᱢᱤ ᱠᱟᱱᱟ᱾ ᱚᱱᱟ ᱨᱮᱜᱮ ᱟᱫᱚ ᱛᱷᱚᱲᱟ ᱜᱟᱱ ᱵᱟᱛᱪᱤᱛ ᱵᱟᱲᱦᱟᱣ ᱮᱱᱟ᱾ ᱨᱚᱲ ᱢᱮᱛᱟᱜ ᱢᱮ, ᱡᱟᱸᱜᱟ ᱢᱟᱸᱜᱟ ᱦᱩᱭᱱᱟ᱾ ᱡᱟᱸᱜᱟ ᱢᱟᱸᱜᱟ ᱞᱮᱠᱟ᱾ ᱟᱜᱟᱨ ᱩᱱᱟᱹᱜ ᱤᱧ ᱤᱫᱷᱨᱤᱧ ᱵᱩᱡᱷᱟᱹᱣ ᱠᱮᱫᱟ, ᱟᱜᱟᱨ ᱤᱧ ᱥᱟᱶᱛᱮ ᱟᱨᱦᱚᱸ ᱠᱚ ᱛᱟᱦᱮᱱ ᱠᱷᱟᱱ, ᱢᱮᱛᱟᱜ ᱢᱮ, ᱡᱟᱹᱨᱩᱲᱤᱧ ᱫᱟᱞ ᱵᱟᱲᱟ ᱠᱚᱣᱟ᱾ ᱢᱮᱱᱠᱷᱟᱱ ᱦᱩᱫᱤᱥ ᱜᱤᱧ ᱫᱟᱞ ᱵᱟᱲᱟ ᱞᱮᱠᱷᱟᱱ ᱤᱧ ᱠᱚ ᱫᱟᱞᱤᱧᱟ ᱩᱞᱴᱟᱹ ᱤᱧ ᱢᱚᱛᱚ ᱠᱟᱛᱮ᱾ ᱢᱮᱱᱠᱷᱟᱱ ᱠᱩᱨᱩᱢᱩᱴᱩ ᱟᱹᱰᱤ ᱦᱩᱫᱤᱥ ᱠᱮᱫᱟ ᱤᱧ ᱱᱤᱛᱚᱜ ᱫᱚ ᱱᱚᱝᱠᱟᱱ ᱱᱚᱠᱨᱤ ᱫᱚ ᱵᱟᱹᱧ ᱱᱚᱠᱨᱤᱭᱟ᱾ ᱟᱫᱚ 2-3 ᱢᱟᱹᱦᱱᱟᱹ ᱤᱧ ᱛᱟᱦᱮᱸᱭᱮᱱᱟ ᱮᱱᱦᱚᱸ, ᱢᱟᱱᱮ 1 ᱵᱚᱪᱷᱚᱨ ᱜᱤᱧ ᱯᱩᱨᱟᱹᱣ ᱠᱮᱫᱟ ᱠᱟᱨᱤᱵ ᱠᱟᱨᱤᱵ᱾ ᱟᱨ ᱚᱱᱛᱮ ᱨᱤᱧ ᱢᱮᱱ ᱠᱮᱫᱟ, ᱥᱟᱞᱟ ᱱᱩᱱᱟᱹᱜ ᱢᱚᱦᱟᱥᱚᱭ ᱱᱩᱱᱟᱹᱜ ᱦᱟᱨᱚᱱ ᱢᱮᱱᱟᱜᱼᱟ, ᱠᱤᱨᱟᱱᱤ ᱦᱚᱸ ᱱᱚᱝᱠᱟ, ᱪᱟᱯᱨᱟᱥᱤ ᱦᱚᱸ ᱱᱚᱝᱠᱟ ᱠᱚ ᱵᱮᱵᱚᱦᱟᱨᱟ, ᱛᱚ ᱤᱧ ᱫᱚ ᱵᱟᱹᱧ ᱱᱚᱠᱨᱤ ᱫᱟᱲᱮᱭᱟᱜᱼᱟ᱾ ᱟᱫᱚ ᱩᱱ ᱨᱮᱜᱮᱧ ᱤᱠᱟᱹ ᱠᱟᱫᱟ᱾ ᱟᱫᱚᱧ ᱢᱮᱱ ᱠᱮᱫᱟ, ᱤᱧ ᱱᱤᱛᱚᱜ ᱫᱚ ᱟᱨᱦᱚᱸᱧ ᱯᱟᱲᱦᱟᱜᱼᱟ, ᱯᱟᱲᱦᱟᱣ ᱠᱟᱛᱮ ᱠᱚᱢᱯᱤᱴᱤᱥᱚᱱ ᱩᱰᱩᱠ ᱠᱟᱛᱮ ᱚᱯᱷᱥᱟᱨᱤᱧ ᱵᱮᱱᱟᱜᱼᱟ, ᱚᱱᱠᱟ ᱢᱚᱱᱮ ᱞᱤᱫᱟᱹᱧ᱾ ᱟᱪᱪᱷᱟ᱾ ᱤᱱᱟᱹ ᱠᱟᱛᱮ ᱤᱠᱟᱹ ᱩᱛᱟᱹᱨ ᱠᱟᱹᱫᱟᱹᱧ ᱫᱚ ᱱᱚᱠᱨᱤ᱾ ᱛᱚᱵᱮ ᱚᱯᱷᱥᱟᱨ ᱢᱟᱢ, ᱚᱯᱷᱥᱟᱨ ᱨᱮᱱ ᱦᱚᱸ ᱚᱯᱷᱥᱟᱨᱮᱢ ᱵᱮᱱᱟᱣ ᱮᱱᱟ᱾ ᱨᱟᱡᱽᱱᱤᱛᱤ ᱨᱮ ᱚᱠᱚᱭᱮᱢ ᱟᱫᱚᱨᱥᱮᱢ ᱢᱮᱱ ᱫᱟᱲᱮᱭᱟᱭᱟ? ᱵᱚᱞᱮ ᱟᱢ ᱦᱟᱨ ᱠᱷᱮᱞᱳᱰᱤᱭᱟᱹ ᱠᱚᱦᱚᱸ ᱨᱮᱱ ᱦᱚᱸ ᱠᱚ ᱟᱫᱚᱨᱥ ᱠᱚ ᱛᱟᱦᱮᱱᱟ, ᱦᱤᱨᱳ ᱦᱤᱨᱳᱭᱤᱱ ᱦᱚᱸ ᱭᱟ ᱯᱷᱤᱞᱢ ᱞᱟᱭᱤᱱ ᱨᱮᱱ ᱦᱚᱸ ᱟᱫᱚᱨᱥ ᱠᱚ ᱛᱟᱦᱮᱱᱟ᱾ ᱯᱚᱞᱤᱴᱤᱠᱥ ᱨᱮ ᱟᱢᱨᱮᱱ ᱚᱠᱚᱭ ᱟᱫᱚᱨᱥᱮᱢ ᱧᱮᱞᱮ ᱧᱟᱢᱮ ᱠᱟᱱᱟ? ᱫᱮᱠᱷᱤᱭᱮ, ᱯᱚᱞᱤᱴᱤᱠᱥ ᱨᱮ ᱠᱳᱭ ᱢᱤᱫ ᱜᱚᱴᱮᱱ ᱟᱫᱚᱨᱥ ᱚᱱᱠᱟ ᱫᱚ ᱵᱟᱹᱧ ᱧᱮᱞ ᱟᱠᱟᱫ ᱠᱚᱣᱟ᱾ ᱛᱚ ᱚᱱᱟ ᱥᱚᱢᱚᱭ ᱨᱮ ᱢᱮᱛᱟᱜ ᱢᱮ ᱵᱟᱨᱭᱟ ᱯᱮᱭᱟ ᱥᱤᱨᱤᱭᱟᱞ ᱠᱷᱩᱵ ᱪᱟᱞᱟᱣ ᱟᱠᱟᱱ ᱛᱟᱦᱮᱱᱟ᱾ ᱢᱤᱫᱴᱟᱝ ᱨᱟᱢᱟᱭᱚᱱ, ᱢᱚᱦᱟᱵᱷᱟᱨᱚᱛ ᱟᱨ ᱪᱟᱱᱚᱠᱭᱚ᱾ ᱟᱨ ᱱᱚᱣᱟ ᱠᱚ ᱥᱤᱨᱤᱭᱟᱞ ᱧᱮᱞ ᱠᱟᱛᱮ ᱢᱮᱛᱟᱜ ᱢᱮ ᱨᱟᱡᱽᱱᱤᱛᱤᱠ ᱨᱮᱭᱟᱝ ᱛᱷᱚᱲᱟ ᱜᱟᱱ ᱢᱚᱱᱮ ᱟᱨ ᱢᱤᱫ ᱜᱚᱴᱮᱱ ᱦᱩᱫᱤᱥ ᱮᱱᱟ ᱡᱮ ᱨᱟᱡᱽᱱᱤᱛᱤ ᱨᱮ ᱱᱚᱝᱠᱟ ᱠᱟᱹᱢᱤ ᱡᱟᱹᱨᱩᱲ ᱠᱟᱱᱟ, ᱵᱮᱥ ᱠᱟᱹᱢᱤ ᱡᱟᱹᱨᱩᱲ ᱠᱟᱱᱟ᱾ ᱟᱨ ᱚᱱᱟ ᱠᱚ ᱧᱮᱞ ᱠᱟᱛᱮ ᱜᱮ ᱢᱮᱛᱟᱜ ᱢᱮ ᱟᱨᱦᱚᱸ᱾ ᱩᱱ ᱡᱚᱠᱷᱮᱡ ᱜᱮ ᱪᱟᱱᱚᱠᱭᱚ ᱦᱚᱸ ᱢᱤᱫᱴᱮᱡ ᱥᱤᱨᱤᱭᱟᱞ ᱪᱟᱞᱟᱜ ᱠᱟᱱ ᱛᱟᱦᱮᱸᱱᱟ᱾ ᱦᱮᱸ, ᱩᱱᱤ ᱞᱮ ᱢᱮᱱᱫᱟ, ᱩᱱᱤ ᱢᱮᱱᱫᱟ ᱵᱟᱨᱭᱟ ᱯᱮᱭᱟ ᱥᱤᱨᱤᱭᱟᱞ ᱢᱮᱛᱟᱜ ᱢᱮ᱾ ᱦᱮᱸ᱾ ᱚᱱᱟ ᱵᱤᱪ ᱨᱮ ᱠᱟᱯᱷᱤ ᱟᱹᱰᱤ ᱯᱚᱯᱩᱞᱟᱨ ᱛᱟᱦᱮᱸ ᱠᱟᱱᱟ᱾ ᱯᱚᱯᱩᱞᱟᱨ ᱛᱟᱦᱮᱸ ᱠᱟᱱᱟ᱾ ᱟᱨ ᱯᱟᱥᱮᱡ ᱤᱧ ᱚᱱᱟ ᱠᱚ ᱥᱤᱨᱤᱭᱟᱞ ᱧᱮᱞ ᱵᱟᱠᱷᱨᱟ ᱛᱮ ᱜᱟᱹᱰᱤ ᱦᱚᱸᱧ ᱠᱤᱨᱤᱧ ᱠᱮᱫᱟ᱾ ᱟᱪᱪᱷᱟ᱾ ᱛᱟᱭᱱᱚᱢ ᱛᱮ, ᱞᱟᱦᱟ ᱨᱮᱧ ᱧᱮᱞ ᱟᱠᱟᱫ ᱛᱟᱦᱮᱱ ᱜᱮ, ᱢᱟᱱᱮ ᱤᱱᱟᱹ ᱠᱟᱛᱮ ᱵᱟᱫ ᱛᱤᱨᱮ ᱢᱩᱠᱷᱭᱚᱢᱚᱱᱛᱨᱤᱧ ᱵᱮᱱᱟᱣ ᱮᱱᱟ, ᱢᱩᱠᱷᱭᱚᱢᱚᱱᱛᱨᱤ ᱵᱟᱫ ᱠᱟᱛᱮ ᱟᱨᱦᱚᱸᱢ ᱧᱮᱞ ᱫᱚᱦᱲᱟ ᱠᱮᱫᱟ? ᱟᱨᱦᱚᱸᱧ ᱧᱮᱞ ᱫᱚᱦᱲᱟ ᱠᱮᱫᱟ᱾ ᱢᱮᱛᱟᱜ ᱢᱮ ᱥᱟᱱᱟᱢ ᱥᱤᱨᱤᱭᱟᱞ, ᱤᱱᱟᱹ ᱠᱟᱛᱮ ᱢᱤᱫᱴᱮᱱ ᱜᱟᱹᱰᱤ, ᱡᱟᱦᱟᱸ ᱜᱟᱹᱰᱤ ᱨᱮᱜᱮ ᱤᱭᱟᱹ ᱛᱟᱦᱮᱸ ᱠᱟᱱᱟ, LCD᱾ Tata ᱥᱟᱯᱷᱟᱨᱤᱧ ᱦᱟᱛᱟᱣ ᱞᱮᱫᱟ᱾ LCD ᱫᱚ ᱵᱟᱝ, ᱤᱭᱟᱹ ᱥᱠᱨᱤᱱ ᱞᱟᱜᱟᱣ ᱠᱚᱜᱼᱟ ᱟᱨ ᱦᱮᱸ, CD ᱰᱟᱞᱟᱣ ᱠᱟᱛᱮ ᱧᱮᱞ ᱢᱮ᱾ CD ᱰᱟᱞᱟᱣ ᱠᱟᱛᱮ ᱪᱮᱫ ᱞᱮᱠᱟ ᱥᱮᱨᱮᱧ ᱠᱚᱵᱚᱱ ᱧᱮᱞᱟ ᱥᱮ ᱥᱤᱱᱮᱢᱟ ᱵᱚᱱ ᱧᱮᱞᱟ ᱚᱱᱠᱟ ᱜᱮ᱾ ᱴᱟᱴᱟ ᱨᱮᱱᱟᱜ ᱞᱤᱢᱤᱴᱮᱰ ᱥᱟᱯᱷᱟᱨᱤ ᱩᱰᱩᱝ ᱞᱮᱱᱟ ᱚᱱᱟ ᱥᱚᱢᱚᱭ ᱨᱮ᱾ ᱩᱱ ᱨᱮᱜᱮᱧ ᱠᱤᱨᱤᱧ ᱞᱮᱫᱟ᱾ ᱥᱮ ᱡᱚᱛᱚ ᱜᱟᱹᱰᱤ ᱢᱮᱱᱟᱜ ᱜᱮ ᱚᱱᱟ ᱧᱮᱞ᱾ ᱟᱪᱪᱷᱟ, ᱚᱠᱛᱚ ᱦᱩᱭ ᱠᱟᱱᱟ ᱢᱤᱫᱴᱮᱡ ᱦᱩᱰᱤᱧ ᱢᱟᱪᱷᱟ ᱵᱨᱮᱠ ᱦᱟᱛᱟᱣ ᱨᱮᱭᱟᱜ᱾ ᱵᱨᱮᱠ ᱦᱟᱛᱟᱣ ᱞᱟᱹᱜᱤᱫ ᱟᱨ ᱵᱨᱮᱠ ᱛᱟᱭᱚᱢ ᱟᱨᱦᱚᱸ ᱱᱚᱣᱟ ᱜᱟᱞᱢᱟᱨᱟᱣ ᱞᱟᱦᱟ ᱥᱮᱡᱟᱜ᱾ ᱱᱤᱛ ᱨᱟᱡᱽᱱᱤᱛᱤ ᱨᱮ ᱦᱮᱡ ᱮᱱᱟ, ᱭᱟᱱᱤ ᱨᱟᱡᱽᱱᱤᱛᱤ ᱨᱮ ᱦᱮᱡ ᱮᱱᱟ, ᱨᱟᱡᱽᱱᱤᱛᱤᱠ ᱞᱮᱠᱟᱛᱮ ᱦᱚᱲ ᱠᱚ ᱵᱟᱰᱟᱭ ᱠᱮᱫᱮᱭᱟ, ᱤᱱᱟᱹ ᱠᱟᱛᱮ ᱪᱮᱫ ᱠᱚ ᱪᱤᱠᱟ ᱠᱮᱫᱟ, ᱚᱱᱟ ᱵᱚᱱ ᱟᱸᱡᱚᱢᱟ ᱵᱨᱮᱠ ᱛᱟᱭᱚᱢ᱾ ᱵᱨᱮᱠ ᱛᱟᱭᱚᱢ ᱟᱛᱟᱝ ᱫᱟᱨᱟᱢ ᱯᱮᱭᱟ, ᱟᱯᱮ ᱯᱮ ᱧᱮᱞ ᱠᱟᱱᱟ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱛᱮᱦᱮᱧ ᱢᱟᱨᱟᱝ ᱯᱮᱲᱟ ᱤᱧ ᱥᱚᱸᱜᱮ ᱢᱮᱱᱟᱭᱟ ᱡᱷᱟᱲᱠᱷᱚᱸᱰ ᱨᱮᱱ ᱯᱟᱹᱦᱤᱞ ᱢᱩᱠᱷᱭᱚᱢᱚᱱᱛᱨᱤ ᱵᱟᱵᱩᱞᱟᱞ ᱢᱟᱨᱟᱱᱰᱤ᱾ ᱵᱟᱵᱩᱞᱟᱞ ᱢᱟᱨᱟᱱᱰᱤ ᱥᱠᱩᱞ ᱠᱚᱞᱮᱡᱽ ᱟᱨ ᱱᱚᱝᱠᱟᱱ ᱥᱚᱝᱜᱷᱚᱨᱥ ᱠᱟᱛᱮ ᱨᱟᱡᱽᱱᱤᱛᱤ ᱨᱮ ᱦᱮᱡ ᱮᱱᱟ᱾ ᱨᱟᱡᱽᱱᱤᱛᱤ ᱨᱮᱦᱚᱸ ᱦᱮᱡ ᱮᱱᱟ ᱚᱱᱠᱟᱱ ᱡᱟᱭᱜᱟ ᱨᱮ ᱚᱠᱟ ᱨᱮᱭᱟᱜ ᱫᱚ ᱚᱛ ᱟᱹᱰᱤ ᱥᱚᱠᱛ ᱛᱟᱦᱮᱸ ᱠᱟᱱᱟ᱾ ᱡᱷᱟᱲᱠᱷᱚᱸᱰ ᱢᱩᱠᱛᱤ ᱢᱳᱨᱪᱟᱣᱟᱜ ᱚᱛ ᱛᱟᱦᱮᱸ ᱠᱟᱱᱟ ᱫᱩᱢᱠᱟ ᱞᱳᱠᱥᱚᱵᱷᱟ᱾ ᱭᱟ ᱯᱩᱨᱟᱹ ᱥᱟᱱᱛᱷᱟᱞ ᱯᱟᱨᱜᱟᱱᱟ ᱜᱮᱢ ᱢᱮᱱ ᱫᱟᱲᱮᱭᱟᱜᱼᱟ, ᱡᱷᱟᱲᱠᱷᱚᱸᱰ ᱢᱩᱠᱛᱤ ᱢᱳᱨᱪᱟᱣᱟᱜ ᱜᱮ ᱨᱮᱡᱤᱥᱴᱟᱨᱰ ᱢᱮᱱᱟᱜᱼᱟ ᱱᱤᱛ ᱦᱟᱹᱵᱤᱡ ᱛᱮᱫᱚ, ᱱᱚᱣᱟ ᱜᱮ ᱧᱮᱞ ᱠᱟᱱᱟ᱾ ᱚᱸᱰᱮ ᱜᱮ ᱨᱟᱡᱽᱱᱤᱛᱤ ᱞᱟᱹᱜᱤᱫ ᱮᱢ ᱥᱮᱴᱮᱨᱮᱱᱟ ᱟᱨ ᱥᱤᱫᱷᱟᱹ ᱪᱮᱞᱮᱧᱡᱽ ᱮᱢ ᱮᱢᱟᱫᱮᱭᱟ ᱥᱤᱵᱩ ᱥᱚᱨᱮᱱ᱾ ᱵᱟᱲᱟ ᱢᱩᱥᱠᱤᱞ, ᱱᱟᱣᱟ ᱱᱟᱣᱟ ᱨᱟᱡᱽᱱᱤᱛᱤ ᱨᱮᱢ ᱦᱮᱡ ᱠᱟᱱ ᱛᱟᱦᱮᱱᱟ ᱟᱨ ᱥᱤᱫᱷᱟᱹ ᱮᱠᱫᱚᱢ ᱥᱚᱪᱤᱱ ᱛᱮᱱᱫᱩᱞᱠᱚᱨ ᱨᱮᱜᱮ ᱵᱚᱞᱤᱝ ᱮᱢ ᱜᱮᱸᱫ ᱮᱢ ᱰᱟᱞᱟᱣ ᱫᱟ᱾ ᱦᱮᱸ, ᱵᱟᱥᱛᱚᱵ ᱜᱮ᱾ ᱢᱟᱱᱮ 1990 ᱨᱮ ᱵᱷᱟᱨᱚᱛᱤᱭᱚ ᱡᱚᱱᱚᱛᱟ ᱯᱟᱨᱴᱤ ᱨᱮ ᱥᱚᱫᱚᱥᱥᱚᱧ ᱵᱮᱱᱟᱣ ᱮᱱᱟ᱾ ᱟᱨ 1991 ᱨᱮ ᱯᱟᱹᱦᱤᱞ ᱫᱷᱟᱣ ᱞᱳᱠᱥᱚᱵᱷᱟ ᱪᱩᱱᱟᱣ ᱦᱩᱭᱮᱱᱟ᱾ ᱛᱚ ᱤᱧ ᱦᱚᱸ ᱵᱟᱹᱧ ᱵᱟᱰᱟᱭ ᱠᱟᱱ ᱛᱟᱦᱮᱱᱟ ᱯᱟᱨᱴᱤ ᱡᱮ ᱤᱧ ᱠᱚ ᱛᱤᱸᱜᱩᱧᱟ ᱚᱸᱰᱮ ᱠᱷᱚᱱ᱾ ᱦᱮᱸ᱾ ᱥᱟᱱᱛᱷᱟᱞ ᱯᱟᱨᱜᱟᱱᱟ ᱨᱮᱢᱟ ᱥᱚᱝᱜᱚᱴᱷᱚᱱ ᱢᱚᱱᱛᱨᱤ ᱞᱮᱠᱟᱧ ᱠᱟᱹᱢᱤ ᱠᱟᱱ ᱛᱟᱦᱮᱱᱟ᱾ ᱟᱨ ᱥᱟᱱᱛᱷᱟᱞ ᱯᱟᱨᱜᱟᱱᱟ ᱚᱲᱟᱜ ᱦᱚᱸ ᱵᱟᱝ, ᱤᱧᱟᱹᱜ ᱚᱲᱟᱜ ᱢᱟ ᱜᱤᱨᱤᱰᱤ ᱡᱮᱞᱟ ᱯᱟᱲᱟᱜᱼᱟ, ᱜᱤᱨᱤᱰᱤ ᱡᱮᱞᱟ ᱮᱠᱫᱚᱢ ᱵᱤᱦᱟᱨ ᱵᱚᱰᱟᱨ ᱨᱮ᱾ ᱢᱮᱛᱟᱜ ᱢᱮ ᱦᱟᱱᱛᱮ ᱱᱟᱣᱟᱫᱟ, ᱡᱟᱢᱩᱭ ᱚᱱᱛᱮ ᱵᱚᱰᱟᱨ ᱯᱟᱲᱟᱜᱼᱟ᱾ ᱜᱤᱨᱤᱰᱤ ᱠᱷᱚᱱ ᱢᱮᱛᱟᱜ ᱢᱮ 75 ᱠᱤᱞᱳᱢᱤᱴᱟᱨ ᱵᱷᱤᱛᱤᱨ ᱨᱮ᱾ ᱯᱚᱥᱪᱤᱢ ᱛᱮ᱾ ᱢᱟᱱᱮ ᱟᱭᱢᱟ ᱥᱟᱺᱜᱤᱧ ᱵᱩᱡᱷᱟᱹᱣ ᱠᱟᱜ ᱢᱮ᱾ ᱟᱨ ᱚᱱᱟ ᱥᱮᱫ ᱨᱮᱫᱚ ᱱᱟᱣᱟ ᱞᱮᱠᱟ ᱜᱮ ᱵᱩᱡᱷᱟᱹᱣ ᱢᱮ ᱯᱚᱞᱤᱴᱤᱠᱥ ᱨᱮ᱾ 90 ᱨᱮ ᱯᱚᱞᱤᱴᱤᱠᱥ ᱦᱮᱡ 91 ᱨᱮᱠᱚ ᱛᱤᱸᱜᱩ ᱠᱮᱫᱤᱧᱟ ᱚᱸᱰᱮ ᱠᱷᱚᱱ᱾ ᱵᱟᱹᱧ ᱵᱟᱰᱟᱭ ᱠᱟᱱ ᱛᱟᱦᱮᱸ ᱠᱚ ᱛᱤᱸᱜᱩᱧᱟ ᱯᱟᱨᱴᱤ᱾ ᱟᱨ ᱪᱩᱱᱟᱣᱤ ᱨᱟᱡᱽᱱᱤᱛᱤ ᱵᱟᱠᱷᱨᱟ ᱛᱮ ᱯᱟᱨᱴᱤ ᱨᱮᱫᱚ ᱵᱟᱹᱧ ᱥᱮᱱ ᱠᱟᱱ ᱛᱟᱦᱮᱱᱟ᱾ ᱯᱟᱨᱴᱤ ᱨᱮᱫᱚᱧ ᱥᱮᱱ ᱠᱟᱱ ᱛᱟᱦᱮᱱᱟ ᱠᱚ ᱢᱮᱛᱟᱫᱤᱧᱟ ᱦᱚᱞ ᱴᱟᱭᱢᱟᱨ ᱞᱮᱠᱟ ᱡᱮ ᱥᱚᱝᱜᱚᱴᱷᱚᱱ ᱨᱮᱭᱟᱜ ᱠᱟᱹᱢᱤ᱾ ᱛᱚ ᱚᱱᱟ ᱢᱟᱭᱤᱱᱰ ᱫᱚ ᱵᱚᱦᱩᱛ ᱯᱨᱤᱯᱮᱭᱟᱨ ᱫᱚ ᱵᱟᱝ ᱛᱟᱦᱮᱸ ᱠᱟᱱ ᱛᱤᱧᱟᱹ᱾ ᱢᱮᱱᱠᱷᱟᱱ ᱡᱟᱵ ᱛᱤᱸᱜᱩ ᱠᱤᱫᱤᱧ ᱠᱷᱟᱱ ᱠᱚ, ᱛᱚ ᱢᱚᱱᱮ ᱫᱚ ᱫᱷᱤᱨᱮ ᱫᱷᱤᱨᱮ ᱛᱮ ᱠᱷᱩᱥᱤᱧ ᱵᱩᱡᱷᱟᱹᱣ ᱠᱮᱫᱟ, ᱟᱨᱮ ᱯᱚᱞᱤᱴᱤᱠᱟᱞ ᱪᱷᱮᱛᱨᱚ ᱴᱷᱤᱠ ᱜᱮᱭᱟ᱾ ᱟᱨ ᱱᱤᱱᱟᱹᱜ ᱫᱚ ᱡᱳᱨ ᱫᱚ ᱥᱤᱵᱩ ᱥᱚᱨᱮᱱ ᱵᱤᱨᱳᱫᱷ ᱨᱮ ᱛᱚ ᱯᱟᱹᱦᱤᱞ ᱫᱚ᱾ ᱟᱨ ᱠᱚᱝᱜᱨᱮᱥ ᱯᱟᱨᱴᱤ ᱠᱷᱚᱱᱤᱧ ᱫᱤᱥᱟᱹᱭᱮᱫᱟ, ᱚᱱᱠᱟ ᱥᱮᱛ ᱦᱮᱢᱵᱨᱚᱢᱮ ᱛᱤᱸᱜᱩ ᱟᱠᱟᱱ ᱛᱟᱦᱮᱱᱟ᱾ ᱵᱮᱥ, ᱢᱟᱱᱮ ᱛᱟᱯᱟᱢ ᱦᱩᱭᱱᱟ ᱮᱠᱫᱚᱢ᱾ ᱟᱨ ᱥᱮᱠᱮᱱᱰ ᱟᱥᱛᱷᱟᱱ ᱫᱚ ᱢᱮᱛᱟᱜ ᱢᱮ ᱚᱱᱟ ᱥᱚᱢᱚᱭ ᱨᱮᱜᱮ 1991 ᱨᱮ ᱯᱟᱦᱞᱤ ᱫᱟᱢ ᱜᱮ ᱠᱚᱝᱜᱨᱮᱥ ᱯᱟᱨᱴᱤ ᱢᱮᱛᱟᱜ ᱢᱮ ᱛᱷᱟᱨᱰ ᱯᱚᱡᱤᱥᱚᱱ ᱨᱮ ᱪᱟᱞᱟᱣ ᱮᱱᱟ, ᱥᱮ ᱡᱟᱢᱟᱱᱟᱛ ᱞᱮᱠᱟ ᱯᱟᱥᱮᱡ ᱡᱟᱵᱛ ᱮᱱ ᱛᱟᱭᱟ ᱠᱟᱛᱮ᱾ ᱟᱨ ᱡᱤᱛᱟᱹᱣ ᱫᱚ ᱵᱟᱹᱧ ᱡᱤᱛᱟᱹᱣ ᱞᱮᱱᱟ, ᱢᱮᱱᱠᱷᱟᱱ ᱥᱮᱠᱮᱱᱰ ᱯᱚᱡᱤᱥᱚᱱ ᱤᱧ ᱛᱟᱦᱮᱱᱟ, ᱛᱷᱚᱲᱟ ᱫᱚ ᱨᱟᱹᱥᱠᱟᱹᱧ ᱵᱩᱡᱷᱟᱹᱣ ᱠᱮᱫᱟ, ᱪᱚᱞᱚ ᱠᱚᱝᱜᱨᱮᱥ ᱯᱟᱨᱴᱤ ᱠᱷᱚᱱ ᱛᱟᱭᱱᱚᱢ ᱮᱱᱟ᱾ ᱠᱚᱢ ᱥᱮ ᱠᱚᱢ ᱥᱮᱠᱮᱱᱰ ᱰᱤᱵᱷᱤᱡᱚᱱ ᱛᱮ ᱯᱟᱥ ᱛᱮᱧ ᱯᱟᱥ ᱮᱱᱟ᱾ ᱦᱮᱸ᱾ ᱤᱱᱟᱹ ᱵᱟᱫ ᱠᱟᱛᱮ ᱛᱟᱭᱱᱚᱢ ᱛᱤᱧ ᱦᱩᱫᱤᱥ ᱠᱮᱫᱟ ᱡᱮ ᱱᱚᱸᱰᱮ ᱠᱷᱚᱱ ᱛᱤᱸᱜᱩᱧ ᱠᱷᱟᱱ ᱫᱚ 91 ᱠᱷᱚᱱ ᱞᱮᱠᱟᱛᱮ 96 ᱮᱠᱫᱚᱢ ᱠᱟᱹᱢᱤ ᱠᱤᱫᱟᱹᱧ ᱱᱚᱸᱰᱮ᱾ ᱦᱮᱸ᱾ ᱜᱚᱴᱟ ᱡᱷᱟᱲᱠᱷᱚᱸᱰ ᱨᱮᱦᱚᱸᱧ ᱫᱟᱬᱟᱱ ᱠᱟᱱ ᱛᱟᱦᱮᱱ ᱜᱮᱭᱟ, ᱢᱮᱱᱠᱷᱟᱱ ᱵᱤᱥᱮᱥ ᱚᱸᱰᱮ ᱥᱚᱢᱚᱭ ᱤᱧ ᱮᱢᱟᱣᱟᱫᱟ᱾ ᱤᱱᱟᱹ ᱠᱟᱛᱮ 96 ᱨᱮ ᱟᱨᱦᱚᱸ ᱪᱩᱱᱟᱣ ᱦᱩᱭᱱᱟ ᱞᱳᱠᱥᱚᱵᱷᱟ ᱨᱮ ᱫᱩᱵᱟᱨᱟ᱾ ᱛᱚ 96 ᱨᱮᱦᱚᱸ ᱢᱮᱛᱟᱜ ᱢᱮ ᱚᱱᱠᱟ ᱜᱮ ᱛᱟᱯᱟᱢ ᱦᱩᱭᱱᱟ, ᱛᱷᱚᱲᱮ ᱜᱟᱱ ᱵᱷᱳᱴ ᱛᱤᱧ ᱦᱟᱨᱟᱣ ᱮᱱᱟ᱾ ᱛᱚ ᱱᱤᱱᱟᱹᱜ ᱫᱚ ᱢᱮᱛᱟᱜ ᱢᱮ ᱵᱩᱡᱷᱟᱹᱣ ᱮᱱᱟ ᱡᱮᱦᱮᱛᱩᱧ ᱡᱤᱛᱟᱹᱣ ᱫᱟᱲᱮᱭᱟᱜᱼᱟ, ᱱᱤᱱᱟᱹᱜ ᱜᱟᱱ ᱵᱷᱳᱴ ᱛᱤᱧ ᱦᱟᱨᱟᱣ ᱟᱠᱟᱱᱟ ᱮᱠᱫᱚᱢ᱾ ᱵᱟᱥ ᱛᱷᱚᱲᱟ ᱥᱟ ᱜᱮᱯ ᱢᱮᱱᱟᱜᱼᱟ᱾ ᱦᱮᱸ, 5400 ᱭᱟ 5600 ᱤᱱᱟᱹᱜ ᱜᱟᱱ ᱛᱟᱦᱮᱸ ᱠᱟᱱᱟ, ᱛᱷᱚᱲᱟ ᱥᱟ ᱜᱮ᱾ ᱵᱟᱹᱧ ᱵᱩᱡᱷᱟᱹᱣ ᱠᱮᱫᱟ᱾ ᱞᱟᱠᱤᱱ ᱤᱱᱟᱹ ᱵᱟᱫ ᱠᱟᱛᱮ ᱯᱟᱨᱴᱤ ᱦᱩᱫᱤᱥᱮᱫ ᱛᱟᱦᱮᱱᱟ ᱡᱮ ᱮᱴᱟᱜ ᱡᱟᱭᱜᱟ ᱠᱷᱚᱱ ᱦᱚᱸ ᱥᱩᱨᱚᱠᱥᱤᱛ ᱡᱟᱦᱟᱸ ᱨᱮ ᱪᱩᱱᱟᱣ ᱡᱤᱛᱟᱹᱣ ᱫᱟᱲᱮᱭᱟᱜᱼᱟ ᱚᱱᱠᱟᱱ ᱡᱟᱭᱜᱟ ᱵᱟᱪᱷᱟᱣ ᱢᱮ᱾ ᱟᱪᱪᱷᱟ ᱠᱷᱟᱥᱟ ᱣᱟᱠᱛ ᱟᱨ ᱥᱚᱢᱚᱭᱮᱢ ᱮᱢ ᱠᱟᱫᱟ ᱥᱟᱱᱛᱟᱲ ᱯᱟᱨᱜᱟᱱᱟ᱾ ᱣᱮᱥᱮ ᱦᱚᱸ ᱫᱩᱢᱠᱟ ᱨᱮᱭᱟᱜ ᱦᱚᱸ ᱟᱹᱰᱤ ᱫᱤᱞᱪᱟᱥᱯ ᱠᱟᱹᱦᱱᱤ ᱢᱮᱱᱟᱜᱼᱟ᱾ ᱟᱢ ᱦᱚᱸ ᱜᱤᱨᱤᱰᱤ ᱠᱷᱚᱱᱮᱢ ᱥᱮᱱ ᱮᱱᱟ, ᱥᱤᱵᱩ ᱥᱚᱨᱮᱱ ᱦᱚᱸ ᱨᱟᱢᱜᱚᱲ ᱠᱷᱚᱱᱮ ᱥᱮᱱ ᱮᱱᱟ᱾ ᱥᱟᱱᱛᱷᱟᱞ ᱯᱟᱨᱜᱟᱱᱟ ᱨᱮᱭᱟᱜ ᱨᱟᱡᱽᱱᱤᱛᱤ ᱨᱮᱭᱟᱜ ᱚᱠᱟ ᱰᱟᱭᱨᱮᱠᱥᱚᱱ ᱮᱢ ᱧᱮᱞ ᱮᱫᱟ? ᱵᱚᱞᱮ ᱮᱠ ᱯᱚᱞᱤᱴᱤᱥᱤᱭᱟᱱ ᱠᱮ ᱱᱟᱛᱮ ᱫᱚ ᱵᱟᱝ, ᱵᱚᱞᱮ ᱢᱤᱫᱴᱮᱱ ᱥᱟᱱᱛᱷᱟᱞ ᱯᱩᱛᱨᱚ ᱞᱮᱠᱟᱛᱮ ᱥᱟᱱᱛᱷᱟᱞ ᱨᱮᱭᱟᱜ ᱯᱚᱞᱤᱴᱤᱠᱥ ᱟᱨ ᱥᱟᱱᱛᱷᱟᱞ ᱨᱮᱭᱟᱜ ᱯᱚᱨᱤᱥᱛᱷᱤᱛᱤ ᱚᱠᱟ ᱞᱮᱠᱟᱢ ᱧᱮᱞ ᱮᱫᱟ? ᱫᱮᱠᱷᱤᱭᱮ, ᱯᱚᱨᱤᱥᱛᱷᱤᱛᱤ ᱢᱮᱱᱟ ᱵᱟᱱᱟᱨ ᱞᱮᱠᱟᱛᱮ᱾ ᱡᱮᱞᱮᱠᱟ ᱤᱧ ᱢᱟ ᱡᱟᱹᱨᱩᱲᱤᱧ ᱪᱟᱞᱟᱣᱱᱟ ᱥᱟᱱᱛᱷᱟᱞ ᱯᱟᱨᱜᱟᱱᱟ ᱟᱨ ᱚᱸᱰᱮ ᱠᱷᱚᱱ ᱯᱚᱞᱤᱴᱤᱠᱥ ᱟᱯᱱᱮ ᱨᱤᱧ ᱥᱩᱨᱩ ᱠᱮᱫᱟ ᱡᱟᱛᱨᱟ᱾ ᱢᱮᱱᱠᱷᱟᱱ ᱥᱟᱱᱛᱷᱟᱞ ᱯᱟᱨᱜᱟᱱᱟ ᱨᱮ ᱱᱤᱛ ᱦᱚᱸᱧ ᱦᱩᱫᱤᱥᱟ ᱡᱮ ᱚᱸᱰᱮ ᱨᱮᱱ ᱦᱚᱲ ᱡᱮᱢᱚᱱ ᱟᱯᱱᱟᱨ ᱡᱟᱸᱜᱟ ᱨᱮᱠᱚ ᱛᱤᱸᱜᱩ ᱠᱮᱴᱮᱡᱚᱜᱼᱟ, ᱚᱱᱟᱧ ᱠᱩᱨᱩᱢᱩᱴᱩᱭᱟ᱾ ᱢᱮᱱᱠᱷᱟᱱ ᱱᱤᱛ ᱦᱚᱸᱧ ᱦᱩᱫᱤᱥᱟ ᱯᱟᱥᱮᱡ ᱟᱠᱚ ᱡᱟᱸᱜᱟ ᱨᱮ ᱵᱟᱠᱚ ᱛᱤᱸᱜᱩ ᱠᱮᱴᱮᱡ ᱠᱟᱱᱟ᱾ ᱟᱨ ᱚᱱᱟ ᱤᱭᱟᱹ ᱛᱮᱜᱮᱢ ᱧᱮᱞᱟ, ᱡᱟᱵ 2000 ᱨᱮ ᱟᱞᱟᱜᱽ ᱡᱷᱟᱲᱠᱷᱚᱸᱰ ᱨᱟᱡᱽ ᱵᱮᱱᱟᱣ ᱮᱱᱟ, 98-99 ᱢᱮ ᱪᱩᱱᱟᱣ ᱤᱧ ᱡᱤᱛᱟᱹᱣ ᱞᱳᱠᱥᱚᱵᱷᱟ ᱟᱨ ᱵᱷᱟᱨᱚᱛ ᱥᱚᱨᱠᱟᱨ ᱨᱮ ᱢᱚᱱᱛᱨᱤᱧ ᱵᱮᱱᱟᱣ ᱮᱱ ᱜᱮ᱾ ᱦᱮᱸ᱾ ᱯᱟᱹᱦᱤᱞ ᱫᱚᱢ ᱡᱚᱱᱡᱟᱛᱤ᱾ ᱥᱤᱵᱩ ᱥᱚᱨᱮᱱᱮ ᱦᱟᱨᱟᱣ ᱮᱱᱟ, ᱡᱚᱱᱡᱟᱛᱤ ᱫᱚ ᱵᱟᱝ, ᱤᱧ ᱫᱚ ᱯᱷᱚᱨᱮᱥᱴ, ᱤᱱᱵᱷᱟᱭᱨᱚᱱᱢᱮᱱᱴ ᱯᱷᱚᱨᱮᱥᱴ ᱤᱧ ᱛᱟᱦᱮᱸ ᱠᱟᱱᱟ, ᱥᱴᱮᱴ ᱢᱤᱱᱤᱥᱴᱟᱨ ᱤᱧ ᱛᱟᱦᱮᱸ ᱠᱟᱱᱟ ᱚᱴᱚᱞ ᱵᱤᱦᱟᱨᱤ ᱵᱟᱡᱽᱯᱮᱭᱤ ᱥᱟᱶᱛᱮ, 98 ᱦᱚᱸ 99 ᱦᱚᱸ᱾ ᱛᱚ 98 ᱨᱮᱢᱟ ᱥᱤᱵᱩ ᱥᱚᱨᱮᱱᱮ ᱛᱟᱦᱮᱸ ᱠᱟᱱᱟ ᱥᱟᱢᱱᱮ ᱨᱮ, ᱤᱱᱟᱹ ᱠᱟᱛᱮ 99 ᱨᱮᱫᱚ ᱪᱮᱫ ᱞᱮᱠᱟᱛᱮ ᱛᱤᱸᱜᱩ ᱞᱮᱫᱮᱭᱟ? ᱟᱭᱳ ᱦᱚᱲᱮ ᱛᱤᱸᱜᱩ ᱠᱮᱫᱮᱭᱟ᱾ ᱟᱨ ᱫᱤᱥᱟᱹᱭᱮᱫ ᱠᱟᱱ ᱜᱮᱭᱟ᱾ ᱦᱮᱸ, ᱩᱱ ᱨᱮᱦᱚᱸᱧ ᱵᱮᱱᱟᱣ ᱮᱱᱟ, ᱤᱱᱟᱹ ᱠᱟᱛᱮ ᱢᱚᱱᱛᱨᱤ, ᱤᱱᱟᱹ ᱠᱟᱛᱮ 2000 ᱨᱮ ᱟᱞᱟᱜᱽ ᱡᱷᱟᱲᱠᱷᱚᱸᱰ ᱨᱟᱡᱽ ᱵᱷᱮᱜᱟᱨ ᱮᱱᱟ᱾ ᱛᱚ ᱢᱮᱛᱟᱜ ᱢᱮ, ᱨᱟᱡᱽ ᱵᱷᱮᱜᱟᱨ ᱮᱱ ᱠᱷᱟᱱ ᱟᱨᱦᱚᱸ ᱢᱩᱠᱷᱭᱚᱢᱚᱱᱛᱨᱤᱧ ᱵᱮᱱᱟᱣ᱾ ᱛᱚ ᱢᱩᱠᱷᱭᱚᱢᱚᱱᱛᱨᱤ ᱵᱮᱱᱟᱣ ᱫᱚ ᱥᱟᱱᱛᱷᱟᱞ ᱯᱟᱨᱜᱟᱱᱟ ᱠᱷᱚᱱ ᱦᱚᱸᱧ ᱛᱤᱸᱜᱩ ᱫᱟᱲᱮ ᱠᱚᱜ ᱜᱮᱭᱟ, ᱟᱭᱢᱟ ᱵᱤᱫᱷᱟᱭᱚᱠ ᱠᱚ ᱛᱟᱦᱮᱸ ᱠᱟᱱᱟ ᱵᱤᱡᱮᱯᱤ ᱨᱮ᱾ ᱢᱮᱱᱠᱷᱟᱱ ᱵᱟᱹᱧ ᱛᱤᱸᱜᱩ ᱞᱮᱱᱟ ᱚᱸᱰᱮ ᱠᱷᱚᱱ ᱫᱚ᱾ ᱢᱤᱫ ᱜᱚᱴᱮᱱ ᱥᱤᱴ ᱱᱚᱰᱮ ᱨᱟᱢᱜᱚᱲ ᱠᱷᱟᱹᱞᱤ ᱠᱟᱱ ᱛᱟᱦᱮᱱᱟ, ᱡᱟᱦᱟᱸ ᱢᱮᱱ ᱠᱮᱫᱟ ᱥᱤᱵᱩ ᱥᱚᱨᱮᱱ ᱡᱟᱦᱟᱸ ᱚᱲᱟᱜ ᱢᱮᱱᱟᱜᱼᱟ᱾ ᱵᱚᱞᱮ ᱦᱟᱸᱰᱮ ᱦᱚᱸ ᱱᱟᱰᱮ ᱦᱚᱸ, ᱦᱮᱸ, ᱩᱱᱤ ᱵᱟᱱᱟᱨ ᱡᱟᱭᱜᱟ ᱪᱮᱞᱮᱧᱡᱽ ᱮᱢ ᱢᱮᱱᱮᱫ ᱩᱱᱤ ᱵᱤᱫᱷᱟᱭᱚᱠ ᱮ ᱵᱟᱹᱲᱤᱡ ᱠᱟᱱ ᱛᱟᱦᱮᱱᱟ, ᱛᱚ ᱚᱱᱛᱮ ᱠᱷᱟᱹᱞᱤ ᱠᱟᱱ ᱛᱟᱦᱮᱱᱟ ᱥᱤᱴ᱾ ᱛᱚ ᱯᱟᱨᱴᱤ ᱦᱟᱞᱟᱸᱠᱤ ᱵᱟᱭ ᱠᱩᱥᱤᱜ ᱠᱟᱱ ᱛᱟᱦᱮᱱᱟ, ᱢᱟᱱᱮ ᱱᱚᱣᱟ ᱛᱷᱚᱲᱟ ᱜᱮ ᱨᱤᱠᱥ ᱛᱟᱦᱮᱸ ᱠᱟᱱᱟ᱾ ᱤᱧ ᱫᱚ ᱟᱨᱦᱚᱸ ᱢᱤᱫ ᱜᱚᱴᱮᱱ ᱠᱷᱟᱹᱞᱤ ᱦᱚᱪᱚ ᱠᱚᱣᱟ, ᱚᱱᱟ ᱠᱷᱚᱱ ᱵᱟᱹᱲᱛᱤ ᱡᱟᱦᱟᱸ ᱠᱷᱟᱹᱞᱤ ᱢᱮᱱᱟᱜᱼᱟ ᱚᱸᱰᱮ ᱜᱤᱧ ᱛᱤᱸᱜᱩᱱ ᱠᱟᱱᱟ᱾ ᱟᱨ ᱨᱟᱢᱜᱚᱲ ᱠᱟᱱᱟ, ᱟᱨᱦᱚᱸ ᱥᱤᱵᱩ ᱥᱚᱨᱮᱱᱟᱜ ᱚᱲᱟᱜ ᱠᱟᱱᱟ᱾ ᱡᱚᱵᱠᱤ ᱵᱟᱱᱟᱨ ᱦᱚᱸᱧ ᱦᱟᱨᱟᱣ ᱟᱠᱟᱫ ᱠᱤᱱᱟ, ᱫᱚ ᱨᱟᱢᱜᱚᱲ ᱦᱮᱡ ᱠᱟᱛᱮᱧ ᱛᱤᱸᱜᱩᱱ ᱜᱮᱭᱟ᱾ ᱟᱨᱤᱧ ᱛᱤᱸᱜᱩᱱᱟ, ᱨᱟᱢᱜᱚᱲ ᱠᱷᱚᱱ ᱵᱤᱫᱷᱟᱭᱚᱠ ᱤᱧ ᱛᱟᱦᱮᱸ ᱠᱟᱱᱟ, ᱛᱤᱨᱮ ᱢᱩᱠᱷᱭᱚᱢᱚᱱᱛᱨᱤ ᱚᱱᱟ ᱥᱚᱢᱚᱭ ᱨᱮ᱾ ᱟᱨ ᱤᱱᱟᱹ ᱵᱟᱫ ᱠᱟᱛᱮ ᱱᱤᱛ ᱦᱚᱸ ᱡᱟᱦᱟᱸ ᱮᱢᱯᱤᱧ ᱵᱮᱱᱟᱣ ᱮᱱᱟ ᱵᱟᱫ ᱨᱮ 2004 ᱨᱮ, 2009 ᱨᱮ, ᱢᱟᱱᱮ 4 ᱠᱷᱚᱱ 14 ᱫᱷᱟᱹᱨᱤᱡ ᱮᱢᱯᱤᱧ ᱛᱟᱦᱮᱱᱟ ᱠᱚᱰᱨᱚᱢᱟ ᱞᱳᱠᱥᱚᱵᱷᱟ ᱡᱮᱱᱟᱨᱮᱞ ᱥᱤᱴ ᱠᱷᱚᱱ᱾ ᱟᱨ ᱤᱱᱟᱹ ᱵᱟᱫ ᱠᱟᱛᱮ ᱱᱤᱛᱚᱜ 19 ᱨᱮ ᱮᱢᱮᱞᱮ ᱦᱚᱸ ᱢᱤᱱᱟᱹᱧᱟ, ᱛᱚ ᱨᱟᱡᱽᱫᱷᱟᱱᱣᱟᱨ ᱠᱷᱚᱱ᱾ ᱡᱮᱱᱟᱨᱮᱞ ᱥᱤᱴ ᱜᱮ᱾ ᱛᱚ ᱚᱱᱟ ᱤᱭᱟᱹᱛᱤᱧ ᱢᱮᱱᱟ, ᱱᱤᱛ ᱦᱚᱸᱧ ᱧᱮᱞᱟ ᱥᱟᱱᱛᱷᱟᱞ ᱯᱟᱨᱜᱟᱱᱟ ᱡᱮᱞᱮᱠᱟ ᱢᱮᱱ ᱠᱮᱫ, ᱡᱮ ᱚᱸᱰᱮ ᱨᱮᱱ ᱥᱟᱱᱛᱷᱟᱞ ᱠᱚ ᱢᱮᱛᱟᱜ ᱢᱮ ᱯᱚᱞᱤᱴᱤᱠᱟᱞ ᱡᱟᱜᱽᱨᱩᱠ ᱫᱚ ᱢᱮᱱᱟᱜ ᱜᱮ, ᱢᱮᱱᱠᱷᱟᱱ ᱟᱯᱱᱟᱨ ᱛᱤᱸᱜᱩ ᱨᱮ ᱛᱤᱸᱜᱩ ᱠᱮᱴᱮᱡ ᱠᱟᱛᱮ ᱚᱱᱠᱟ ᱵᱟᱠᱚ ᱵᱮᱱᱟᱣ ᱠᱟᱱᱟ᱾ ᱟᱨ ᱱᱤᱛ ᱦᱚᱸ ᱱᱮ ᱦᱚᱲᱞᱮ ᱠᱩᱨᱩᱢᱩᱴᱩᱭᱮᱫᱟ ᱡᱮ ᱚᱸᱰᱮ ᱨᱮᱱ ᱟᱯᱱᱟᱨ ᱡᱮᱢᱚᱱ ᱡᱟᱸᱜᱟ ᱨᱮᱠᱚ ᱛᱤᱸᱜᱩ ᱠᱮᱴᱮᱡᱚᱜ, ᱚᱱᱠᱟ ᱵᱚᱱ ᱵᱮᱱᱟᱣ ᱫᱟᱲᱮᱭᱟᱠᱚ, ᱚᱱᱠᱟ ᱵᱚᱱ ᱵᱮᱱᱟᱣ ᱦᱚᱪᱚ ᱠᱚ᱾ ᱚᱱᱟ ᱤᱭᱟᱹᱛᱮ ᱯᱟᱨᱴᱤ ᱦᱚᱛᱮ ᱛᱮᱦᱚᱸ ᱟᱭᱢᱟ ᱠᱳᱥᱤᱥ ᱪᱟᱞᱟᱜ ᱠᱟᱱᱟ᱾ ᱟᱨ ᱞᱟᱦᱟ ᱨᱮᱦᱚᱸ ᱤᱧ ᱠᱳᱥᱤᱥ ᱟᱠᱟᱫ ᱛᱟᱦᱮᱱ ᱜᱮ᱾ ᱟᱨ ᱱᱤᱛᱤᱧ ᱢᱮᱱᱟ, ᱚᱱᱟ ᱤᱭᱟᱹ ᱛᱮᱜᱮ ᱯᱟᱥᱮᱡ ᱥᱟᱱᱛᱷᱟᱞ ᱯᱟᱨᱜᱟᱱᱟ ᱨᱮ ᱛᱷᱚᱲᱮ ᱛᱤᱱᱟᱹᱜ ᱰᱮᱵᱷᱞᱚᱯᱢᱮᱱᱴ ᱡᱮᱢᱚᱱ ᱦᱩᱭ ᱠᱚᱜ, ᱡᱮᱢᱚᱱ ᱚᱱᱠᱟ ᱵᱟᱝ ᱦᱩᱭ ᱫᱟᱲᱮᱭᱟᱜ ᱠᱟᱱᱟ, ᱡᱮ ᱟᱯᱱᱟᱨ ᱛᱮᱦᱚᱸ ᱛᱷᱚᱲᱮ ᱜᱟᱱ ᱯᱚᱞᱤᱴᱤᱠᱟᱞ ᱢᱟᱱᱮ ᱰᱮᱵᱷᱞᱚᱯᱢᱮᱱᱴ ᱮᱴᱤᱪᱩᱰ ᱞᱮᱠᱟᱛᱮ ᱚᱱᱠᱟ ᱵᱟᱝᱠᱚ ᱵᱮᱱᱟᱣ ᱠᱟᱱᱟ᱾ ᱢᱩᱠᱷᱭᱚᱢᱚᱱᱛᱨᱤ ᱞᱮᱠᱟᱛᱮ 2000 ᱨᱮ ᱯᱟᱹᱦᱤᱞ ᱢᱩᱠᱷᱭᱚᱢᱚᱱᱛᱨᱤ ᱞᱮᱠᱟᱛᱮᱢ ᱠᱟᱹᱢᱤ ᱠᱮᱫᱟ, ᱦᱟᱞᱟᱝᱠᱤ ᱟᱹᱰᱤ ᱯᱩᱨᱟᱹ ᱴᱟᱨᱢ ᱨᱮᱭᱟᱜ ᱥᱚᱢᱚᱭ ᱵᱟᱢ ᱧᱟᱢ ᱞᱮᱫᱟ᱾ ᱚᱱᱠᱟᱱ ᱪᱮᱫ ᱠᱟᱹᱢᱤ ᱥᱟᱨᱮᱡ ᱛᱟᱦᱮᱸᱭᱮᱱᱟ, ᱚᱠᱟ ᱫᱚ ᱱᱤᱛ ᱦᱟᱹᱵᱤᱡ ᱟᱢᱟᱜ ᱢᱚᱱᱮ ᱨᱮ ᱢᱮᱱᱟᱜ, ᱵᱚᱞᱮ ᱚᱱᱟ ᱠᱟᱹᱢᱤ ᱤᱧ ᱟᱨᱦᱚᱸ ᱢᱩᱠᱷᱭᱚᱢᱚᱱᱛᱨᱤᱧ ᱵᱮᱱᱟᱣ ᱞᱮᱠᱷᱟᱱᱤᱧ ᱠᱟᱹᱢᱤ ᱯᱩᱨᱟᱹᱣᱟ? ᱫᱮᱠᱷᱤᱭᱮ, ᱥᱟᱨᱮᱡ ᱢᱟ ᱟᱭᱢᱟ ᱜᱚᱴᱮᱱ ᱢᱮᱱᱟᱜᱼᱟ ᱠᱟᱹᱢᱤ ᱨᱮᱭᱟᱜ᱾ ᱯᱟᱹᱦᱤᱞ ᱫᱚ ᱱᱚᱣᱟ ᱵᱩᱡᱷᱟᱹᱣ ᱡᱟᱹᱨᱩᱲ ᱠᱟᱱᱟ, ᱥᱚᱨᱠᱟᱨ ᱫᱚ ᱪᱮᱫ ᱮ ᱪᱤᱠᱟᱹ ᱫᱟᱲᱮᱭᱟᱜᱼᱟ ᱟᱨ ᱯᱟᱵᱽᱞᱤᱠ ᱠᱚ ᱪᱮᱫ ᱠᱚ ᱪᱤᱠᱟᱹ ᱫᱟᱲᱮᱭᱟᱜᱼᱟ᱾ ᱛᱚ ᱤᱧᱟᱹᱝ ᱢᱚᱱᱮ ᱨᱮᱭᱟᱜ ᱦᱩᱫᱤᱥ ᱢᱮᱱᱟᱜᱼᱟ, ᱥᱚᱨᱠᱟᱨ ᱦᱚᱛᱮ ᱛᱮᱫᱚ ᱢᱮᱛᱟᱜ ᱢᱮ ᱥᱚᱢᱟᱱ ᱚᱵᱥᱚᱨ ᱡᱮᱢᱚᱱ ᱥᱟᱱᱟᱢ ᱦᱚᱲ ᱠᱚ ᱧᱟᱢ ᱫᱟᱲᱮᱭᱟᱜᱼᱟ, ᱱᱚᱝᱠᱟ ᱥᱚᱨᱠᱟᱨ ᱦᱚᱛᱮ ᱛᱮ ᱠᱟᱹᱢᱤ ᱦᱩᱭ ᱡᱟᱹᱨᱩᱲ᱾ ᱟᱨ ᱥᱚᱢᱟᱱ ᱚᱵᱥᱚᱨ ᱨᱮᱭᱟᱜ ᱢᱚᱛᱞᱚᱵ ᱫᱚ ᱱᱚᱣᱟ ᱦᱩᱭᱱᱟ, ᱡᱟᱦᱟᱸ ᱡᱮᱭᱥᱮ ᱢᱮᱱᱟᱜᱼᱟ, ᱥᱚᱲᱚᱠ ᱢᱮᱱᱟᱜᱼᱟ, ᱵᱤᱡᱽᱞᱤ ᱢᱮᱱᱟᱜᱼᱟ, ᱫᱟᱜ ᱨᱮᱭᱟᱜ ᱵᱮᱵᱚᱥᱛᱷᱟ ᱢᱮᱱᱟᱜᱼᱟ, ᱥᱤᱪᱪᱷᱟ ᱨᱮᱭᱟᱜ ᱵᱮᱵᱚᱥᱛᱷᱟ ᱢᱮᱱᱟᱜᱼᱟ, ᱵᱚᱞᱮ ᱵᱟᱡᱟᱨ ᱨᱮ ᱚᱠᱟ ᱦᱚᱲ ᱠᱚ ᱧᱟᱢᱮᱫ ᱠᱟᱱᱟ ᱥᱩᱵᱤᱫᱷᱟ, ᱚᱱᱟ ᱥᱩᱵᱤᱫᱷᱟ ᱟᱹᱛᱩ ᱨᱮ ᱠᱚ ᱦᱚᱲ ᱠᱚ ᱥᱣᱟᱥᱛᱷ ᱨᱮᱭᱟᱜ ᱥᱩᱵᱤᱫᱷᱟ ᱢᱮᱱᱟᱜᱼᱟ᱾ ᱟᱨ ᱚᱱᱟ ᱛᱮᱜᱮ ᱨᱟᱡᱽ ᱡᱟᱵ ᱵᱷᱮᱜᱟᱨ ᱮᱱᱟ, ᱛᱚ ᱱᱚᱣᱟ ᱠᱚ ᱠᱟᱹᱢᱤ ᱜᱤᱧ ᱠᱩᱨᱩᱢᱩᱴᱩ ᱠᱟᱛᱮᱧ ᱮᱦᱚᱵ ᱠᱮᱫᱟ᱾ ᱚᱱᱟᱛᱮᱢ ᱧᱮᱞᱟ, ᱚᱱᱟ ᱥᱚᱢᱚᱭ ᱨᱮ ᱥᱚᱲᱚᱠ, ᱯᱩᱞ ᱯᱚᱞᱤᱭᱟ ᱰᱷᱮᱨ ᱵᱮᱱᱟᱣ ᱮᱱᱟ, ᱵᱤᱡᱽᱞᱤ ᱠᱚᱦᱚᱸ ᱡᱮᱢᱚᱱ ᱥᱮᱴᱮᱨᱚᱜ, ᱚᱱᱟ ᱦᱚᱸᱧ ᱠᱩᱨᱩᱢᱩᱴᱩ ᱠᱮᱫᱟ᱾ ᱦᱟᱞᱟᱸᱠᱤ ᱤᱧ ᱚᱪᱚᱜ ᱠᱟᱛᱮ ᱦᱚᱸ ᱵᱟᱫᱽ ᱨᱮ ᱚᱱᱟ ᱠᱚ ᱠᱟᱹᱢᱤ ᱟᱭᱢᱟ ᱦᱩᱭ ᱟᱠᱟᱱ ᱜᱮᱭᱟ, ᱡᱟᱦᱟᱸᱭ ᱥᱚᱨᱠᱟᱨ ᱜᱮ ᱛᱟᱦᱮᱱ, ᱚᱱᱟ ᱠᱟᱹᱢᱤ ᱠᱚᱠᱚ ᱞᱟᱦᱟᱭ ᱜᱮᱭᱟ᱾ ᱦᱮᱸ, ᱢᱮᱱᱠᱷᱟᱱ ᱚᱱᱟ ᱠᱚᱫᱚ ᱠᱟᱹᱢᱤ ᱡᱟᱹᱨᱩᱲ ᱠᱟᱱᱟ᱾ ᱢᱮᱱᱠᱷᱟᱱ ᱱᱤᱛ ᱦᱚᱸᱢ ᱧᱮᱞᱟ, ᱡᱮᱭᱥᱮ ᱫᱟᱜ ᱨᱮᱭᱟᱜ ᱱᱤᱛ ᱦᱚᱸ ᱟᱹᱵᱷᱤ ᱚᱱᱠᱟᱱ ᱥᱩᱵᱤᱫᱷᱟ ᱵᱟᱝ ᱦᱩᱭ ᱠᱟᱱᱟ᱾ ᱦᱟᱥᱯᱟᱛᱟᱞ ᱠᱚᱨᱮᱱᱟᱜ ᱱᱤᱛ ᱦᱚᱸ ᱟᱹᱰᱤ ᱫᱤᱠᱠᱟᱛ᱾ ᱥᱟᱱᱛᱷᱟᱞ ᱯᱟᱨᱜᱟᱱᱟ ᱡᱮᱞᱮᱠᱟᱢ ᱪᱚᱨᱪᱟ ᱠᱮᱫ, ᱢᱮᱛᱟᱜ ᱢᱮ ᱱᱤᱛ ᱦᱚᱸ, ᱦᱟᱞᱟᱸᱠᱤ ᱱᱤᱛ ᱦᱚᱸ ᱢᱮᱰᱤᱠᱮᱞ ᱠᱚᱞᱮᱡᱽ ᱦᱚᱸ ᱵᱮᱱᱟᱣ ᱮᱱᱟ, ᱢᱮᱱᱠᱷᱟᱱ ᱪᱟᱹᱞᱩ ᱢᱮᱛᱟᱜ ᱚᱱᱠᱟ ᱵᱟᱝ ᱦᱩᱭ ᱠᱟᱱᱟ᱾ ᱱᱤᱛ ᱦᱚᱸ ᱚᱸᱰᱮ ᱠᱷᱚᱱ ᱯᱮᱥᱮᱱᱴ ᱠᱟᱹᱴᱤᱡ ᱠᱟᱹᱴᱤᱡ ᱠᱚ ᱨᱩᱣᱟᱹᱜ ᱠᱷᱟᱱ ᱦᱟᱱᱮ ᱵᱟᱝᱜᱟᱞ ᱥᱮᱱ ᱠᱚ ᱪᱟᱞᱟᱜᱼᱟ, ᱵᱤᱦᱟᱨ ᱥᱮᱱ ᱠᱚ ᱪᱟᱞᱟᱜᱼᱟ, ᱵᱟᱝᱠᱷᱟᱱ ᱨᱟᱸᱪᱤ ᱛᱮᱠᱚ ᱦᱤᱡᱩᱜᱼᱟ᱾ ᱢᱟᱱᱮ ᱥᱟᱱᱛᱷᱟᱞ ᱯᱟᱨᱜᱟᱱᱟ᱾ ᱦᱟᱞᱟᱸᱠᱤ ᱱᱤᱛᱚᱜ ᱮᱢᱥ ᱦᱚᱸ ᱵᱮᱱᱟᱣ ᱮᱱᱟ ᱫᱮᱣᱜᱷᱚᱨ ᱨᱮ᱾ ᱛᱚ ᱠᱟᱛᱷᱟ ᱱᱚᱣᱟ ᱠᱟᱱᱟ ᱡᱮ ᱡᱟᱦᱟᱸ ᱥᱚᱢᱟᱱ ᱚᱵᱥᱚᱨ ᱫᱚ ᱱᱚᱣᱟ ᱠᱟᱱ ᱜᱮ ᱡᱮ ᱩᱱᱠᱩ ᱠᱚ ᱤᱞᱟᱡᱽ ᱫᱟᱲᱮᱭᱟᱜᱼᱟ, ᱚᱸᱰᱮ ᱥᱩᱵᱤᱫᱷᱟ ᱩᱱᱠᱩ ᱠᱚ ᱧᱟᱢ ᱫᱟᱲᱮᱭᱟᱜᱼᱟ ᱟᱥᱟᱱᱤ ᱛᱮ, ᱫᱟᱜ ᱠᱚ, ᱵᱤᱡᱽᱞᱤ ᱠᱚ, ᱥᱤᱪᱪᱷᱟ ᱨᱮᱭᱟᱜ ᱥᱩᱵᱤᱫᱷᱟ, ᱤᱧᱡᱤᱱᱤᱭᱟᱨᱤᱝ, ᱢᱮᱰᱤᱠᱮᱞ, ᱭᱟᱱᱤ ᱥᱟᱱᱟᱢ ᱞᱮᱠᱟᱜᱮ ᱜᱤᱫᱽᱨᱟᱹ ᱠᱚ ᱯᱟᱲᱦᱟᱣ ᱫᱟᱲᱮᱭᱟᱠᱚ ᱠᱟᱱᱟ, ᱱᱚᱣᱟ ᱥᱚᱢᱟᱱ ᱚᱵᱥᱚᱨ ᱛᱚ ᱱᱚᱣᱟ ᱠᱟᱱᱟ ᱠᱟᱛᱷᱟ ᱫᱚ᱾ ᱟᱵᱚ ᱢᱩᱠᱷᱭᱚᱢᱚᱱᱛᱨᱤ ᱞᱮᱠᱟᱢ ᱨᱮᱭᱟᱜ ᱠᱩᱨᱥᱤ ᱨᱮᱢ ᱫᱩᱲᱩᱵ ᱠᱟᱛᱮᱢ ᱠᱟᱹᱢᱤ ᱠᱮᱫᱟ, ᱟᱨᱦᱚᱸ ᱟᱭᱢᱟ ᱢᱩᱠᱷᱭᱚᱢᱚᱱᱛᱨᱤ ᱠᱚ ᱦᱮᱡ ᱮᱱᱟ, ᱟᱨ ᱱᱤᱛ ᱦᱚᱸ ᱦᱮᱢᱚᱱᱛ ᱥᱚᱨᱮᱱ ᱢᱩᱠᱷᱭᱚᱢᱚᱱᱛᱨᱤ ᱢᱮᱱᱟᱭᱟ᱾ ᱵᱟᱛᱚᱨ ᱢᱩᱠᱷᱭᱚᱢᱚᱱᱛᱨᱤ ᱡᱚᱛᱚ ᱠᱷᱚᱱ ᱵᱷᱟᱜᱤ ᱠᱟᱹᱢᱤ ᱚᱠᱚᱭᱟᱜ ᱮᱢ ᱧᱮᱞ ᱧᱟᱢᱟ? ᱫᱮᱠᱷᱤ, ᱚᱱᱟ ᱫᱚ ᱚᱠᱚᱭᱟᱜ ᱦᱚᱸ ᱵᱟᱹᱧ ᱢᱮᱱᱟ ᱤᱧ ᱫᱚ᱾ ᱢᱩᱥᱠᱤᱞ ᱥᱟᱣᱟᱞ ᱠᱟᱱᱟ, ᱢᱮᱱᱠᱷᱟᱱ ᱮᱱᱦᱚᱸ ᱟᱜᱟᱨ ᱡᱟᱦᱟᱸ ᱠᱨᱮᱰᱤᱴ ᱮᱢ ᱮᱢ ᱫᱟᱲᱮᱭᱟᱠᱚ ᱱᱚᱣᱟ ᱠᱨᱮᱰᱤᱴ ᱫᱚ ᱪᱮᱫ ᱦᱚᱸ ᱵᱟᱹᱧ, ᱪᱮᱫ ᱚᱱᱟ ᱠᱤᱞᱤᱭᱟᱜ ᱦᱚᱸ ᱵᱟᱹᱧ ᱟᱞᱳᱪᱚᱱᱟ ᱵᱟᱲᱟᱭᱮᱫᱟ, ᱢᱮᱱᱠᱷᱟᱱ ᱱᱤᱱᱟᱹᱜ ᱫᱚ ᱡᱟᱹᱨᱩᱲᱤᱧ ᱢᱮᱱᱟ ᱜᱮ ᱡᱟᱦᱟᱸᱭ ᱜᱮ ᱥᱚᱨᱠᱟᱨᱮ ᱛᱟᱦᱮᱱ, ᱡᱮᱧ ᱢᱮᱱ ᱠᱮᱫᱟ ᱵᱮᱥᱤᱠ ᱪᱤᱡᱽ ᱡᱟᱦᱟᱸ ᱛᱟᱦᱮᱱ ᱠᱟᱱᱟ, ᱡᱮ ᱥᱚᱢᱟᱱ ᱚᱵᱥᱚᱨ ᱪᱮᱫ ᱞᱮᱠᱟ ᱛᱮᱠᱚ ᱧᱟᱢ ᱢᱟᱱᱣᱟ ᱠᱚ, ᱭᱟ ᱥᱟᱱᱟᱢ ᱜᱮ ᱦᱚᱲ ᱠᱚ, ᱪᱟᱦᱮ ᱨᱮᱸᱜᱮᱡ ᱦᱚᱲ ᱦᱚᱸ, ᱪᱟᱦᱮ ᱠᱤᱥᱟᱹᱬ ᱦᱚᱲ ᱦᱚᱸ᱾ ᱛᱚᱵᱮ ᱜᱮ ᱢᱮᱛᱟᱜ ᱢᱮ ᱱᱚᱣᱟ ᱠᱟᱱ ᱜᱮᱭᱟ ᱦᱚᱨ ᱫᱚ, ᱟᱨ ᱱᱚᱣᱟ ᱦᱚᱨ ᱛᱮᱜᱮ ᱪᱟᱞᱟᱣ ᱠᱟᱛᱮ ᱞᱟᱦᱟ ᱛᱮᱵᱚᱱ ᱨᱟᱠᱟᱵ ᱫᱟᱲᱮᱭᱟᱜᱼᱟ᱾ ᱥᱚᱲᱚᱠ ᱜᱮ ᱵᱟᱝ ᱛᱟᱦᱮᱱ ᱠᱷᱟᱱ ᱫᱚᱢ ᱪᱮᱫ ᱮᱢ ᱪᱤᱠᱟᱹᱭᱟ? ᱡᱚᱛᱚ ᱠᱷᱚᱱ ᱵᱤᱡᱽᱞᱤ ᱜᱮ ᱵᱟᱝ ᱛᱟᱦᱮᱱ ᱠᱷᱟᱱ ᱪᱮᱫ ᱮᱢ ᱪᱤᱠᱟᱹᱭᱟ? ᱫᱟᱜ ᱜᱮ ᱵᱟᱝ ᱠᱷᱟᱱ, ᱥᱣᱟᱥᱛᱷ ᱨᱮᱭᱟᱜ ᱥᱩᱵᱤᱫᱷᱟ ᱜᱮ ᱵᱟᱝ ᱠᱷᱟᱱ, ᱥᱤᱸᱪᱟᱭ ᱨᱮᱭᱟᱜ ᱥᱩᱵᱤᱫᱷᱟ ᱜᱮ ᱵᱟᱝ ᱠᱷᱟᱱ, ᱛᱚ ᱪᱮᱫ ᱮᱢ ᱪᱤᱠᱟᱹᱭᱟ? ᱛᱚ ᱤᱧ ᱢᱮᱱᱫᱟ ᱱᱚᱣᱟ ᱠᱚ ᱥᱩᱵᱤᱫᱷᱟ ᱢᱮᱛᱟᱜ ᱢᱮ ᱥᱚᱨᱠᱟᱨ ᱦᱚᱛᱮ ᱛᱮ ᱦᱩᱭᱩᱜ ᱡᱟᱹᱨᱩᱲ᱾ ᱟᱨ ᱡᱟᱦᱟᱸ ᱡᱚᱱᱛᱟ ᱢᱮᱱᱟᱜ ᱠᱚ ᱥᱮ ᱡᱟᱦᱟᱸ ᱯᱟᱵᱽᱞᱤᱠ ᱢᱮᱱᱟᱜ ᱠᱚ, ᱚᱱᱟ ᱤᱭᱟᱹᱛᱮ ᱩᱱᱠᱩ ᱡᱮᱢᱚᱱ ᱟᱨᱦᱚᱸ ᱩᱱᱠᱩ ᱠᱚ ᱠᱟᱹᱢᱤ ᱫᱟᱲᱮᱭᱟᱜᱼᱟ, ᱠᱟᱹᱢᱤ ᱨᱮᱠᱚ ᱞᱟᱜᱟᱣ᱾ ᱩᱱᱠᱩ ᱨᱳᱡᱽᱜᱟᱨ ᱡᱟᱦᱟᱸᱭ ᱯᱚᱥᱚᱱᱫ ᱠᱷᱟᱱ ᱨᱳᱡᱽᱜᱟᱨ ᱥᱮ ᱥᱟᱱᱟᱢ ᱞᱮᱠᱟᱱ ᱠᱟᱹᱢᱤ ᱫᱟᱲᱮᱭᱟᱜᱼᱟ ᱠᱚ ᱚᱱᱟᱜᱮ᱾ ᱡᱚᱛᱚ ᱠᱷᱚᱱ ᱢᱟᱨᱟᱝ ᱥᱚᱝᱠᱚᱴ ᱡᱷᱟᱲᱠᱷᱚᱸᱰ ᱨᱮ, ᱡᱷᱟᱲᱠᱷᱚᱸᱰ ᱵᱮᱱᱟᱣ ᱠᱟᱛᱮ 21 ᱵᱚᱪᱷᱚᱨ ᱵᱟᱫ ᱦᱚᱸ ᱱᱚᱣᱟ ᱜᱮ ᱧᱮᱞ ᱧᱟᱢᱚᱜ ᱠᱟᱱᱟ ᱡᱮ ᱡᱷᱟᱲᱠᱷᱚᱸᱰᱤ ᱚᱠᱚᱭ ᱠᱟᱱᱟ ᱠᱚ, ᱚᱱᱟ ᱨᱮᱭᱟᱜ ᱯᱮᱦᱪᱟᱱ ᱜᱮ ᱵᱟᱝ ᱛᱟᱭ ᱠᱟᱱᱟ᱾ ᱥᱛᱷᱟᱱᱤᱭᱚᱛᱟ ᱱᱤᱛᱤ ᱭᱟ ᱥᱛᱷᱟᱱᱤᱭ ᱱᱤᱭᱳᱡᱚᱱ ᱱᱤᱛᱤ, ᱱᱚᱣᱟ ᱠᱚ ᱨᱮᱭᱟᱜ ᱚᱠᱟ ᱫᱚᱨᱠᱟᱨ ᱛᱟᱦᱮᱸ ᱠᱟᱱ, ᱚᱱᱟ ᱫᱚ ᱱᱤᱛ ᱦᱟᱹᱵᱤᱡ ᱵᱟᱝ ᱯᱩᱨᱟᱹᱣ ᱞᱮᱱᱟ᱾ ᱪᱟᱞᱟᱣᱮᱱ ᱥᱚᱨᱠᱟᱨ ᱨᱮ, ᱨᱚᱜᱷᱩᱵᱚᱨ ᱫᱟᱥ ᱥᱚᱨᱠᱟᱨ ᱨᱮ ᱛᱷᱚᱲᱟ ᱵᱚᱦᱩᱛ ᱵᱮᱱᱟᱣ ᱞᱮᱱ ᱜᱮᱭᱟ, ᱚᱱᱟ ᱦᱚᱸ ᱪᱟᱵᱟ ᱠᱮᱫᱟ ᱠᱚ᱾ ᱪᱮᱫ ᱞᱮᱠᱟ ᱵᱚᱱ ᱢᱮᱱ ᱫᱟᱲᱮᱭᱟᱜᱼᱟ ᱵᱚᱞᱮ ᱡᱷᱟᱲᱠᱷᱚᱸᱰ ᱧᱟᱢ ᱠᱟᱛᱮ ᱪᱮᱫ ᱱᱚᱣᱟ ᱵᱟᱵᱚᱱ ᱜᱚᱴᱟ ᱫᱟᱲᱮᱭᱟᱫᱟ? ᱫᱮᱠᱷᱤᱭᱮ, ᱦᱩᱫᱤᱥ ᱮᱫᱟᱹᱧ ᱡᱮ ᱱᱚᱣᱟ ᱫᱚ ᱵᱚᱦᱩᱛ ᱠᱚᱴᱷᱤᱱ ᱠᱟᱹᱢᱤ ᱫᱚ ᱵᱟᱝ ᱠᱟᱱᱟ, ᱠᱷᱟᱹᱞᱤ ᱥᱚᱨᱠᱟᱨᱟᱜ ᱢᱚᱱᱮ ᱡᱟᱹᱨᱩᱲ ᱠᱟᱱᱟ᱾ ᱢᱚᱱᱮ ᱛᱟᱦᱮᱱ ᱠᱟᱱᱟ᱾ ᱦᱚᱲ ᱫᱚ ᱪᱮᱫ ᱞᱮᱠᱟ ᱛᱮᱠᱚ, ᱢᱟᱱᱮ, ᱢᱟᱱᱣᱟ ᱫᱚᱠᱚ ᱢᱮᱱᱫᱟ ᱡᱷᱟᱲᱠᱷᱚᱸᱰ ᱨᱮᱱ ᱫᱚ ᱟᱞᱮ ᱡᱷᱟᱲᱠᱷᱚᱸᱰᱤ ᱵᱟᱝ ᱠᱟᱱᱟ᱾ ᱚᱱᱟ ᱤᱭᱟᱹᱛᱮ ᱡᱮᱢᱚᱱ ᱥᱚᱨᱠᱟᱨᱤ ᱡᱟᱦᱟᱸ ᱜᱮ ᱵᱷᱮᱠᱮᱱᱥᱤ ᱩᱰᱩᱝᱚᱜ ᱠᱟᱱ, ᱭᱟ ᱚᱱᱟᱨᱮ ᱮᱢᱯᱞᱚᱭᱢᱮᱱᱴ ᱡᱮᱢᱚᱱ ᱠᱚ ᱧᱟᱢᱮᱫ, ᱛᱚ ᱱᱚᱰᱮ ᱨᱮᱱ ᱠᱚ ᱵᱟᱠᱚ ᱧᱟᱢ ᱮᱫᱟ, ᱚᱱᱟ ᱤᱭᱟᱹᱛᱮ ᱱᱚᱣᱟ ᱠᱚ ᱠᱟᱛᱷᱟ ᱫᱚ ᱮᱫᱽᱨᱮ ᱠᱚ ᱵᱩᱡᱷᱟᱹᱣ ᱵᱟᱲᱟᱭᱮᱫᱟ᱾ ᱟᱨ ᱱᱚᱣᱟᱢ ᱦᱩᱫᱤᱥᱟ ᱡᱮ ᱮᱴᱟᱜ ᱨᱟᱡᱽ ᱨᱮᱦᱚᱸ ᱡᱮᱞᱮᱠᱟᱛᱮ ᱟᱯᱱᱟᱨ ᱨᱟᱡᱽ ᱨᱮᱱ ᱠᱚᱲᱟ ᱠᱚ ᱥᱮ ᱠᱩᱲᱤ ᱠᱚ ᱞᱟᱹᱜᱤᱫ ᱥᱟᱱᱟᱢ ᱡᱚᱵ ᱠᱚ ᱥᱤᱠᱤᱭᱳᱨ ᱦᱚᱪᱚᱭᱮᱫᱟ, ᱚᱱᱠᱟ ᱱᱚᱰᱮ ᱦᱩᱭ ᱫᱟᱲᱮᱭᱟᱜ ᱜᱮᱭᱟ᱾ ᱠᱷᱟᱹᱞᱤ ᱢᱤᱫ ᱜᱚᱴᱮᱱ ᱥᱚᱨᱠᱟᱨᱟᱜ ᱤᱪᱪᱷᱟ ᱥᱚᱠᱛᱤ ᱟᱨ ᱡᱟᱦᱟᱸ ᱮᱯᱚᱭᱮᱱᱴᱢᱮᱱᱴ ᱮᱡᱮᱱᱥᱤ ᱢᱮᱱᱟᱜ ᱠᱚᱣᱟ, ᱩᱱᱠᱩ ᱚᱱᱠᱟ ᱡᱮᱢᱚᱱ ᱦᱤᱫᱟᱭᱮᱛ ᱠᱚ ᱮᱢᱟᱣ ᱠᱚ᱾ ᱛᱚ ᱵᱟᱥ ᱤᱧ ᱦᱩᱫᱤᱥ ᱮᱫᱟ ᱠᱳᱭ ᱯᱨᱚᱵᱞᱮᱢ ᱜᱮ ᱵᱟᱝ ᱦᱩᱭᱩᱜᱼᱟ ᱤᱱᱟᱹ ᱵᱟᱫ ᱠᱟᱛᱮ ᱫᱚ᱾ ᱱᱤᱛᱚᱜ ᱱᱚᱣᱟ ᱛᱮᱜᱮ ᱧᱮᱞ ᱠᱟᱛᱮ ᱡᱮ ᱦᱟᱨ ᱡᱟᱭᱜᱟ ᱥᱠᱩᱞ ᱨᱮᱠᱚ ᱧᱮᱞᱮᱫ ᱠᱚᱣᱟ, ᱟᱨᱮ ᱵᱟᱦᱨᱮ ᱨᱮᱱ ᱢᱚᱦᱟᱥᱚᱭ, ᱥᱚᱨᱠᱟᱨᱤ ᱫᱚᱯᱛᱚᱨ ᱨᱮᱠᱚ ᱧᱮᱞᱮᱫ ᱠᱚᱣᱟ, ᱵᱞᱚᱠ ᱨᱮ, ᱛᱷᱟᱱᱟ ᱨᱮ, ᱵᱟᱦᱨᱮ ᱨᱮᱱ ᱥᱟᱱᱟᱢ, ᱛᱚ ᱚᱱᱟᱛᱮ ᱛᱷᱚᱲᱮ ᱜᱟᱱ ᱢᱚᱱᱮ ᱨᱮ ᱫᱤᱜᱫᱟᱨ ᱚᱠᱚᱭ ᱡᱷᱟᱲᱠᱷᱚᱸᱰᱤ, ᱵᱟᱠᱷᱟᱱ ᱥᱟᱱᱟᱢ ᱵᱚᱱ ᱵᱟᱰᱟᱭ ᱜᱮᱭᱟ ᱡᱷᱟᱲᱠᱷᱚᱸᱰᱤ ᱫᱚ ᱚᱠᱚᱭ ᱠᱟᱱᱟ᱾ ᱟᱢᱟᱜ ᱚᱠᱛᱮ ᱨᱮ ᱢᱤᱫᱴᱮᱱ ᱰᱚᱢᱤᱥᱟᱭᱤᱞ ᱯᱚᱞᱤᱥᱤᱢ ᱟᱹᱜᱩ ᱞᱮᱫᱟ, ᱚᱱᱟ ᱨᱮᱭᱟᱜ ᱦᱚᱸ ᱟᱹᱰᱤ ᱵᱤᱵᱟᱫ ᱦᱩᱭ ᱞᱮᱱᱟ᱾ ᱵᱟᱰᱟᱭ ᱠᱟᱱ ᱦᱚᱲ ᱞᱮᱠᱟᱛᱮ ᱥᱮ ᱥᱚᱢᱟᱡᱽᱫᱟᱨ ᱦᱚᱲ ᱞᱮᱠᱟᱛᱮ ᱠᱚ ᱢᱮᱱ ᱮᱫᱟ, ᱚᱱᱟ ᱡᱚᱛᱚ ᱠᱷᱚᱱ ᱢᱚᱡᱽ ᱯᱚᱞᱤᱥᱤ ᱛᱟᱦᱮᱸ ᱠᱟᱱᱟ᱾ ᱟᱜᱟᱨ ᱩᱱ ᱡᱚᱠᱷᱮᱡ ᱟᱜᱟᱨ ᱚᱱᱟ ᱤᱢᱯᱞᱤᱢᱮᱱᱴ ᱦᱩᱭ ᱞᱮᱱᱠᱷᱟᱱ ᱭᱟ ᱚᱱᱟ ᱠᱚ ᱥᱟᱱᱟᱢ ᱯᱚᱞᱤᱴᱤᱠᱟᱞ ᱯᱟᱨᱴᱤᱡᱽ ᱠᱚ, ᱠᱷᱟᱥᱠᱟᱨ ᱟᱹᱫᱤᱵᱟᱹᱥᱤ ᱱᱮᱛᱟ ᱠᱚ ᱟᱜᱟᱨ ᱚᱱᱟ ᱠᱚ ᱮᱠᱥᱮᱯᱴ ᱞᱮᱠᱷᱟᱱ, ᱛᱚᱵᱮ ᱱᱤᱛ ᱚᱠᱟ ᱠᱚ ᱟᱞᱳᱪᱚᱱᱟᱭᱮᱫ ᱠᱟᱱ, ᱱᱚᱣᱟ ᱨᱮᱭᱟᱜ ᱜᱩᱧᱡᱟᱭᱤᱥ ᱜᱮ ᱵᱟᱝ ᱛᱟᱦᱮᱸ ᱠᱚᱜᱼᱟ᱾ ᱫᱮᱠᱷᱤᱭᱮ, ᱚᱱᱟ ᱥᱚᱢᱚᱭ ᱨᱮ ᱥᱚᱨᱠᱟᱨ ᱡᱟᱦᱟᱸ ᱚᱱᱟ ᱠᱟᱹᱱᱩᱱᱤᱧ ᱵᱮᱱᱟᱣ ᱞᱮᱫ, ᱚᱱᱟ ᱞᱟᱦᱟ ᱨᱮᱜᱮ ᱚᱞ ᱯᱟᱨᱴᱤ ᱢᱤᱴᱤᱝ ᱤᱧ ᱦᱚᱦᱚ ᱞᱮᱫᱟ᱾ ᱥᱟᱱᱟᱢ ᱯᱟᱨᱴᱤ ᱨᱮᱱ, JMM ᱨᱮᱱ ᱠᱚ ᱛᱟᱦᱮᱸ ᱠᱟᱱ ᱜᱮᱭᱟ, ᱠᱚᱝᱜᱨᱮᱥ ᱨᱮᱱ ᱠᱚ ᱛᱟᱦᱮᱸ ᱠᱟᱱ ᱜᱮᱭᱟ, ᱨᱟᱡᱟᱫ ᱨᱮᱱ ᱠᱚ ᱛᱟᱦᱮᱸ ᱠᱟᱱ ᱜᱮᱭᱟ᱾ ᱟᱨ ᱥᱟᱱᱟᱢᱟᱜ ᱥᱚᱦᱢᱚᱛᱤ ᱛᱮᱜᱮ, ᱢᱮᱛᱟᱜ ᱢᱮ, ᱥᱟᱱᱟᱢ ᱠᱚᱣᱟᱜ ᱢᱮᱱ ᱠᱟᱛᱮ ᱜᱮ ᱡᱮ ᱚᱱᱟ ᱱᱤᱛᱤ ᱫᱚᱞᱮ ᱟᱹᱜᱩ ᱞᱮᱫᱟ᱾ ᱢᱮᱱᱠᱷᱟᱱ ᱤᱱᱟᱹ ᱠᱟᱛᱮ ᱵᱟᱹᱧ ᱵᱩᱡᱷᱟᱹᱣ ᱫᱟᱲᱮᱭᱟᱫᱟ ᱩᱱᱠᱩ ᱫᱚ ᱪᱮᱫᱟᱜ ᱠᱚ ᱦᱟᱱᱛᱮ ᱱᱟᱛᱮᱭᱮᱱᱟ᱾ ᱠᱚᱝᱜᱨᱮᱥ ᱯᱟᱨᱴᱤ ᱥᱮ JMM ᱢᱮᱛᱟᱜ ᱢᱮ, ᱞᱟᱹᱴᱩ ᱫᱚ ᱱᱤᱛᱚᱜ ᱩᱱᱠᱩ ᱜᱮ, ᱚᱱᱟ ᱥᱚᱢᱚᱭ ᱨᱟᱡᱟᱫ ᱫᱚ ᱛᱟᱦᱮᱸ ᱠᱟᱱᱟ᱾ ᱢᱟᱱᱮ ᱯᱟᱵᱽᱞᱤᱠ ᱜᱮ ᱡᱟᱦᱟᱸ ᱠᱩᱪ ᱛᱷᱚᱲᱮ ᱜᱟᱱ ᱚᱱᱠᱟᱱ ᱫᱤᱜᱽᱵᱷᱨᱚᱢᱤᱛ ᱦᱚᱲ ᱞᱮᱠᱟ ᱡᱮ ᱠᱚ ᱵᱤᱨᱳᱫᱷ ᱵᱟᱲᱟ ᱠᱮᱫ, ᱟᱫᱚ ᱩᱱᱠᱩᱣᱟᱜ ᱟᱸᱡᱚᱢ ᱨᱮ ᱪᱮᱫᱟᱜ ᱠᱚ ᱪᱟᱞᱟᱣᱱᱟ ᱱᱤᱛ ᱦᱚᱸ ᱫᱷᱟᱹᱨᱤᱡ ᱵᱟᱹᱧ ᱵᱩᱡᱷᱟᱹᱣ ᱫᱟᱲᱮᱭᱟᱫᱟ᱾ ᱡᱮ ᱯᱚᱞᱤᱴᱤᱠᱟᱞ ᱯᱟᱨᱴᱤ, ᱚᱞ ᱯᱚᱞᱤᱴᱤᱠᱟᱞ ᱯᱟᱨᱴᱤ ᱡᱟᱵ ᱢᱤᱴᱤᱝ ᱤᱧ ᱦᱚᱦᱚ ᱠᱮᱫᱟ ᱟᱨ ᱢᱤᱴᱤᱝ ᱨᱮ ᱥᱟᱱᱟᱢ ᱠᱚ ᱛᱟᱦᱮᱸ ᱠᱟᱱᱟ, ᱥᱟᱱᱟᱢ ᱨᱮᱱ ᱯᱨᱚᱛᱤᱱᱤᱫᱷᱤ, ᱢᱟᱱᱮ ᱩᱱᱠᱩ ᱨᱮᱱ ᱚᱱᱟ ᱥᱚᱢᱚᱭ ᱨᱮ ᱡᱟᱦᱟᱸᱭ ᱚᱫᱷᱭᱚᱠᱥ ᱠᱚ ᱛᱟᱦᱮᱸ ᱠᱟᱱᱟ, ᱚᱱᱟ ᱯᱚᱞᱤᱥᱤ ᱛᱮᱜᱮ ᱵᱤᱦᱟᱨ ᱦᱚᱸ ᱪᱟᱞᱟᱜ ᱠᱟᱱᱟ᱾ ᱚᱱᱟ ᱢᱤᱴᱤᱝ ᱨᱮ ᱥᱟᱱᱟᱢ ᱠᱚ ᱥᱮᱴᱮᱨ ᱟᱠᱟᱱ ᱛᱟᱦᱮᱸᱱᱟ᱾ ᱠᱚᱝᱜᱨᱮᱥ ᱯᱟᱨᱴᱤ ᱨᱮᱱ ᱦᱚᱸ, JMM ᱨᱮᱱ ᱦᱚᱸ, ᱨᱟᱡᱟᱫ ᱨᱮᱱ ᱦᱚᱸ, ᱚᱱ ᱨᱮᱠᱚᱨᱰ ᱢᱮᱱᱟᱜᱼᱟ, ᱱᱤᱛ ᱦᱚᱸᱯᱮ ᱧᱮᱞ ᱫᱟᱲᱮᱭᱟᱜᱼᱟ ᱪᱟᱞᱟᱣ ᱠᱟᱛᱮ ᱚᱠᱚᱭ ᱠᱚᱠᱚ ᱛᱟᱦᱮᱸ ᱠᱟᱱᱟ ᱚᱱᱟ ᱢᱤᱴᱤᱝ ᱨᱮ᱾ ᱦᱩᱭ ᱫᱟᱲᱮᱭᱟᱜᱼᱟ ᱡᱟᱦᱟᱸᱭ ᱠᱚᱫᱚ ᱯᱟᱥᱮᱡ ᱵᱟᱹᱱᱩᱜ ᱠᱚᱣᱟ ᱫᱷᱟᱹᱨᱛᱤ ᱨᱮ, ᱢᱮᱱᱠᱷᱟᱱ ᱚᱱᱟ ᱯᱟᱨᱴᱤ ᱨᱮᱱ ᱯᱨᱚᱛᱤᱱᱤᱫᱷᱤ ᱠᱚ ᱛᱟᱦᱮᱸ ᱠᱟᱱᱟ᱾ ᱟᱨ ᱩᱱᱠᱩ ᱥᱟᱱᱟᱢ ᱜᱮᱠᱚ ᱢᱮᱱ ᱠᱮᱫᱟ, ᱦᱮᱸ, ᱱᱚᱣᱟ ᱜᱮ ᱴᱷᱤᱠᱟ᱾ ᱱᱚᱣᱟ ᱜᱮ, ᱟᱨ ᱚᱱᱟ ᱜᱮ ᱵᱤᱦᱟᱨ ᱨᱮ ᱪᱟᱞᱟᱜ ᱠᱟᱱ ᱛᱟᱦᱮᱸᱫ᱾ ᱦᱮᱸ, ᱟᱨ ᱚᱱᱟ ᱜᱮ ᱴᱷᱤᱠᱟ᱾ ᱚᱱᱟᱛᱮ ᱟᱫᱚ ᱤᱱᱟᱹ ᱵᱟᱫ ᱠᱟᱛᱮ ᱧᱮᱞ ᱠᱮᱫᱟ ᱩᱱᱠᱩ ᱜᱮ ᱟᱨᱦᱚᱸ ᱤᱧ ᱵᱤᱨᱳᱫᱷ ᱨᱮᱠᱚ ᱨᱚᱲ ᱵᱟᱲᱟᱭᱟ᱾ ᱱᱩᱭ ᱱᱚᱝᱠᱟ ᱦᱚᱪᱚ ᱠᱮᱫᱟ, ᱱᱩᱭ ᱱᱚᱝᱠᱟ ᱦᱚᱪᱚ ᱠᱮᱫᱟᱭ᱾ ᱚᱲᱟᱜ ᱵᱷᱤᱛᱨᱤ ᱨᱮ ᱮᱴᱟᱜᱟᱜ ᱨᱚᱲ ᱠᱮᱫᱟ, ᱚᱲᱟᱜ ᱵᱟᱦᱨᱮ ᱨᱮ ᱮᱴᱟᱜᱟᱜ᱾ ᱵᱟᱹᱧ ᱵᱩᱡᱷᱟᱹᱣ ᱫᱟᱲᱮᱭᱟᱫᱟ ᱱᱩᱠᱩᱣᱟᱜ ᱪᱮᱫ ᱞᱮᱠᱟ ᱱᱩᱠᱩᱣᱟᱜ ᱨᱟᱡᱽᱱᱤᱛᱤ ᱫᱚ ᱢᱮᱱᱟᱜᱼᱟ᱾ ᱴᱷᱤᱠ ᱜᱮᱭᱟ, ᱛᱷᱚᱲᱟ ᱜᱟᱱ ᱦᱩᱰᱤᱧ ᱢᱟᱪᱷᱟ ᱚᱠᱛᱮ ᱦᱩᱭ ᱠᱟᱱᱟ ᱵᱨᱮᱠ ᱨᱮᱭᱟᱜ᱾ ᱵᱨᱮᱠ ᱦᱟᱛᱟᱣ ᱞᱟᱹᱜᱤᱫ, ᱵᱨᱮᱠ ᱛᱟᱭᱚᱢ ᱠᱩᱪ ᱨᱟᱡᱽᱱᱤᱛᱤ ᱨᱮᱭᱟᱜ ᱯᱮᱪᱤᱫᱜᱤ ᱟᱨᱦᱚᱸ ᱵᱚᱱ ᱵᱩᱡᱷᱟᱹᱣᱟ ᱵᱟᱵᱩᱞᱟᱞ ᱢᱟᱨᱟᱱᱰᱤ ᱴᱷᱮᱱ᱾ ᱵᱨᱮᱠ ᱛᱟᱭᱚᱢ ᱤᱧ ᱟᱛᱟᱝ ᱫᱟᱨᱟᱢᱮᱫ ᱯᱮᱭᱟ, ᱟᱯᱮ ᱯᱮ ᱧᱮᱞ ᱠᱟᱱᱟ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱛᱮᱦᱮᱧ ᱢᱮᱱᱟᱭᱟ ᱤᱧ ᱥᱚᱸᱜᱮ ᱢᱟᱨᱟᱝ ᱯᱮᱲᱟ ᱵᱟᱵᱩᱞᱟᱞ ᱢᱟᱨᱟᱱᱰᱤ᱾ 2006 ᱨᱮ ᱵᱟᱵᱩᱞᱟᱞ ᱢᱟᱨᱟᱱᱰᱤ ᱢᱤᱫᱴᱮᱱ ᱯᱟᱨᱴᱤ ᱵᱮᱱᱟᱣ ᱠᱮᱫᱟ, ᱡᱷᱟᱲᱠᱷᱚᱸᱰ ᱵᱤᱠᱟᱥ ᱢᱳᱨᱪᱟ᱾ ᱡᱷᱟᱲᱠᱷᱚᱸᱰ ᱵᱤᱠᱟᱥ ᱢᱳᱨᱪᱟ ᱨᱮᱭᱟᱜ ᱟᱹᱰᱤ ᱟᱪᱪᱷᱟ, ᱟᱹᱰᱤ ᱵᱮᱥ ᱯᱟᱨᱯᱷᱚᱨᱢᱮᱱᱥ ᱧᱮᱞ ᱮᱱᱟ 2009 ᱨᱮᱭᱟᱜ ᱤᱞᱮᱠᱥᱚᱱ ᱨᱮᱦᱚᱸ, 2014 ᱨᱮᱭᱟᱜ ᱤᱞᱮᱠᱥᱚᱱ ᱨᱮᱦᱚᱸ ᱟᱨ 2019 ᱨᱮᱭᱟᱜ ᱤᱞᱮᱠᱥᱚᱱ ᱨᱮᱦᱚᱸ᱾ ᱛᱤᱱ ᱤᱞᱮᱠᱥᱚᱱ ᱨᱮ ᱡᱷᱟᱲᱠᱷᱚᱸᱰ ᱵᱤᱠᱟᱥ ᱢᱳᱨᱪᱟ ᱟᱹᱰᱤ ᱢᱚᱡᱽ ᱮ, ᱵᱤᱫᱷᱟᱭᱚᱠ ᱠᱚ ᱡᱤᱛᱠᱟᱹᱨ ᱠᱟᱛᱮ ᱠᱚ ᱥᱮᱴᱮᱨ ᱮᱱᱟ ᱵᱤᱫᱷᱟᱱ ᱥᱚᱵᱷᱟ᱾ ᱤᱱᱟᱹ ᱛᱟᱭᱚᱢ 2019 ᱨᱮ ᱨᱟᱡᱽᱱᱤᱛᱤᱠ ᱥᱚᱢᱤᱠᱚᱨᱚᱱ ᱵᱚᱫᱚᱞ ᱮᱱᱟ ᱟᱨ ᱡᱷᱟᱲᱠᱷᱚᱸᱰ ᱵᱤᱠᱟᱥ ᱢᱳᱨᱪᱟ ᱵᱷᱟᱝ ᱠᱟᱛᱮ ᱵᱟᱵᱩᱞᱟᱞ ᱢᱟᱨᱟᱱᱰᱤ ᱫᱚ ᱟᱨᱦᱚᱸ ᱵᱤᱡᱮᱯᱤ ᱛᱮ ᱦᱮᱡ ᱨᱩᱣᱟᱹᱲ ᱮᱱᱟ᱾ ᱡᱷᱟᱲᱠᱷᱚᱸᱰ ᱵᱤᱠᱟᱥ ᱢᱳᱨᱪᱟ ᱥᱟᱱᱟᱢ ᱠᱚ ᱵᱟᱰᱟᱭ ᱜᱮᱭᱟ, ᱛᱟᱹᱨᱤᱠᱷ ᱟᱨ ᱯᱨᱚᱠᱚᱨᱚᱱ ᱠᱚ ᱵᱟᱰᱟᱭ ᱜᱮᱭᱟ, ᱢᱮᱱᱠᱷᱟᱱ ᱱᱚᱣᱟ ᱵᱟᱠᱚ ᱵᱟᱰᱟᱭᱟ ᱱᱤᱛ ᱦᱟᱹᱵᱤᱡ, ᱥᱮ ᱱᱚᱣᱟ ᱟᱸᱡᱚᱢ ᱦᱚᱲ ᱠᱚ ᱢᱮᱱᱫᱟ ᱡᱮ ᱵᱤᱡᱮᱯᱤ ᱨᱮ ᱦᱮᱡ ᱨᱩᱣᱟᱹᱲᱚᱜ ᱨᱮᱭᱟᱜ ᱪᱮᱫ ᱠᱟᱨᱚᱱ ᱛᱟᱦᱮᱸᱭᱮᱱᱟ? ᱥᱮ ᱟᱭᱢᱟ ᱫᱚᱢ ᱱᱚᱣᱟ ᱠᱟᱛᱷᱟ ᱫᱚᱧ ᱨᱚᱲ ᱵᱟᱲᱟ ᱟᱠᱟᱫ ᱜᱮᱭᱟ, ᱟᱫᱚ ᱦᱤᱱᱫᱤ ᱛᱤᱧ ᱨᱚᱲ ᱵᱟᱲᱟ ᱟᱠᱟᱫᱟ, ᱠᱩᱞᱤ ᱵᱟᱲᱟ ᱟᱠᱟᱫᱤᱧ ᱠᱚ ᱱᱚᱣᱟ ᱠᱟᱛᱷᱟ ᱦᱚᱸ᱾ ᱟᱫᱚ ᱡᱮᱞᱮᱠᱟ ᱢᱮᱱ ᱠᱮᱫ, 2009 ᱨᱮᱦᱚᱸ ᱵᱷᱟᱜᱮ ᱜᱮ ᱛᱟᱦᱮᱸ ᱠᱟᱱ ᱛᱤᱧᱟᱹ ᱥᱤᱴ ᱠᱚᱝᱜᱨᱮᱥ ᱥᱟᱶᱛᱮ, ᱥᱮ ᱩᱱ ᱨᱮᱦᱚᱸ ᱥᱚᱨᱠᱟᱨ ᱵᱮᱱᱟᱣ ᱵᱮᱱᱟᱣ ᱠᱟᱛᱮ ᱢᱮᱛᱟᱜ ᱢᱮ ᱢᱤᱫ ᱠᱟᱛᱮ ᱠᱚ ᱤᱠᱟᱹ ᱠᱟᱫᱤᱧ᱾ ᱪᱮᱫ ᱠᱟᱨᱚᱱ ᱛᱟᱦᱮᱸ ᱠᱟᱱᱟ ᱚᱦᱚᱧ ᱞᱟᱹᱭ ᱫᱟᱲᱮ ᱠᱮᱭᱟ᱾ ᱤᱱᱟᱹ ᱵᱟᱫ ᱠᱟᱛᱮ 2014 ᱨᱮᱦᱚᱸ ᱟᱭᱢᱟ ᱥᱤᱴ ᱡᱤᱛᱟᱹᱣ ᱮᱱᱟ, ᱚᱱᱟ ᱠᱚᱛᱮ ᱟᱭᱢᱟ ᱵᱤᱫᱷᱟᱭᱚᱠ ᱦᱟᱱᱮ ᱟᱨᱦᱚᱸ ᱵᱤᱡᱮᱯᱤ ᱥᱮᱱ ᱠᱚ ᱪᱟᱞᱟᱣ ᱮᱱᱟ᱾ ᱤᱱᱟᱹ ᱵᱟᱫ ᱠᱟᱛᱮ 2019 ᱨᱮ ᱤᱞᱮᱠᱥᱚᱱ ᱦᱩᱭᱱᱟ, ᱚᱸᱰᱮ ᱞᱮ ᱡᱤᱛᱟᱹᱣ ᱮᱱᱟ᱾ ᱛᱚ ᱟᱭᱢᱟ ᱢᱟᱱᱮ ᱡᱟᱦᱟᱸᱭ ᱠᱚ ᱡᱤᱛᱟᱹᱣ ᱠᱟᱱ ᱛᱟᱦᱮᱸᱫ ᱞᱤᱰᱟᱨ, ᱛᱚ ᱩᱱᱠᱩ ᱥᱟᱱᱟᱢ ᱠᱚ ᱠᱩᱨᱩᱢᱩᱴᱩᱭᱮᱫ ᱛᱟᱦᱮᱸᱱᱟ ᱠᱚᱝᱜᱨᱮᱥ ᱯᱟᱨᱴᱤ ᱪᱟᱞᱟᱣ᱾ ᱠᱚᱝᱜᱨᱮᱥ ᱯᱟᱨᱴᱤᱭᱟᱜ ᱡᱟᱦᱟᱸ ᱢᱤᱫ ᱜᱚᱴᱮᱱ ᱥᱩᱨᱩ ᱠᱷᱚᱱ ᱜᱮ, ᱢᱮᱛᱟᱜ ᱢᱮ, ᱚᱱᱟ ᱠᱚ ᱯᱟᱨᱴᱤ ᱫᱚ ᱯᱟᱨᱤᱵᱟᱨᱤᱠ ᱯᱟᱨᱴᱤ ᱞᱮᱠᱟ ᱢᱮᱛᱟᱜ ᱢᱮ᱾ ᱟᱨ ᱰᱮᱢᱳᱠᱨᱮᱥᱤ ᱨᱮ ᱯᱟᱨᱤᱵᱟᱨᱤᱠ ᱯᱟᱨᱴᱤ ᱨᱮ ᱱᱮ ᱦᱚᱲ ᱞᱮᱠᱟᱱ ᱦᱚᱲ ᱪᱟᱞᱟᱜ ᱛᱚ ᱢᱮᱛᱟᱜ ᱢᱮ ᱢᱩᱥᱠᱤᱞ ᱜᱮ ᱛᱟᱦᱮᱸ ᱠᱟᱱᱟ᱾ ᱪᱩᱸᱠᱤ ᱤᱧ ᱫᱚ ᱥᱩᱨᱩ ᱠᱷᱚᱱ ᱜᱮ ᱞᱳᱠᱛᱚᱱᱛᱨᱚ ᱯᱚᱥᱚᱱᱫ ᱦᱚᱲ ᱠᱟᱱᱟ, ᱠᱷᱩᱥᱤ ᱦᱚᱲ ᱠᱟᱱᱟ᱾ ᱡᱮ ᱟᱨ ᱞᱳᱠᱛᱚᱱᱛᱨᱚ ᱵᱟᱝ ᱛᱟᱦᱮᱱ ᱠᱷᱟᱱ ᱱᱮ ᱦᱚᱲ ᱞᱮᱠᱟᱱ ᱦᱚᱲ ᱫᱚ ᱯᱟᱥᱮᱡ ᱚᱵᱥᱚᱨ ᱦᱚᱸ ᱵᱟᱝ ᱧᱟᱢ ᱠᱚᱜᱼᱟ, ᱥᱚᱢᱚᱭ ᱦᱚᱸ ᱵᱟᱝ ᱧᱟᱢ ᱠᱚᱜᱼᱟ᱾ ᱟᱨ ᱡᱟᱦᱟᱸ ᱯᱟᱨᱤᱵᱟᱨᱤᱠ ᱯᱚᱞᱤᱴᱤᱠᱟᱞ ᱯᱟᱨᱴᱤ ᱨᱮ ᱪᱟᱞᱟᱣ ᱠᱟᱛᱮ ᱫᱚ ᱢᱮᱛᱟᱜ ᱢᱮ ᱱᱮ ᱦᱚᱲ ᱟᱨᱦᱚᱸ ᱚᱱᱟ ᱯᱚᱨᱤᱵᱟᱨ ᱨᱮᱭᱟᱜ ᱜᱮ ᱢᱮᱛᱟᱜ ᱢᱤᱫᱴᱮᱱ ᱯᱚᱨᱤᱠᱨᱢᱟᱭ ᱢᱮ᱾ ᱛᱚ ᱱᱚᱣᱟ ᱤᱧ ᱦᱩᱫᱤᱥᱟ ᱤᱧ ᱴᱷᱮᱱ ᱠᱷᱚᱱ ᱫᱚ ᱢᱩᱥᱠᱤᱞ ᱜᱮᱭᱟ᱾ ᱛᱚ ᱚᱱᱟᱛᱮ ᱤᱧ ᱥᱟᱶᱛᱮ ᱚᱱᱮ ᱵᱚᱱᱫᱷᱩ ᱛᱤᱨᱠᱤ ᱛᱟᱦᱮᱸ ᱠᱟᱱᱟ, ᱯᱨᱚᱫᱤᱯ ᱡᱟᱫᱚᱵ ᱠᱤᱱ ᱛᱟᱦᱮᱸ ᱠᱟᱱᱟ, ᱩᱱᱠᱤᱱ ᱠᱤᱱ ᱡᱤᱫ ᱟᱠᱟᱫ ᱛᱟᱦᱮᱱᱟ ᱠᱚᱝᱜᱨᱮᱥ ᱯᱟᱨᱴᱤ, ᱵᱚᱞᱮ ᱛᱚᱵ ᱛᱚ ᱦᱟᱢ ᱱᱟᱦᱤᱸ ᱡᱟ ᱯᱟᱭᱮᱸᱜᱮ᱾ ᱟᱵ ᱤᱧ ᱥᱟᱢᱟᱝ ᱨᱮᱫᱚ ᱵᱟᱨᱭᱟ ᱜᱚᱴᱮᱱ ᱥᱛᱷᱤᱛᱤ ᱛᱟᱦᱮᱸ ᱠᱟᱱᱟ, ᱢᱤᱫ ᱜᱚᱴᱮᱱ ᱫᱚ ᱠᱚᱝᱜᱨᱮᱥ ᱥᱮᱫ ᱪᱟᱞᱟᱜ, ᱢᱤᱫ ᱜᱚᱴᱮᱱ ᱥᱚᱢᱚᱭ ᱭᱟ ᱡᱟᱦᱟᱸ ᱨᱮ ᱢᱮᱱᱟᱹᱧ ᱚᱸᱰᱮ ᱜᱮ ᱛᱟᱦᱮᱱ᱾ ᱤᱱᱟᱹ ᱠᱟᱛᱮ ᱟᱭᱢᱟ ᱦᱚᱲ ᱠᱚᱠᱚ ᱛᱟᱦᱮᱸ ᱠᱟᱱᱟ, ᱛᱚᱵ ᱦᱩᱫᱤᱥᱚᱜ ᱠᱟᱱ ᱛᱟᱦᱮᱱᱟ ᱡᱮ ᱡᱟᱵ 2009 ᱠᱷᱚᱱ ᱟᱭᱢᱟ ᱠᱚ ᱡᱤᱛᱟᱹᱣ ᱮᱱᱟ, ᱦᱟᱱᱛᱮ ᱱᱟᱛᱮ ᱠᱚ ᱫᱟᱹᱲ ᱵᱟᱲᱟᱭᱮᱫᱟ, ᱤᱱᱟᱹ ᱵᱟᱫ ᱠᱟᱛᱮ ᱟᱨᱦᱚᱸ ᱟᱯᱱᱟᱨ ᱫᱟᱵᱟᱣ ᱵᱮᱱᱟᱣ ᱠᱟᱛᱮ ᱵᱷᱟᱭ ᱤᱥ ᱯᱟᱨᱴᱤ ᱢᱮ ᱡᱟᱣ, ᱤᱥ ᱯᱟᱨᱴᱤ ᱢᱮ ᱡᱟᱣ᱾ ᱛᱚᱵ ᱢᱮᱛᱟᱜ ᱢᱮ ᱦᱩᱫᱤᱥ ᱠᱮᱫᱟ, ᱛᱚ ᱚᱱᱟ ᱠᱷᱚᱱ ᱢᱟ ᱵᱷᱟᱜᱮ ᱡᱟᱦᱟᱸ ᱠᱷᱚᱱᱤᱧ ᱦᱮᱡ ᱠᱟᱱᱟ, ᱚᱸᱰᱮ ᱜᱤᱧ ᱥᱮᱱ ᱡᱟᱦᱟᱸ ᱠᱷᱚᱱᱤᱧ ᱦᱮᱡ ᱠᱟᱱᱟ, ᱚᱸᱰᱮ ᱜᱮ ᱣᱟᱯᱟᱥ ᱤᱧ ᱪᱟᱞᱟᱜᱼᱟ᱾ ᱠᱚᱢ ᱥᱮ ᱠᱚᱢ ᱫᱚ ᱱᱮᱥᱱᱟᱞ ᱯᱚᱞᱤᱴᱤᱠᱟᱞ ᱯᱟᱨᱴᱤ ᱦᱚᱸ ᱠᱟᱱᱟ ᱟᱨ ᱯᱟᱨᱤᱵᱟᱨᱤᱠ ᱯᱟᱨᱴᱤ ᱵᱟᱝ ᱠᱟᱱᱟ, ᱠᱟᱨᱡᱚᱠᱚᱨᱛᱟ ᱟᱫᱷᱟᱨᱤᱛ ᱯᱟᱨᱴᱤ ᱠᱟᱱᱟ᱾ ᱚᱸᱰᱮᱱᱟᱜ ᱨᱤᱛ ᱱᱤᱛ ᱦᱚᱸ ᱥᱟᱱᱟᱢᱤᱧ ᱵᱟᱰᱟᱭᱟ᱾ ᱱᱚᱣᱟ ᱫᱤᱥᱚᱢ ᱞᱟᱹᱜᱤᱫ ᱮ ᱯᱚᱞᱤᱴᱤᱠᱥ ᱮᱫᱟ, ᱚᱠᱚᱭ ᱯᱚᱨᱤᱵᱟᱨ ᱞᱟᱹᱜᱤᱫ ᱫᱚ ᱵᱟᱭ ᱯᱚᱞᱤᱴᱤᱠᱥ ᱮᱫᱟ, ᱯᱚᱭᱥᱟ ᱞᱟᱹᱜᱤᱫ ᱵᱟᱭ ᱯᱚᱞᱤᱴᱤᱠᱥ ᱮᱫᱟ᱾ ᱞᱟᱦᱟ ᱨᱮᱦᱚᱸ ᱡᱮ ᱚᱴᱚᱞ ᱵᱤᱦᱟᱨᱤ ᱵᱟᱡᱽᱯᱮᱭᱤ ᱡᱮ ᱯᱨᱚᱫᱷᱟᱱ ᱢᱚᱱᱛᱨᱤ 6 ᱵᱚᱪᱷᱚᱨ ᱞᱮᱠᱟ ᱛᱟᱦᱮᱸᱭᱮᱱᱟ, ᱩᱱᱤ ᱫᱚ ᱮᱠᱟᱞ ᱦᱚᱲ ᱜᱮ ᱛᱟᱦᱮᱸᱭᱮᱱᱟᱭ, ᱢᱮᱛᱟᱜ ᱢᱮ᱾ ᱚᱠᱚᱭ ᱦᱚᱸ ᱵᱟᱠᱚ ᱢᱮᱱᱟ ᱩᱱᱤᱭᱟᱜ ᱯᱚᱭᱥᱟ ᱱᱟᱸᱰᱮ ᱢᱮᱱᱟᱜᱼᱟ ᱥᱮ ᱱᱟᱸᱰᱮ ᱢᱮᱱᱟᱜᱼᱟ, ᱡᱚᱢᱟ ᱠᱮᱫᱟᱭ᱾ ᱱᱤᱛ ᱦᱚᱸ ᱱᱚᱨᱮᱱᱫᱨᱚ ᱢᱳᱫᱤ ᱫᱮᱥ ᱨᱮ, ᱱᱚᱣᱟ ᱫᱤᱥᱚᱢ ᱨᱮ ᱯᱨᱚᱫᱷᱟᱱ ᱢᱚᱱᱛᱨᱤ, 13 ᱵᱚᱪᱷᱚᱨ ᱜᱩᱡᱽᱨᱟᱴ ᱨᱮ ᱢᱩᱠᱷᱭᱚᱢᱚᱱᱛᱨᱤ ᱛᱟᱦᱮᱸ ᱠᱟᱱᱟ᱾ ᱵᱤᱪᱟᱨ, ᱱᱤᱛᱤ ᱟᱨ ᱥᱤᱫᱽᱫᱷᱟᱱᱛ ᱨᱮᱭᱟᱜ ᱵᱤᱨᱳᱫᱷ ᱦᱩᱭ ᱫᱟᱲᱮᱭᱟᱜᱼᱟ, ᱢᱮᱱᱠᱷᱟᱱ ᱚᱠᱚᱭ ᱦᱚᱸ ᱵᱟᱠᱚ ᱢᱮᱱᱫᱟ ᱱᱩᱭᱟᱜ ᱯᱚᱭᱥᱟ ᱱᱟᱸᱰᱮ ᱡᱟᱨᱣᱟ ᱟᱠᱟᱱ ᱛᱟᱭᱟ᱾ ᱵᱷᱨᱚᱥᱴᱟᱪᱟᱨ ᱨᱮᱭᱟᱜ ᱟᱨᱳᱯ ᱵᱟᱹᱱᱩᱜᱼᱟ᱾ ᱵᱟᱹᱱᱩᱜ ᱛᱟᱭᱟ᱾ ᱢᱟᱱᱮ ᱠᱟᱹᱢᱤ ᱨᱮᱭᱟᱜ ᱯᱨᱚᱥᱮᱥ ᱨᱮ ᱥᱮ ᱩᱱᱤᱭᱟᱜ ᱱᱤᱨᱱᱚᱭ ᱯᱨᱚᱠᱨᱤᱭᱟ ᱨᱮ ᱟᱢ ᱩᱱᱤᱢ ᱤᱫᱤ ᱫᱟᱲᱮᱭᱟᱭᱟ ᱡᱮ ᱱᱚᱝᱠᱟ ᱪᱮᱫᱟᱜ ᱱᱤᱨᱱᱚᱭ ᱠᱮᱫᱟ᱾ ᱩᱥᱟᱹᱫᱚᱜ ᱠᱷᱟᱱ ᱢᱚᱬᱮ ᱦᱚᱲ ᱠᱚ ᱠᱩᱥᱤᱜᱼᱟ, ᱠᱩᱥᱤᱜᱼᱟ᱾ ᱚᱱᱠᱟ ᱦᱩᱭ ᱫᱟᱲᱮᱭᱟᱜᱼᱟ᱾ ᱛᱚᱵᱮ ᱚᱱᱠᱟᱱ ᱡᱟᱭᱜᱟ ᱨᱮ ᱟᱨᱦᱚᱸ ᱣᱟᱯᱟᱥ ᱦᱮᱡ ᱠᱟᱛᱮ ᱡᱮ ᱢᱳᱫᱤ ᱥᱟᱶᱛᱮ ᱞᱟᱦᱟ ᱨᱮᱦᱚᱸ ᱛᱟᱦᱮᱸ ᱠᱟᱱᱟᱞᱮ ᱯᱟᱨᱴᱤ ᱨᱮ᱾ ᱡᱮ ᱟᱹᱰᱤ ᱢᱮᱱ ᱣᱟᱡᱟ ᱫᱚ ᱛᱟᱦᱮᱸ ᱠᱟᱱᱟ, ᱚᱠᱚᱭ ᱡᱤᱛ ᱠᱟᱛᱮ ᱠᱚ ᱦᱤᱡᱩᱜ ᱠᱟᱱ ᱛᱟᱦᱮᱱᱟ ᱟᱢᱟᱜ ᱯᱟᱨᱴᱤ ᱨᱮ, ᱩᱱᱠᱩ ᱜᱮ ᱵᱟᱠᱚ ᱴᱟᱨᱦᱟᱜ ᱠᱟᱱ ᱛᱟᱦᱮᱱᱟ᱾ ᱟᱹᱰᱤ ᱢᱮᱱ ᱣᱟᱡᱟ ᱚᱱᱟ ᱦᱚᱸ ᱛᱟᱦᱮᱸ ᱠᱟᱱᱟ᱾ ᱟᱨ ᱢᱟᱱᱮ ᱢᱮᱱ ᱠᱮ ᱡᱟᱵ ᱯᱤᱪᱷᱞᱮ ᱫᱚᱢ ᱦᱚᱸ ᱡᱮᱥᱮ ᱱᱩᱠᱩ ᱦᱚᱸ ᱢᱟᱱᱮ ᱡᱟᱵ ᱠᱚ ᱢᱮᱱᱟ ᱵᱟᱝ ᱵᱟᱝ ᱱᱤᱛᱚᱜ ᱫᱚ ᱮᱠᱫᱚᱢ ᱠᱚᱝᱜᱨᱮᱥ ᱯᱟᱨᱴᱤ, ᱛᱚᱵ ᱢᱟ ᱤᱧ ᱢᱚᱛᱚ ᱤᱭᱟᱹ ᱫᱚᱧ ᱛᱟᱦᱮᱸ ᱠᱚᱜᱼᱟ᱾ ᱛᱚ ᱤᱧ ᱦᱩᱫᱤᱥ ᱠᱮᱫᱟ, ᱤᱧ ᱢᱚᱛᱚᱧ ᱥᱚᱝᱜᱷᱚᱨᱥ, ᱚᱱᱟ ᱠᱷᱚᱱ ᱵᱟᱲᱤᱭᱟ ᱪᱟᱞᱟᱣ ᱠᱟᱛᱮ ᱡᱮ ᱟᱭᱢᱟ ᱦᱩᱭᱱᱟ, ᱪᱚᱞᱚ ᱟᱨᱦᱚᱸ ᱡᱟᱦᱟᱸ ᱠᱷᱚᱱᱤᱧ ᱢᱚᱦᱰᱟ ᱞᱮᱱᱟ ᱚᱸᱰᱮ ᱜᱮ ᱟᱨᱦᱚᱸ ᱨᱩᱣᱟᱹᱲ ᱪᱟᱞᱟᱜᱼᱟ, ᱪᱮᱫ ᱫᱤᱠᱠᱟᱛ ᱢᱮᱱᱟᱜᱼᱟ? ᱚᱱᱟ ᱰᱮᱨᱟ ᱛᱮᱜᱤᱧ ᱥᱮᱱ ᱨᱩᱣᱟᱹᱲᱟ᱾ ᱦᱮᱸ, ᱟᱨ ᱪᱮᱫ ᱞᱮᱠᱟ? ᱛᱚ ᱱᱚᱣᱟ ᱢᱮᱱ ᱫᱟᱲᱮᱭᱟᱜᱼᱟ ᱵᱚᱞᱮ ᱵᱮᱪᱟᱨᱤᱠ ᱛᱚᱨ ᱛᱮ ᱞᱟᱸᱜᱟᱭᱮᱫ ᱠᱟᱱ ᱛᱟᱦᱮᱱᱟᱢ? ᱱᱟᱦᱤ, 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 ᱵᱟᱭᱪᱟᱨᱤᱠ ᱛᱚᱨ ᱛᱮ ᱞᱟᱸᱜᱟ ᱫᱚ ᱵᱟᱝ᱾ ᱵᱟᱭᱪᱟᱨᱤᱠ ᱞᱮᱠᱟᱛᱮ ᱢᱟ ᱫᱚ ᱢᱚᱡᱽᱵᱩᱛ ᱜᱮ ᱛᱟᱦᱮᱸ ᱠᱟᱱᱟ᱾ ᱟᱨ ᱦᱟᱢᱮᱥᱟ, ᱟᱨ ᱵᱟᱭᱪᱟᱨᱤᱠ ᱞᱮᱠᱟᱛᱮ ᱞᱟᱸᱜᱟ ᱫᱚ ᱛᱟᱵᱮᱢ ᱢᱮᱱ ᱠᱮᱭᱟ, ᱡᱟᱵ ᱟᱯᱱᱟᱨ ᱵᱟᱭᱪᱟᱨᱤᱠ ᱠᱷᱚᱱ ᱡᱟᱦᱟᱸᱧ ᱵᱷᱟᱴᱠᱟᱣ ᱠᱚᱜᱼᱟ᱾ ᱯᱩᱨᱮ 14 ᱵᱚᱪᱷᱚᱨ ᱨᱮᱭᱟᱝ ᱦᱚᱸ ᱨᱟᱡᱽᱱᱤᱛᱤᱠ ᱥᱟᱯᱷᱟᱨ ᱮᱢ ᱧᱮᱞᱟ, 14 ᱠᱷᱚᱱ ᱞᱮᱠᱟᱛᱮ ᱱᱤᱛ ᱫᱷᱟᱹᱵᱤᱡ ᱟᱭᱢᱟ ᱚᱵᱥᱚᱨ ᱦᱩᱭᱱᱟ᱾ ᱟᱨ ᱡᱟᱦᱟᱸ ᱞᱮᱠᱟ ᱤᱧ ᱦᱚᱸᱧ ᱥᱟᱣᱫᱮᱵᱟᱡᱤ ᱠᱮᱭᱟ, ᱢᱮᱱᱠᱷᱟᱱ ᱛᱤᱥ ᱦᱚᱸ ᱵᱟᱹᱧ ᱥᱟᱣᱫᱮᱵᱟᱡᱤ ᱞᱮᱫᱟ᱾ ᱮᱢᱮᱞᱮ ᱟᱭᱢᱟ ᱠᱚ ᱛᱟᱦᱮᱸ ᱠᱟᱱᱟ, ᱪᱟᱦᱮ ᱨᱟᱡᱽᱥᱚᱵᱷᱟ ᱪᱩᱱᱟᱣ ᱨᱮ ᱪᱮᱫ ᱞᱮᱠᱟ ᱜᱷᱚᱴᱱᱟ ᱦᱩᱭᱩᱜ ᱠᱟᱱ ᱛᱟᱦᱮᱱᱟ, ᱥᱟᱱᱟᱢ ᱵᱟᱰᱟᱭ ᱜᱮ ᱡᱷᱟᱲᱠᱷᱚᱸᱰ ᱨᱮ᱾ ᱚᱱᱟᱨᱮ ᱦᱟᱨ ᱦᱟᱢᱮᱥᱟᱧ ᱵᱤᱨᱳᱫᱷ ᱠᱮᱫᱟ᱾ ᱚᱱᱟ ᱵᱤᱨᱳᱫᱷ ᱨᱮᱭᱟᱜ ᱯᱚᱨᱤᱱᱟᱢ ᱯᱮ ᱵᱟᱰᱟᱭ ᱜᱮ ᱪᱮᱫ ᱠᱚ ᱦᱩᱭᱱᱟ, ᱠᱮᱥ ᱦᱩᱭᱱᱟ, ᱥᱤᱵᱤᱟᱭ ᱦᱩᱭᱱᱟ, ᱡᱟᱸᱪ ᱦᱩᱭᱱᱟ, ᱜᱤᱨᱚᱯᱛᱟᱨᱤ ᱦᱩᱭᱱᱟ, ᱥᱟᱱᱟᱢ᱾ ᱯᱟᱨᱞᱟᱢᱮᱱᱴ ᱨᱮᱦᱚᱸᱧ ᱛᱟᱦᱮᱸ ᱠᱟᱱᱟ, 14 ᱫᱷᱟᱹᱵᱤᱡ ᱢᱟ ᱞᱳᱠᱥᱚᱵᱷᱟ ᱨᱮ ᱥᱚᱫᱚᱥᱥᱚᱧ ᱛᱟᱦᱮᱸ ᱠᱟᱱᱟ᱾ ᱟᱭᱢᱟ ᱜᱚᱴᱮᱱ ᱵᱷᱳᱴᱤᱝ ᱮᱢᱟᱱ ᱠᱚ ᱦᱩᱭᱩᱜ ᱠᱟᱱ ᱛᱟᱦᱮᱱᱟ, ᱟᱭᱢᱟ ᱠᱚ ᱠᱳᱥᱤᱥ ᱠᱮᱫᱟ᱾ ᱢᱤᱫᱴᱮᱱ ᱱᱤᱭᱩᱠᱞᱤᱭᱟᱨ ᱰᱤᱞ ᱵᱟᱠᱷᱨᱟ ᱛᱮ ᱵᱷᱳᱴᱤᱝ ᱛᱟᱦᱮᱸ ᱠᱟᱱᱟ ᱚᱱᱟ ᱥᱚᱢᱚᱭ᱾ अरे भाई, हम राजनीति करते हैं पैसा के लिए नहीं, परिवार के लिए नहीं, राजनीति करते हैं समाज के लिए, देश के लिए ᱠᱟᱹᱢᱤ ᱠᱟᱱᱟ᱾ ᱛᱚ ᱚᱱᱟᱛᱮ ᱵᱤᱪᱟᱨ ᱫᱷᱟᱨᱟ ᱞᱮᱠᱟᱛᱮ ᱠᱚᱢᱡᱳᱨ ᱦᱩᱭ ᱠᱷᱟᱱ ᱫᱚ ᱢᱮᱛᱟᱜ ᱢᱮ ᱟᱫᱢᱤ ᱠᱚ ᱦᱟᱱᱛᱮ ᱱᱟᱛᱮ ᱠᱚ ᱵᱷᱟᱴᱠᱟᱜᱼᱟ᱾ 2019 ᱨᱮ ᱵᱤᱡᱮᱯᱤ ᱨᱮᱭᱟᱜ ᱯᱚᱠᱥ ᱨᱮ ᱨᱮᱡᱟᱞᱴ ᱵᱟᱝ ᱛᱟᱦᱮᱸ ᱞᱮᱱᱟ, ᱪᱮᱫ ᱠᱟᱨᱚᱱ ᱮᱢ ᱧᱮᱞ ᱮᱫᱟ? ᱦᱟᱞᱟᱝᱠᱤ ᱩᱱ ᱡᱚᱠᱷᱚᱱ ᱵᱤᱡᱮᱯᱤ ᱨᱮ ᱵᱟᱢ ᱛᱟᱦᱮᱸ ᱠᱟᱱᱟ, ᱠᱟᱨᱚᱱ ᱪᱮᱫ ᱮᱢ ᱧᱮᱞ ᱧᱟᱢ ᱮᱫᱟ? ᱟᱵ ᱚᱱᱟ ᱥᱚᱢᱚᱭ ᱨᱮᱭᱟᱜ ᱠᱟᱨᱚᱱ ᱫᱚ ᱵᱟᱹᱧ ᱞᱟᱹᱭ ᱫᱟᱲᱮ ᱠᱮᱭᱟ, ᱟᱭᱢᱟ ᱜᱚᱴᱮᱱ ᱠᱟᱨᱚᱱ, ᱢᱤᱫ ᱜᱚᱴᱮᱱ ᱠᱟᱨᱚᱱ ᱫᱚ ᱵᱟᱝ ᱛᱟᱦᱮᱱᱟ᱾ ᱠᱩᱪ ᱫᱚ ᱥᱚᱨᱠᱟᱨᱮ ᱛᱟᱦᱮᱱ ᱠᱷᱟᱱ ᱥᱚᱨᱠᱟᱨ ᱠᱷᱚᱱ ᱵᱤᱨᱳᱫᱷ ᱨᱮᱦᱚᱸ ᱠᱩᱪ ᱱᱤᱨᱱᱚᱭ ᱯᱨᱚᱠᱨᱤᱭᱟ ᱛᱟᱦᱮᱱᱟ, ᱚᱱᱟ ᱛᱮᱦᱚᱸ ᱯᱟᱵᱽᱞᱤᱠ ᱠᱚ ᱵᱤᱨᱳᱫᱷ ᱠᱚᱜᱼᱟ᱾ ᱟᱨ ᱵᱟᱹᱥᱤᱧ ᱦᱩᱫᱤᱥ ᱮᱫᱟ, ᱡᱚᱢᱤ ᱵᱟᱠᱷᱨᱟ ᱛᱮ ᱡᱟᱦᱟᱸᱭ ᱨᱚᱜᱷᱩᱵᱚᱨ ᱫᱟᱥ ᱥᱚᱨᱠᱟᱨᱮ ᱛᱟᱦᱮᱸ ᱠᱟᱱᱟ, ᱡᱮᱢᱚᱱ ᱨᱚᱜᱷᱩᱵᱚᱨ ᱥᱚᱨᱠᱟᱨ ᱟᱭᱢᱟᱭ ᱠᱟᱹᱢᱤ ᱠᱮᱫᱟ, ᱥᱚᱲᱚᱠ ᱠᱚᱨᱮ ᱦᱚᱸ ᱠᱟᱹᱢᱤ ᱠᱟᱫᱟ, ᱵᱤᱡᱽᱞᱤ ᱠᱚᱦᱚᱸ ᱟᱭᱢᱟᱭ ᱠᱟᱹᱢᱤ ᱠᱮᱫᱟ, ᱥᱮ ᱴᱨᱟᱭᱵᱟᱞ ᱠᱚ ᱞᱟᱹᱜᱤᱫ ᱟᱭᱢᱟᱭ ᱠᱟᱹᱢᱤ ᱠᱮᱫᱟ᱾ ᱚᱱᱟ ᱡᱚᱢᱤ ᱵᱟᱠᱷᱨᱟ ᱛᱮ ᱮᱠᱴ ᱡᱟᱦᱟᱸᱭ ᱟᱹᱜᱩ ᱵᱟᱲᱟᱭᱮᱫ ᱛᱟᱦᱮᱱᱟ, ᱚᱱᱟ ᱵᱟᱠᱷᱨᱟ ᱛᱮᱧ ᱵᱩᱡᱷᱟᱹᱣ ᱮᱫᱟ, ᱠᱷᱟᱥ ᱠᱚᱨᱛᱮ ᱡᱟᱦᱟᱸ ᱴᱨᱟᱭᱵᱟᱞ ᱯᱚᱯᱩᱞᱮᱥᱚᱱ ᱛᱟᱦᱮᱸ ᱠᱟᱱᱟ, ᱚᱱᱟ ᱛᱷᱚᱲᱟ ᱜᱟᱱ ᱩᱱᱤ ᱥᱟᱶ ᱛᱮᱠᱚ ᱮᱫᱽᱨᱮᱭᱮᱱᱟ, ᱢᱮᱛᱟᱜ ᱢᱮ ᱵᱚᱥᱮ᱾ ᱛᱚ ᱚᱱᱟ ᱦᱚᱸ ᱢᱤᱫ ᱜᱚᱴᱮᱱ ᱠᱟᱨᱚᱱ ᱛᱟᱦᱮᱸ ᱠᱟᱱᱟ᱾ ᱟᱨ ᱵᱟᱹᱠᱤ ᱢᱮᱱᱫᱟ ᱡᱟᱦᱟᱸ ᱢᱟᱱᱮ ᱡᱤᱛᱟᱹᱜ ᱥᱮ ᱦᱟᱨᱟᱜ ᱨᱮᱭᱟᱜ ᱟᱭᱢᱟ ᱜᱚᱴᱮᱱ ᱠᱟᱨᱚᱱ ᱛᱟᱦᱮᱱᱟ, ᱢᱤᱫ ᱜᱚᱴᱮᱱ ᱠᱟᱨᱚᱱ ᱫᱚ ᱵᱟᱝ ᱛᱟᱦᱮᱱᱟ᱾ ᱱᱤᱛ ᱦᱚᱸ ᱴᱨᱟᱭᱵᱟᱞ ᱚᱱᱟ ᱯᱷᱮᱠᱴᱚᱨ ᱞᱟᱹᱜᱤᱫ ᱭᱟ ᱚᱱᱟ ᱰᱤᱢᱟᱱᱰ ᱞᱟᱹᱜᱤᱫ ᱠᱚ ᱟᱱᱫᱳᱞᱚᱱᱮᱫ ᱠᱟᱱ ᱜᱮᱭᱟ, ᱪᱟᱦᱮ ᱯᱮᱥᱟ ᱠᱟᱹᱱᱩᱱ ᱠᱟᱱ, ᱪᱟᱦᱮ ᱯᱟᱸᱪᱢᱤ ᱚᱱᱩᱥᱩᱪᱤ ᱠᱟᱱ, ᱱᱚᱣᱟ ᱠᱚ ᱥᱟᱱᱟᱢ ᱨᱮᱭᱟᱜ ᱟᱱᱫᱳᱞᱚᱱ ᱪᱟᱞᱟᱜ ᱠᱟᱱ ᱜᱮᱭᱟ᱾ ᱫᱮᱠᱷᱤᱭᱮ, ᱟᱱᱫᱳᱞᱚᱱ ᱫᱚ ᱪᱟᱞᱟᱜ ᱛᱮᱜᱮ ᱛᱟᱦᱮᱱᱟ᱾ ᱯᱚᱞᱤᱴᱤᱠᱥ ᱠᱟᱱᱟ ᱛᱚ, ᱯᱚᱞᱤᱴᱤᱠᱥ ᱫᱚ ᱪᱟᱞᱟᱜ ᱛᱮᱜᱮ ᱛᱟᱦᱮᱱᱟ᱾ ᱵᱟᱝᱠᱷᱟᱱ ᱡᱟᱦᱟᱸ ᱥᱚᱨᱠᱟᱨ ᱨᱮ ᱢᱮᱱᱟᱭᱟ ᱡᱟᱦᱟᱸᱭ ᱦᱚᱲ, ᱩᱱᱤ ᱫᱚ ᱡᱚᱱᱛᱟᱣᱟᱜ ᱥᱮ ᱨᱟᱡᱽ ᱨᱮᱭᱟᱜ ᱦᱤᱛ ᱧᱮᱞ ᱠᱟᱛᱮ ᱱᱤᱨᱱᱚᱭ ᱡᱟᱹᱨᱩᱲ, ᱠᱟᱹᱢᱤ ᱡᱟᱹᱨᱩᱲ ᱠᱟᱱᱟ᱾ ᱯᱟᱨᱟ ᱥᱤᱠᱥᱚᱠ ᱨᱮᱭᱟᱜ ᱢᱟᱢᱞᱟ ᱚᱱᱠᱟ ᱜᱮ ᱢᱮᱱᱟᱜᱼᱟ, ᱦᱮᱸ᱾ ᱚᱝᱜᱚᱱᱵᱟᱲᱤ ᱨᱮᱭᱟᱜ ᱢᱟᱢᱞᱟ ᱚᱱᱠᱟ ᱜᱮ ᱢᱮᱱᱟᱜᱼᱟ, ᱥᱚᱦᱟᱭᱚᱠ ᱯᱩᱞᱤᱥ ᱠᱚᱨᱢᱤᱭᱟᱜ ᱢᱟᱢᱞᱟ ᱦᱚᱸ ᱚᱱᱠᱟ ᱜᱮ ᱢᱮᱱᱟᱜᱼᱟ᱾ ᱦᱮᱸ, ᱢᱮᱱᱟᱜ ᱜᱮᱭᱟ ᱚᱱᱟ ᱠᱚ, ᱱᱤᱛ ᱦᱚᱸ ᱟᱱᱫᱳᱞᱚᱱ ᱪᱟᱞᱟᱜ ᱠᱟᱱ ᱜᱮᱭᱟ᱾ ᱡᱮ ᱚᱱᱟ ᱥᱚᱢᱚᱭ ᱥᱚᱨᱠᱟᱨᱮ ᱢᱮᱱ ᱠᱮᱫᱟ, ᱱᱤᱛᱚᱜ ᱡᱟᱦᱟᱸ ᱥᱚᱨᱠᱟᱨ ᱢᱮᱱᱟᱭ, ᱡᱟᱭᱜᱟ ᱡᱟᱭᱜᱟ ᱤᱧ ᱦᱮᱡ ᱞᱮᱱᱠᱷᱟᱱ ᱤᱧ ᱵᱮᱱᱟᱣ ᱯᱮ, ᱜᱚᱲᱚᱣᱟᱹᱧ ᱯᱮ᱾ ᱛᱚ ᱟᱭᱢᱟ ᱦᱚᱲ ᱠᱚ ᱦᱩᱫᱤᱥᱮᱫ ᱛᱟᱦᱮᱱᱟ, ᱯᱟᱥᱮᱡ ᱚᱱᱟ ᱥᱚᱢᱚᱭ ᱨᱮᱜᱮ ᱱᱩᱭ ᱦᱮᱡ ᱞᱮᱱᱠᱷᱟᱱ ᱱᱚᱝᱠᱟᱭ ᱨᱚᱲ ᱮᱫᱟ, ᱠᱟᱹᱢᱤ ᱜᱮᱭᱟᱭ᱾ ᱛᱚ ᱟᱭᱢᱟ ᱦᱚᱲ ᱚᱱᱠᱟ ᱜᱮ ᱟᱥᱚᱜᱼᱟ, ᱚᱱᱟᱨᱮ ᱛᱷᱚᱲᱟ ᱜᱟᱱ ᱵᱩᱞᱟᱹᱣ ᱮᱱ ᱜᱮ ᱦᱚᱲ᱾ ᱛᱚ ᱱᱤᱛ ᱦᱚᱸ ᱥᱚᱢᱚᱥᱭᱟ ᱫᱚ ᱡᱟᱥ ᱠᱮ ᱛᱟᱥ ᱢᱮᱱᱟᱜᱼᱟ, ᱠᱳᱭ ᱥᱚᱢᱚᱥᱭᱟ ᱨᱮᱭᱟᱜ ᱥᱚᱢᱟᱫᱷᱟᱱ ᱫᱚ ᱵᱟᱝ ᱦᱩᱭ ᱠᱟᱱᱟ, ᱟᱨ ᱦᱩᱭ ᱦᱚᱸ ᱵᱟᱝ ᱦᱩᱭ ᱫᱟᱲᱮᱭᱟᱜᱼᱟ ᱱᱤᱛᱚᱜ ᱱᱩᱭ ᱠᱷᱚᱱ ᱫᱚ᱾ 2 ᱵᱚᱪᱷᱚᱨ ᱥᱚᱨᱠᱟᱨᱟᱜ ᱯᱩᱨᱟᱹᱜ ᱞᱟᱹᱜᱤᱫ, 2 ᱵᱚᱪᱷᱚᱨ ᱨᱮᱭᱟᱜ ᱪᱮᱫ ᱩᱯᱞᱚᱵᱽᱫᱷᱤᱢ ᱧᱮᱞ ᱧᱟᱢ ᱮᱫᱟ? 2 ᱵᱚᱪᱷᱚᱨ ᱨᱮ ᱢᱮᱱᱠᱷᱟᱱ ᱩᱯᱞᱚᱵᱽᱫᱷᱤ ᱫᱚ ᱪᱮᱫ, ᱱᱤᱭᱟᱹ ᱜᱮ ᱧᱮᱞᱚᱜ ᱠᱟᱱᱟ, ᱯᱟᱥᱮᱡ ᱱᱤᱱᱟᱹᱜ ᱠᱟᱨᱟᱯᱥᱚᱱ ᱫᱚ ᱯᱟᱹᱦᱤᱞ ᱫᱚ ᱵᱟᱝ ᱦᱩᱭ ᱠᱟᱱ ᱛᱟᱦᱮᱱᱟ, ᱛᱤᱱᱟᱹᱜ ᱱᱤᱛᱚᱜ ᱧᱮᱞᱚᱜ ᱠᱟᱱᱟ᱾ ᱚᱠᱟ ᱚᱠᱟᱨᱮᱢ ᱧᱮᱞ ᱧᱟᱢ ᱮᱫᱟ? ᱢᱟᱱᱮ, ᱚᱠᱟᱨᱮ ᱵᱟᱝ ᱧᱮᱞᱚᱜ ᱠᱟᱱᱟ, ᱚᱱᱟ ᱜᱮ ᱵᱟᱝ ᱵᱩᱡᱷᱟᱹᱜ ᱠᱟᱱᱟ᱾ ᱚᱠᱟᱨᱮ ᱡᱟᱭᱜᱟ ᱴᱷᱤᱠ ᱢᱮᱱᱟᱜᱼᱟ, ᱚᱱᱟ ᱜᱮ ᱵᱟᱝ ᱵᱩᱡᱷᱟᱹᱜ ᱠᱟᱱᱟ᱾ ᱦᱮᱸ᱾ ᱵᱤᱯᱚᱠᱷ ᱞᱮᱠᱟᱛᱮᱢ ᱧᱮᱞᱮᱫ ᱠᱟᱱ ᱯᱟᱥᱮ ᱚᱱᱟᱛᱮᱢ ᱧᱮᱞ ᱧᱟᱢᱮᱫ? ᱱᱤᱭᱟᱹ ᱵᱤᱯᱚᱠᱷ ᱞᱮᱠᱟ ᱫᱚ ᱵᱟᱝ, ᱵᱤᱯᱚᱠᱷ ᱟᱨ ᱤᱭᱟᱹ ᱫᱚ ᱵᱟᱝ᱾ ᱱᱤᱛᱚᱜ ᱢᱟᱱᱮ ᱡᱮᱛᱟ ᱠᱚ ᱞᱟᱹᱭ ᱮᱫᱟ ᱠᱚ ᱡᱮ ᱱᱮ ᱦᱚᱲᱮᱢ ᱫᱟᱬᱟᱱ ᱠᱟᱱᱟ ᱥᱮ ᱦᱤᱡᱩᱜ ᱠᱟᱱᱟ ᱦᱚᱲ, ᱴᱨᱟᱱᱥᱯᱷᱟᱨ ᱯᱳᱥᱴᱤᱝ ᱨᱮᱦᱚᱸ ᱯᱚᱭᱥᱟ, ᱠᱚᱢᱤᱥᱚᱱ, ᱠᱚᱭᱞᱟ, ᱫᱷᱤᱨᱤ, ᱜᱤᱛᱤᱞ, ᱢᱮᱬᱦᱮ, ᱡᱤᱛᱱᱟ ᱜᱮ ᱪᱤᱡᱽ ᱢᱮᱱᱟᱜᱼᱟ, ᱥᱟᱱᱟᱢ ᱜᱮ ᱢᱮᱛᱟᱜ ᱢᱮ ᱛᱟᱥᱠᱟᱨᱤ ᱦᱩᱭᱩᱜ ᱠᱟᱱᱟ᱾ ᱟᱨ ᱛᱚᱥᱠᱟᱨᱤ ᱫᱚ ᱢᱮᱛᱟᱜ ᱢᱮ ᱡᱟᱦᱟᱸ ᱛᱮ ᱨᱮᱜᱮ ᱦᱩᱭᱩᱜ, ᱚᱱᱟ ᱫᱚ ᱠᱳᱭ ᱤᱭᱟᱹ ᱫᱚ ᱵᱟᱹᱱᱩᱜᱼᱟ᱾ चोरी डकैती पहले होता था तभी ना कानून बना हुआ है, उसमें ऐसा नहीं है। लेकिन ᱥᱚᱨᱠᱟᱨᱟᱜ ᱥᱚᱝᱨᱚᱠᱷᱚᱱ ᱨᱮ ᱥᱟᱱᱟᱢ ᱦᱩᱭᱩᱜ ᱠᱟᱱᱟ᱾ ᱥᱟᱱᱟᱢ ᱠᱚ ᱞᱟᱹᱭᱟ ᱥᱮ ᱜᱟᱞᱢᱟᱨᱟᱜ ᱟᱠᱚ ᱡᱮ ᱱᱩᱭ ᱱᱤᱱᱟᱹᱜ ᱯᱚᱭᱥᱟ ᱞᱮ ᱮᱢᱟᱭ ᱠᱟᱱᱟ, ᱱᱚᱝᱠᱟ ᱫᱚ ᱦᱩᱫᱤᱥ ᱵᱟᱹᱧ ᱦᱩᱫᱤᱥ ᱫᱟᱲᱮᱭᱟᱜᱼᱟ ᱡᱮ ᱥᱚᱨᱠᱟᱨ ᱦᱚᱛᱮ ᱛᱮ ᱩᱱᱤ ᱵᱟᱰᱟᱭ ᱛᱮ ᱜᱤᱛᱤᱞ ᱠᱚ ᱠᱩᱢᱵᱽᱲᱩᱭᱟ, ᱩᱱᱤ ᱵᱟᱰᱟᱭ ᱛᱮ ᱫᱷᱤᱨᱤ ᱠᱚ ᱠᱩᱢᱵᱽᱲᱩᱭᱟ ᱟᱨ ᱩᱱᱤ ᱯᱚᱭᱥᱟ ᱠᱚ ᱟᱹᱜᱩᱣᱟᱭ ᱠᱟᱱ᱾ 2 ᱵᱚᱪᱷᱚᱨ ᱛᱮ ᱟᱢ ᱦᱚᱸ ᱵᱤᱯᱚᱠᱥᱤ ᱫᱚᱞ ᱨᱮᱭᱟᱜ ᱥᱚᱢᱟᱫᱷᱟᱱ ᱵᱟᱢ ᱧᱟᱢ ᱞᱮᱫᱟ? ᱚᱱᱟ ᱞᱟᱹᱜᱤᱫ ᱤᱧ ᱫᱚ ᱠᱳᱭ ᱩᱱᱟᱹᱜ ᱪᱤᱱᱛᱟᱹ ᱫᱚ ᱵᱟᱹᱱᱩᱜ ᱛᱤᱧᱟᱹ, ᱚᱱᱟ ᱞᱟᱹᱜᱤᱫ ᱯᱷᱤᱠᱤᱨ ᱫᱚ ᱵᱟᱹᱱᱩᱜ ᱛᱤᱧᱟᱹ᱾ ᱟᱨᱮ ᱱᱮ ᱦᱚᱲ ᱫᱚ ᱱᱤᱱᱟᱹᱜ ᱜᱮ ᱵᱷᱟᱭ, ᱱᱚᱣᱟ ᱨᱟᱡᱽ ᱨᱮᱱ ᱡᱚᱱᱛᱟᱣᱟᱜ ᱟᱜᱟᱨ ᱯᱭᱟᱨ ᱢᱮᱱᱟᱜ ᱠᱷᱟᱱ, ᱟᱨ ᱯᱟᱨᱴᱤ ᱪᱩᱱᱟᱣ ᱠᱟᱛᱮ, ᱚᱞ ᱠᱟᱛᱮ ᱠᱚ ᱮᱢᱟᱣᱟᱫᱮᱭᱟ ᱵᱤᱫᱷᱟᱱ ᱥᱚᱵᱷᱟ ᱚᱫᱽᱫᱷᱭᱚᱠᱥ᱾ ᱟᱨ ᱱᱮ ᱦᱚᱲ ᱞᱟᱹᱜᱤᱫ ᱫᱚ ᱪᱮᱫ? ᱟᱨᱮ ᱵᱤᱫᱷᱟᱱ ᱥᱚᱵᱷᱟ ᱚᱫᱽᱫᱷᱭᱚᱠᱥ ᱩᱥᱠᱳ ᱢᱟᱱᱭᱚᱛᱟ ᱱᱟᱦᱤ ᱫᱮ ᱫᱮᱜᱤ, ᱵᱟᱭ ᱟᱸᱡᱚᱢᱟ, ᱛᱚ ᱚᱱᱟ ᱵᱟᱠᱷᱨᱟ ᱫᱚ ᱤᱧᱟᱹᱝ ᱢᱟᱱ ᱟᱨ ᱯᱨᱚᱛᱤᱥᱴᱷᱟ ᱥᱚᱢᱟᱡᱽ ᱛᱟᱞᱟ ᱨᱮᱫᱚ ᱛᱷᱚᱲᱮ ᱠᱚᱢ ᱠᱟᱱ ᱛᱤᱧᱟᱹ᱾ ᱚᱱᱟ ᱞᱟᱹᱜᱤᱫ ᱚᱱᱟ ᱵᱟᱠᱷᱨᱟ ᱫᱚ ᱵᱟᱹᱧ ᱯᱷᱤᱠᱤᱨ ᱵᱟᱲᱟ᱾ ᱟᱨᱮ ᱴᱷᱤᱠ ᱜᱮᱭᱟ, ᱟᱨ ᱠᱟᱨᱚ ᱱᱟᱦᱤ ᱠᱟᱨᱚ, ᱢᱟᱛ ᱠᱟᱨᱚ, ᱠᱭᱟ ᱫᱤᱠᱠᱟᱛ ᱦᱮ ᱛᱩᱢᱦᱟᱨᱟ? ᱟᱪᱪᱷᱟ, ᱚᱠᱛᱮ ᱦᱩᱭ ᱠᱟᱱᱟ ᱢᱤᱫᱴᱮᱱ ᱟᱨᱦᱚᱸ ᱦᱩᱰᱤᱧ ᱢᱟᱪᱷᱟ ᱵᱨᱮᱠ ᱨᱮᱭᱟᱜ᱾ ᱵᱨᱮᱠ ᱛᱟᱭᱚᱢ ᱟᱨᱦᱚᱸ ᱜᱟᱞᱢᱟᱨᱟᱣ ᱞᱟᱦᱟ ᱥᱮᱫ ᱤᱫᱤᱭᱟ, ᱢᱮᱱᱠᱷᱟᱱ ᱞᱟᱦᱟ ᱵᱚᱱ ᱦᱟᱛᱟᱣ ᱞᱟᱹᱜᱤᱫ ᱢᱤᱫᱴᱮᱱ ᱦᱩᱰᱤᱧ ᱢᱟᱪᱷᱟ ᱵᱨᱮᱠ᱾ ᱵᱨᱮᱠ ᱛᱟᱭᱚᱢ ᱤᱧ ᱟᱛᱟᱝ ᱫᱟᱨᱟᱢᱮᱫ ᱯᱮᱭᱟ, ᱟᱯᱮ ᱯᱮ ᱧᱮᱞ ᱠᱟᱱᱟ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱛᱮᱦᱮᱧ ᱢᱟᱨᱟᱝ ᱯᱮᱲᱟ ᱢᱮᱱᱟᱭᱟ ᱤᱧ ᱥᱚᱸᱜᱮ ᱵᱟᱵᱩᱞᱟᱞ ᱢᱟᱨᱟᱱᱰᱤ᱾ ᱵᱟᱵᱩᱞᱟᱞ ᱢᱟᱨᱟᱱᱰᱤ ᱢᱩᱪᱟᱹᱫ ᱥᱮᱜᱢᱮᱱᱴ ᱨᱮ ᱱᱚᱣᱟ ᱩᱱᱤ ᱥᱚᱸᱜᱮ ᱵᱟᱰᱟᱭ ᱡᱚᱝ ᱤᱧ ᱢᱮᱱᱟ ᱡᱮ ᱡᱷᱟᱲᱠᱷᱚᱸᱰ ᱜᱮ ᱵᱟᱝ, ᱜᱚᱴᱟ ᱫᱤᱥᱚᱢ ᱨᱮ ᱟᱭᱢᱟ ᱞᱮᱠᱟᱱ ᱥᱚᱢᱚᱥᱭᱟ ᱢᱮᱱᱟᱜᱼᱟ, ᱟᱭᱢᱟ ᱞᱮᱠᱟᱱ ᱢᱟᱢᱞᱟ ᱠᱚ ᱢᱮᱱᱟᱜᱼᱟ᱾ ᱠᱤᱥᱟᱱ ᱟᱱᱫᱳᱞᱚᱱ ᱦᱚᱸᱵᱚᱱ ᱧᱮᱞ ᱠᱮᱫᱟ, ᱢᱟᱦᱜᱟᱭ ᱨᱮᱭᱟᱜ ᱢᱟᱢᱞᱟ ᱵᱚᱱ ᱯᱷᱮᱥᱮᱫ ᱠᱟᱱᱟ᱾ ᱵᱤᱯᱚᱠᱥ ᱞᱮᱠᱟᱛᱮ ᱱᱚᱰᱮ ᱵᱤᱡᱮᱯᱤ ᱭᱟ ᱯᱟᱨᱴᱤ ᱱᱮᱛᱟ ᱠᱚ ᱟᱭᱢᱟ ᱞᱮᱠᱟᱱ ᱰᱤᱢᱟᱱᱰ ᱠᱚ ᱭᱟ ᱟᱱᱫᱳᱞᱚᱱ ᱠᱚ ᱞᱟᱹᱭ ᱥᱚᱫᱚᱨᱟ᱾ ᱢᱮᱱᱠᱷᱟᱱ ᱢᱮᱦᱜᱟᱭ ᱨᱮᱭᱟᱜ ᱥᱚᱵᱥᱮ ᱵᱟᱲᱟ ᱢᱩᱫᱽᱫᱟ ᱢᱮᱱᱟᱜᱼᱟ᱾ ᱛᱤᱱ ᱡᱚᱠᱷᱚᱡ ᱯᱮᱴᱨᱳᱞ ᱰᱤᱡᱮᱞ ᱨᱮᱭᱟᱜ ᱛᱤᱱᱨᱮ ᱥᱮᱱᱴᱨᱟᱞ ᱠᱷᱚᱱ ᱮᱠᱥᱟᱭᱤᱡᱽ ᱰᱤᱭᱩᱴᱤ ᱵᱟᱝ ᱠᱚᱢ ᱠᱟᱱ ᱛᱟᱦᱮᱱᱟ, ᱩᱱ ᱦᱟᱹᱵᱤᱡ ᱱᱚᱰᱮᱱ ᱚᱠᱚᱭ ᱦᱚᱸ ᱯᱟᱨᱴᱤ ᱠᱟᱹᱢᱤᱭᱟᱹ ᱠᱚ ᱵᱟᱠᱚ ᱨᱚᱲᱮᱫ ᱠᱟᱱ ᱛᱟᱦᱮᱱᱟ᱾ ᱢᱮᱱᱠᱷᱟᱱ ᱱᱤᱛ ᱠᱮᱱᱫᱨᱚ ᱥᱮᱱᱴᱟᱨ ᱮ ᱠᱚᱢ ᱠᱮᱫ ᱠᱷᱟᱱ ᱫᱚ ᱱᱚᱰᱮ ᱦᱚᱸ ᱵᱷᱮᱴ ᱨᱮ ᱜᱷᱟᱴᱟᱣ ᱞᱟᱹᱜᱤᱫ ᱫᱟᱵᱟᱣ ᱵᱮᱱᱟᱣ ᱮᱦᱚᱵ ᱮᱱᱟ᱾ ᱪᱮᱫ ᱱᱚᱣᱟ ᱠᱚ ᱢᱩᱫᱽᱫᱟ ᱨᱮᱭᱟᱜ, ᱡᱚᱱ ᱢᱩᱫᱽᱫᱟ ᱨᱮᱭᱟᱜ ᱥᱤᱨᱯ ᱨᱟᱡᱽᱱᱤᱛᱤ ᱜᱮ ᱥᱟᱨᱮᱡ ᱠᱟᱱᱟ? ᱫᱮᱠᱷᱤᱭᱮ, ᱯᱟᱹᱦᱤᱞ ᱢᱟᱲᱟᱝ ᱠᱟᱛᱷᱟ ᱫᱚ ᱱᱚᱣᱟ ᱠᱟᱱᱟ ᱡᱮ ᱵᱟᱠᱚ ᱨᱚᱲᱮᱫ ᱛᱟᱦᱮᱱᱟ, ᱚᱱᱠᱟ ᱠᱟᱛᱷᱟ ᱫᱚ ᱵᱟᱝ ᱠᱟᱱᱟ᱾ ᱫᱮᱠᱷᱤᱭᱮ, ᱥᱚᱨᱠᱟᱨ, ᱠᱮᱱᱫᱨᱚ ᱨᱮ ᱵᱤᱡᱮᱯᱤ ᱥᱚᱨᱠᱟᱨ, ᱛᱚ ᱵᱤᱡᱮᱯᱤ ᱣᱟᱨᱠᱟᱨ ᱡᱟᱦᱟᱸ ᱥᱚᱢᱚᱥᱭᱟ ᱛᱟᱦᱮᱸ ᱠᱟᱱᱟ, ᱡᱮᱞᱮᱠᱟ ᱣᱟᱨᱠᱟᱨ ᱟᱞᱮ ᱠᱚᱠᱚ ᱢᱮᱛᱟᱣ ᱞᱮ ᱠᱟᱱ ᱛᱟᱦᱮᱱ, ᱟᱞᱮ ᱪᱮᱛᱟᱱ ᱛᱮᱞᱮ ᱠᱩᱞᱮᱫ ᱛᱟᱦᱮᱱ ᱚᱱᱟ ᱠᱟᱛᱷᱟ᱾ ᱢᱚᱛᱞᱚᱵ ᱯᱟᱨᱴᱤ ᱵᱷᱤᱛᱨᱤ ᱨᱮ ᱜᱟᱞᱢᱟᱨᱟᱣ ᱵᱷᱤᱛᱨᱤ ᱫᱚ ᱜᱟᱞᱢᱟᱨᱟᱣ ᱦᱩᱭᱩᱜ ᱠᱟᱱ ᱛᱟᱦᱮᱱ, ᱡᱮ ᱯᱟᱵᱽᱞᱤᱠ ᱛᱟᱞᱟᱨᱮ ᱪᱮᱫ ᱠᱚ ᱪᱟᱨᱪᱟ ᱦᱩᱭᱩᱜ ᱠᱟᱱᱟ, ᱪᱮᱫ ᱠᱚ ᱢᱮᱱᱫᱟ᱾ ᱟᱨ ᱱᱚᱣᱟ ᱫᱤᱥᱚᱢ ᱨᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱢᱮᱛᱟᱜ ᱢᱮ, ᱱᱚᱣᱟ ᱠᱟᱛᱷᱟᱭ ᱵᱩᱡᱷᱟᱹᱣ ᱠᱮᱫᱟ, ᱟᱸᱡᱚᱢ ᱠᱮᱫᱟᱭ᱾ ᱟᱨ ᱚᱱᱟ ᱤᱭᱟᱹᱛᱮ ᱚᱱᱮ ᱯᱮᱴᱨᱳᱞ ᱟᱨ ᱰᱤᱡᱮᱞ ᱨᱮᱭᱟᱜ 5 ᱴᱟᱠᱟ ᱥᱮ 10 ᱴᱟᱠᱟ ᱯᱨᱚᱛᱤ ᱞᱤᱴᱟᱨ ᱮ ᱠᱚᱢ ᱠᱮᱫᱟ᱾ ᱟᱨ ᱤᱱᱟᱹ ᱵᱟᱫ ᱠᱟᱛᱮ ᱢᱮᱛᱟᱜ ᱢᱮ ᱡᱟᱦᱟᱸ ᱥᱴᱮᱴ ᱨᱮᱭᱟᱝ ᱴᱮᱠᱥ ᱛᱟᱦᱮᱸ ᱠᱟᱱᱟ, ᱫᱚ ᱨᱟᱡᱽ ᱥᱚᱨᱠᱟᱨ ᱦᱚᱸ ᱠᱚᱢ ᱡᱟᱹᱨᱩᱲ ᱛᱟᱦᱮᱸ ᱠᱟᱱᱟ᱾ ᱟᱭᱢᱟ ᱨᱟᱡᱽ ᱠᱚ ᱠᱚᱢ ᱠᱮᱫᱟ᱾ ᱟᱨ ᱡᱷᱟᱲᱠᱷᱚᱸᱰ ᱨᱮᱦᱚᱸ ᱞᱮ ᱢᱮᱛᱟᱭ ᱠᱟᱱᱟ, "ᱵᱷᱟᱹᱭ, ᱟᱢ ᱞᱟᱦᱟ ᱱᱩᱠᱩ ᱪᱮᱫ ᱞᱮᱠᱟ ᱠᱚ ᱢᱮᱛᱟᱭ, ᱠᱮᱱᱫᱨᱚ ᱥᱚᱨᱠᱟᱨ ᱵᱟᱭ ᱠᱚᱢ ᱫᱟ, ᱠᱮᱱᱫᱨᱚ ᱥᱚᱨᱠᱟᱨ ᱵᱟᱭ ᱠᱚᱢ ᱫᱟ, ᱠᱮᱱᱫᱨᱚ ᱥᱚᱨᱠᱟᱨ 5 ᱴᱟᱠᱟ 10 ᱴᱟᱠᱟ ᱞᱤᱴᱟᱨ ᱮ ᱠᱚᱢ ᱠᱮᱫᱟ᱾ ᱛᱚ ᱠᱚᱢ ᱥᱮ ᱠᱚᱢ ᱚᱱᱟ ᱵᱟᱨᱟᱵᱟᱨᱤ ᱵᱟᱝᱠᱷᱟᱱ ᱚᱱᱟ ᱨᱮ ᱟᱫᱷᱟ ᱦᱚᱸ ᱛᱚᱭ ᱠᱚᱢ ᱠᱮᱭᱟ ᱱᱚᱰᱮ᱾" ᱟᱫᱚ ᱚᱱᱟ ᱢᱮᱛᱟᱜᱼᱟ ᱨᱟᱡᱽᱱᱤᱛᱤ ᱫᱚ᱾ ᱢᱟᱱᱮ ᱱᱩᱠᱩ ᱠᱚ ᱢᱮᱱ ᱮᱫᱟ ᱠᱮᱱᱫᱨᱚ ᱥᱚᱨᱠᱟᱨ ᱯᱮᱴᱨᱳᱞ ᱰᱤᱡᱮᱞ ᱨᱮᱭᱟᱜ ᱫᱟᱢᱮ ᱠᱚᱢ, ᱛᱚ ᱴᱷᱤᱠ ᱜᱮ ᱠᱟᱹᱢᱤ ᱠᱮᱫᱟᱭ, ᱠᱚᱢ ᱠᱮᱫᱟᱭ᱾ ᱟᱫᱚ ᱚᱸᱰᱮ ᱠᱟᱹᱢᱤ ᱠᱮᱫ ᱠᱷᱟᱱ ᱫᱮᱥ ᱨᱮᱱ ᱯᱨᱚᱫᱷᱟᱱ ᱢᱚᱱᱛᱨᱤ ᱚᱱᱟ ᱨᱮᱭᱟᱜ ᱫᱟᱢᱮ ᱠᱚᱢ ᱠᱮᱫ ᱠᱷᱟᱱ, ᱛᱚ ᱱᱚᱰᱮ ᱡᱟᱦᱟᱸᱭ ᱢᱩᱠᱷᱭᱚᱢᱚᱱᱛᱨᱤ ᱢᱮᱱᱟᱭ, ᱱᱚᱰᱮ ᱡᱟᱦᱟᱸᱭ ᱴᱮᱠᱥ ᱮ ᱦᱟᱛᱟᱣᱮ, ᱥᱴᱮᱴ ᱨᱮ ᱵᱷᱮᱴ ᱮ ᱦᱟᱛᱟᱣᱮ, ᱛᱚ ᱚᱱᱟ ᱫᱚ ᱢᱮᱛᱟᱜ ᱢᱮ ᱠᱚᱢ ᱢᱮ, ᱠᱚᱢ ᱥᱮ ᱠᱚᱢ ᱩᱱᱤ 5 ᱴᱟᱠᱟ 10 ᱴᱟᱠᱟᱭ ᱠᱚᱢ ᱠᱮᱫᱟ, ᱱᱚᱰᱮ ᱠᱚᱢ ᱥᱮ ᱠᱚᱢ 5 ᱴᱟᱠᱟ ᱨᱮ 2.5 ᱴᱟᱠᱟ ᱦᱚᱸᱭ ᱠᱚᱢ ᱠᱮᱭᱟ᱾ ᱛᱚ ᱚᱱᱟ ᱫᱚ ᱵᱩᱡᱷᱟᱹᱜ ᱠᱟᱱᱟ ᱱᱩᱠᱩ ᱫᱚ ᱠᱷᱟᱹᱞᱤ ᱠᱚ ᱨᱟᱡᱽᱱᱤᱛᱤ, ᱱᱩᱠᱩ ᱫᱚ ᱯᱟᱵᱽᱞᱤᱠ ᱨᱮᱭᱟᱜ ᱫᱚ ᱪᱮᱫ ᱪᱤᱱᱛᱟ ᱦᱚᱸ ᱵᱟᱹᱱᱩᱜ ᱛᱟᱠᱚᱣᱟ᱾ ᱯᱮᱦᱞᱮ ᱟᱯ ᱨᱚᱲ ᱠᱟᱛᱮ ᱤᱭᱟᱹ ᱠᱮᱫᱟ, ᱡᱷᱟᱲᱠᱷᱚᱸᱰ ᱨᱮ ᱨᱩᱞᱤᱝ ᱯᱟᱨᱴᱤ ᱠᱚᱣᱟᱜ, ᱪᱟᱦᱮ ᱠᱚᱝᱜᱨᱮᱥ ᱠᱟᱱ, JMM ᱠᱟᱱ, ᱱᱩᱠᱩᱣᱟᱜ ᱢᱮᱱ ᱡᱚᱝ ᱠᱟᱱᱟ ᱡᱮ ᱥᱮᱱᱴᱟᱨ ᱠᱷᱚᱱ ᱥᱚᱦᱭᱳᱜᱽ ᱵᱟᱝ ᱧᱟᱢᱚᱜ ᱠᱟᱱᱟ, ᱠᱮᱱᱫᱨᱚ ᱠᱷᱚᱱ ᱥᱚᱦᱭᱳᱜᱽ ᱵᱟᱝ ᱧᱟᱢᱚᱜ ᱠᱟᱱᱟ, ᱚᱱᱟᱛᱮ ᱠᱷᱟᱡᱟᱱᱟ ᱦᱚᱸ ᱠᱷᱟᱹᱞᱤ ᱠᱟᱱᱟ, ᱯᱚᱭᱥᱟ ᱦᱚᱸ ᱵᱟᱹᱱᱩᱜᱼᱟ, ᱵᱤᱠᱟᱥ ᱨᱮᱭᱟᱜ ᱠᱟᱢ ᱵᱟᱫᱷᱤᱛ ᱠᱟᱱᱟ᱾ ᱟᱨᱮ ᱵᱟᱜᱮ, ᱞᱟᱹᱭ ᱠᱚ ᱡᱮ ᱠᱟ ᱠᱚ ᱪᱮᱫ ᱠᱚ ᱠᱟᱹᱢᱤ ᱨᱮ ᱯᱚᱭᱥᱟ ᱵᱟᱭ ᱧᱟᱢ ᱮᱫᱟ, ᱩᱱᱤ ᱢᱟ ᱠᱟᱹᱢᱤ ᱜᱮ ᱵᱟᱭ ᱠᱟᱹᱢᱤ ᱫᱟᱲᱮᱭᱟᱜ ᱠᱟᱱ᱾ ᱟᱨᱮ, ᱱᱚᱣᱟ ᱫᱤᱥᱚᱢ ᱨᱮᱱ ᱯᱨᱚᱫᱷᱟᱱ ᱢᱚᱱᱛᱨᱤ ᱯᱟᱹᱦᱤᱞ ᱫᱚᱢ ᱡᱟᱦᱟᱸᱭ ᱢᱮᱱ ᱟᱠᱟᱫᱟ ᱡᱮ 2024 ᱛᱚᱠ ᱛᱮ, ᱢᱮᱛᱟᱜ ᱢᱮ, ᱥᱩᱫᱽᱫᱷ ᱡᱚᱞ, ᱯᱮᱭᱡᱚᱞ, ᱱᱚᱞ ᱛᱮ, ᱢᱮᱛᱟᱜ ᱢᱮ, ᱡᱚᱞ, ᱦᱟᱨ ᱜᱷᱟᱨ ᱱᱚᱞ᱾ ᱫᱟᱜ ᱟᱨ ᱚᱲᱟᱜ ᱨᱮ ᱡᱮᱢᱚᱱ ᱥᱮᱴᱮᱨ᱾ ᱵᱷᱟᱨᱚᱛ ᱥᱚᱨᱠᱟᱨ ᱯᱚᱭᱥᱟ ᱮᱢᱟ, ᱱᱩᱠᱩ ᱪᱮᱫ ᱵᱟᱠᱚ ᱠᱟᱹᱢᱤᱭᱮᱫᱟ? ᱯᱨᱚᱫᱷᱟᱱ ᱢᱚᱱᱛᱨᱤ ᱜᱨᱟᱢ ᱥᱚᱲᱚᱠ ᱭᱳᱡᱚᱱᱟ, ᱢᱤᱫ ᱫᱤᱱ ᱧᱮᱞ ᱮᱫᱟ ᱢᱩᱠᱷᱭᱚᱢᱚᱱᱛᱨᱤ ᱟᱨ ᱫᱤᱥᱚᱢ ᱨᱮᱱ ᱥᱚᱲᱚᱠ ᱯᱚᱨᱤᱵᱚᱦᱚᱱ ᱢᱚᱱᱛᱨᱤ ᱱᱤᱛᱤᱱ ᱜᱟᱰᱠᱟᱨᱤ ᱥᱟᱶᱛᱮ ᱢᱩᱠᱷᱭᱚᱢᱚᱱᱛᱨᱤᱭᱟᱜ ᱢᱤᱴᱤᱝ ᱛᱟᱦᱮᱸ ᱠᱟᱱᱟ᱾ ᱟᱨ ᱢᱚᱱᱛᱨᱤ ᱢᱮᱛᱟᱣ ᱫᱮᱭᱟ 1-2 ᱠᱟᱨᱳᱲ ᱫᱚ 5 ᱠᱟᱨᱳᱲ, 500 ᱠᱟᱨᱳᱲ, 5000 ᱠᱟᱨᱳᱲ ᱴᱟᱠᱟ ᱨᱮᱭᱟᱜ, ᱢᱮᱛᱟᱜ ᱢᱮ, ᱭᱳᱡᱚᱱᱟ ᱥᱮ ᱯᱨᱚᱡᱮᱠᱴ ᱵᱮᱱᱟᱣ ᱠᱟᱛᱮ ᱠᱩᱞ ᱢᱮ, ᱢᱮᱱᱠᱷᱟᱱ ᱠᱟᱹᱢᱤ ᱦᱚᱪᱚ ᱠᱚᱢ ᱚᱯᱷᱥᱟᱨ, ᱤᱧ ᱯᱚᱭᱥᱟ ᱮᱢᱚᱜ ᱞᱟᱹᱜᱤᱫ ᱤᱧ ᱛᱮᱭᱟᱨ᱾ ᱟᱫᱚ ᱚᱱᱠᱟ ᱱᱩᱭ ᱡᱟᱦᱟᱸ ᱯᱨᱚᱡᱮᱠᱴ ᱨᱮᱭᱟᱜ ᱡᱟᱦᱟᱸ ᱠᱟᱹᱢᱤ ᱪᱟᱞᱟᱜ ᱠᱟᱱᱟ, ᱚᱱᱜᱳᱭᱤᱝ ᱡᱟᱦᱟᱸ ᱥᱠᱤᱢ ᱢᱮᱱᱟᱜᱼᱟ ᱵᱷᱟᱨᱚᱛ ᱥᱚᱨᱠᱟᱨᱟᱜ, ᱟᱨ ᱱᱚᱰᱮ ᱠᱷᱚᱱ ᱠᱟᱹᱢᱤ ᱟᱨ ᱱᱚᱰᱮ ᱠᱷᱚᱱ ᱚᱸᱰᱮ ᱠᱩᱞ ᱟᱨ ᱵᱟᱠᱚ ᱮᱢᱚᱜ ᱯᱚᱭᱥᱟ, ᱞᱟᱹᱭ ᱱᱮ ᱦᱚᱲ ᱴᱷᱮᱱ᱾ ᱛᱚ ᱱᱮ ᱦᱚᱲ ᱪᱟᱞᱟᱣ ᱠᱟᱛᱮ ᱫᱤᱞᱞᱤ ᱨᱮ ᱫᱩᱲᱩᱵ ᱠᱟᱛᱮ ᱯᱚᱭᱥᱟ ᱠᱩᱞ ᱦᱚᱪᱚᱭᱟ, ᱤᱱᱟᱹᱜ ᱫᱚ ᱥᱟᱢᱚᱨᱛᱷ ᱢᱮᱱᱟᱜ ᱜᱮᱭᱟ ᱱᱮ ᱦᱚᱲ ᱛᱟᱞᱟᱨᱮ᱾ ᱢᱮᱱᱠᱷᱟᱱ ᱱᱩᱭ ᱚᱱᱟ ᱠᱟᱹᱢᱤ ᱜᱮ ᱵᱟᱭ ᱢᱮᱱᱫᱟ᱾ ᱩᱱᱤ ᱢᱟ ᱠᱷᱟᱹᱞᱤ ᱟᱡ ᱞᱟᱹᱜᱤᱫ ᱯᱚᱭᱥᱟ ᱠᱟᱹᱢᱤ ᱨᱮ ᱞᱟᱜᱟᱣ ᱠᱟᱱᱟᱭ᱾ ᱜᱟᱰᱟ ᱜᱤᱛᱤᱞ ᱠᱷᱚᱱ ᱯᱚᱭᱥᱟ ᱪᱮᱫ ᱞᱮᱠᱟᱛᱮ ᱦᱩᱭᱩᱜᱼᱟ, ᱴᱨᱟᱱᱥᱯᱷᱟᱨ ᱯᱳᱥᱴᱤᱝ ᱨᱮ ᱯᱚᱭᱥᱟ ᱪᱮᱫ ᱞᱮᱠᱟᱛᱮ ᱦᱩᱭᱩᱜᱼᱟ, ᱫᱷᱤᱨᱤ ᱟᱹᱠᱷᱨᱤᱧ ᱠᱟᱛᱮ ᱯᱚᱭᱥᱟ ᱪᱮᱫ ᱞᱮᱠᱟᱛᱮ ᱦᱩᱭᱩᱜᱼᱟ, ᱜᱚᱴᱟ ᱥᱟᱱᱛᱷᱟᱞ ᱯᱟᱨᱜᱟᱱᱟ ᱱᱚᱝᱠᱟ ᱜᱮ, ᱱᱚᱣᱟ ᱠᱚᱨᱮ ᱡᱚᱢᱤ ᱨᱮ ᱦᱟᱹᱱᱤ ᱱᱟᱹᱭᱟᱜ ᱠᱚᱵᱽᱡᱟ ᱦᱚᱪᱚ ᱠᱟᱛᱮ ᱪᱮᱫ ᱞᱮᱠᱟᱛᱮ ᱯᱚᱭᱥᱟ, ᱚᱱᱟ ᱠᱟᱹᱢᱤ ᱨᱮ ᱞᱟᱜᱟᱣ ᱠᱟᱱᱟ᱾ ᱟᱨᱮ, ᱥᱚᱲᱚᱠ ᱪᱮᱫ ᱞᱮᱠᱟ ᱵᱮᱱᱟᱜᱼᱟ, ᱥᱠᱩᱞ ᱠᱚ ᱪᱮᱫ ᱞᱮᱠᱟ ᱵᱮᱱᱟᱜᱼᱟ, ᱠᱚᱞᱮᱡᱽ ᱠᱚ ᱪᱮᱫ ᱞᱮᱠᱟ ᱵᱮᱱᱟᱜᱼᱟ, ᱢᱮᱰᱤᱠᱮᱞ ᱠᱚᱞᱮᱡᱽ ᱠᱚ, ᱡᱟᱦᱟᱸ ᱠᱚᱨᱮ ᱫᱤᱠᱠᱟᱛ, ᱚᱱᱟᱨᱮ ᱢᱮᱱᱮ, ᱱᱚᱣᱟ ᱨᱮᱧ ᱠᱩᱞ ᱟᱠᱟᱫᱟ ᱭᱳᱡᱽᱱᱟ, ᱵᱟᱠᱚ ᱦᱟᱸᱰᱮ ᱠᱚ ᱜᱚᱲᱚᱣᱟᱹᱧ ᱠᱟᱱᱟ, ᱛᱷᱚᱲᱟ ᱜᱟᱱ ᱚᱸᱰᱮ ᱪᱟᱞᱟᱜ᱾ ᱢᱤᱫ ᱫᱤᱱᱮ ᱨᱚᱲ ᱟᱠᱟᱫᱟ, ᱢᱤᱫ ᱫᱤᱱᱮ ᱞᱟᱹᱭ ᱟᱠᱟᱫᱟ ᱪᱮ? ᱠᱷᱟᱹᱞᱤ ᱠᱷᱟᱹᱞᱤ ᱢᱚᱪᱟ ᱛᱮᱠᱚ ᱨᱚᱲᱟ ᱟᱠᱷᱵᱟᱨ ᱨᱮ, ᱢᱚᱪᱟ ᱛᱮᱠᱚ ᱨᱚᱲᱟ ᱴᱮᱞᱤᱵᱷᱤᱡᱚᱱ ᱨᱮ᱾ ᱟᱪᱪᱷᱟ, JPSC ᱨᱮᱭᱟᱜ ᱢᱟᱢᱞᱟ ᱟᱹᱰᱤ ᱜᱚᱨᱚᱢ ᱟᱠᱟᱱᱟ᱾ ᱟᱢ ᱴᱷᱮᱱ ᱦᱚᱸᱠᱚ ᱯᱟᱥᱮᱡ ᱠᱚ ᱥᱮᱴᱮᱨ ᱠᱟᱱ ᱜᱮᱭᱟ, ᱠᱚᱲᱟ ᱠᱚᱠᱚ ᱞᱟᱹᱭ ᱠᱟᱜ ᱢᱮ ᱜᱮᱭᱟ ᱡᱮ ᱪᱮᱫ ᱞᱮᱠᱟᱱ ᱜᱟᱲᱵᱟᱲ ᱜᱷᱚᱴᱟᱞᱟ ᱦᱩᱭ ᱠᱟᱱᱟ᱾ ᱟᱢᱟᱜ ᱪᱮᱫ ᱵᱩᱡᱷᱟᱹᱣ ᱢᱮᱱ ᱮᱫᱟ, ᱪᱮᱫ ᱢᱮᱱ ᱡᱚᱝ ᱢᱮᱱ ᱮᱫᱟ? ᱤᱧ ᱢᱟ ᱛᱤᱱᱟᱹᱜ ᱤᱧ ᱵᱩᱡᱷᱟᱹᱣ ᱟᱠᱟᱫᱟ, ᱛᱚ ᱜᱟᱲᱵᱟᱲᱤ ᱦᱩᱭ ᱟᱠᱟᱱ ᱜᱮᱭᱟ᱾ ᱛᱚ ᱜᱟᱲᱵᱟᱲᱤ ᱥᱚᱨᱠᱟᱨ ᱩᱱᱠᱩ ᱥᱮ ᱟᱭᱳᱜᱽ ᱦᱚᱸ ᱥᱣᱤᱠᱟᱨ ᱠᱟᱱ ᱡᱟᱹᱨᱩᱲ ᱠᱟᱱ ᱛᱟᱠᱚᱣᱟ ᱟᱨ ᱨᱟᱫ ᱡᱟᱹᱨᱩᱲ ᱠᱟᱱᱟ᱾ ᱢᱤᱢᱤᱫ ᱥᱮᱱᱴᱟᱨ ᱠᱷᱚᱱ ᱥᱤᱨᱤᱭᱟᱞᱤ ᱱᱚᱝᱠᱟ ᱠᱚ ᱯᱟᱥᱚᱜ, ᱱᱚᱣᱟ ᱫᱚ ᱵᱩᱡᱷᱟᱹᱣ ᱠᱷᱚᱱ ᱵᱟᱦᱨᱮ ᱠᱟᱛᱷᱟ ᱠᱟᱱᱟ᱾ ᱤᱱᱟᱹ ᱵᱟᱫ ᱠᱟᱛᱮ ᱯᱨᱟᱭᱢᱟᱨᱤ ᱡᱟᱦᱟᱸ ᱨᱮᱡᱟᱞᱴ ᱦᱩᱭᱱᱟ, OMR seat ᱱᱤᱛ ᱫᱷᱟᱹᱵᱤᱡ ᱛᱮ ᱪᱮᱫᱟᱜ ᱵᱟᱠᱚ ᱯᱨᱚᱠᱟᱥ ᱮᱫᱟ? ᱚᱱᱟ ᱫᱚ ᱥᱚᱸᱜᱮ ᱛᱮ ᱩᱰᱩᱝ ᱡᱟᱹᱨᱩᱲ ᱛᱟᱦᱮᱸ ᱠᱟᱱᱟ᱾ ᱡᱮᱢᱚᱱ ᱱᱚᱣᱟ ᱡᱷᱟᱲᱠᱷᱚᱸᱰ ᱨᱮᱱ ᱥᱟᱱᱟᱢ ᱠᱚᱲᱟ ᱠᱚ ᱧᱮᱞ ᱠᱮᱭᱟ, ᱤᱧ ᱪᱮᱫ ᱤᱧ ᱚᱞ ᱠᱟᱫᱟ, ᱤᱧ ᱫᱚ ᱛᱤᱱᱟᱹᱜ ᱱᱚᱢᱵᱚᱨ ᱦᱮᱡ ᱠᱟᱣᱫᱤᱧᱟ, ᱚᱱᱟ ᱠᱚ ᱥᱟᱱᱟᱢ ᱠᱚ ᱵᱩᱡᱷᱟᱹᱣ ᱠᱮᱭᱟ᱾ ᱪᱮᱫ ᱵᱚᱛᱚᱨ ᱚᱱᱟ ᱫᱚ? ᱤᱱᱟᱹ ᱵᱟᱫ ᱠᱟᱛᱮᱢ ᱧᱮᱞᱟ, ᱛᱮᱦᱮᱧ ᱦᱚᱸᱧ ᱧᱮᱞ ᱞᱮᱫᱟ ᱟᱠᱷᱵᱟᱨ ᱨᱮ ᱠᱚᱲᱟ ᱠᱚᱠᱚ ᱮᱢ ᱠᱟᱫ ᱛᱟᱦᱮᱸᱱ, ᱡᱟᱦᱟᱸᱭ ᱠᱚᱢ ᱱᱟᱢᱵᱟᱨ ᱠᱚ ᱟᱹᱜᱩ ᱠᱟᱫᱟ ᱩᱱᱠᱩ ᱠᱚ ᱯᱟᱥ ᱮᱱᱟ, ᱟᱫᱷᱤᱠ ᱱᱟᱢᱵᱟᱨ ᱠᱚ ᱟᱹᱜᱩ ᱠᱟᱫᱟ ᱩᱱᱠᱩ ᱵᱟᱠᱚ ᱯᱟᱥ ᱟᱠᱟᱱᱟ᱾ ᱚᱱᱠᱟ ᱟᱭᱢᱟ ᱜᱚᱴᱮᱱ ᱥᱟᱱᱟᱢ ᱥᱮᱠᱥᱚᱱ ᱨᱮᱜᱮ ᱚᱱᱠᱟ ᱢᱮᱱᱟᱜᱼᱟ᱾ ᱡᱚᱛᱚ ᱠᱷᱚᱱ ᱡᱟᱹᱥᱛᱤ ᱭᱩᱛᱷ ᱠᱚ ᱥᱚᱸᱜᱮ, ᱭᱩᱣᱟ ᱠᱚ ᱥᱚᱸᱜᱮ ᱱᱚᱣᱟ ᱚᱱᱟ ᱤᱭᱟᱹᱛᱮ ᱵᱩᱡᱷᱟᱹᱜ ᱠᱟᱱᱟ ᱱᱚᱣᱟ ᱫᱚ ᱜᱟᱲᱵᱟᱲᱤ ᱠᱟᱱ ᱜᱮᱭᱟ, ᱵᱟᱝᱠᱷᱟᱱ ᱫᱚ ᱱᱩᱱᱟᱹᱜ ᱢᱟᱱᱮ ᱢᱤᱫ ᱜᱮ ᱡᱤᱱᱤᱥ ᱜᱟᱲᱵᱟᱲᱤ ᱠᱷᱟᱱ ᱫᱚ ᱦᱩᱫᱤᱥ ᱠᱮᱭᱟ ᱯᱟᱥᱮᱡ ᱜᱟᱹᱞᱛᱤ ᱦᱩᱭ ᱠᱟᱱᱟ᱾ ᱢᱟᱱᱮ ᱨᱮᱡᱟᱞᱴ ᱦᱩᱭᱱᱟ, ᱱᱮᱛᱟᱨ ᱢᱟ OMR seat ᱢᱮᱱᱟᱜᱼᱟ, ᱚᱱᱟ ᱠᱚᱫᱚ ᱥᱟᱱᱟᱢ ᱯᱨᱚᱠᱟᱥᱤᱛ ᱡᱟᱹᱨᱩᱲ ᱠᱟᱱ ᱛᱟᱦᱮᱸ ᱠᱟᱱᱟ, ᱡᱮᱢᱚᱱ ᱥᱟᱱᱟᱢ ᱠᱚᱲᱟ ᱠᱚ ᱵᱟᱰᱟᱭ ᱫᱟᱲᱮ ᱠᱮᱭᱟ᱾ ᱢᱮᱱᱠᱷᱟᱱ ᱚᱱᱟ ᱠᱚ ᱵᱟᱝ᱾ ᱤᱱᱟᱹ ᱠᱟᱛᱮ ᱡᱮᱞᱮᱠᱟᱧ ᱢᱮᱱ ᱠᱮᱫ, ᱚᱱᱮ ᱨᱮᱡᱟᱞᱴ ᱠᱮᱴᱮᱜᱚᱨᱤ ᱣᱟᱭᱤᱡ ᱦᱚᱸᱢ ᱧᱮᱞᱟ, ᱡᱟᱦᱟᱸᱭ ᱟᱫᱷᱤᱠ ᱱᱚᱢᱵᱚᱨ ᱠᱚ ᱩᱱᱠᱩ ᱠᱚ ᱯᱷᱮᱞ ᱟᱠᱟᱱᱟ, ᱠᱚᱢ ᱱᱚᱢᱵᱚᱨ ᱨᱮᱠᱚ ᱯᱟᱥ ᱟᱠᱟᱱᱟ᱾ ᱠᱟᱨᱚᱱ ᱪᱮᱫ? ᱟᱜᱟᱨ ᱚᱱᱟ OMR seat ᱛᱟᱦᱮᱸ ᱠᱟᱱᱟ, ᱥᱟᱱᱟᱢ ᱠᱚ ᱵᱟᱰᱟᱭ ᱫᱟᱲᱮ ᱠᱮᱭᱟ ᱠᱚᱲᱟ ᱠᱚ ᱡᱮ ᱤᱧ ᱫᱚ ᱛᱤᱱᱟᱹᱜ ᱱᱚᱢᱵᱚᱨ ᱤᱧ ᱟᱹᱜᱩ ᱟᱠᱟᱫᱟ᱾ ᱢᱮᱱᱠᱷᱟᱱ ᱚᱱᱟ ᱫᱚ ᱵᱟᱭ ᱟᱹᱜᱩ ᱟᱠᱟᱫᱟ᱾ ᱚᱱᱟ ᱫᱚ ᱵᱩᱡᱷᱟᱹᱜ ᱠᱟᱱᱟ ᱮᱠᱫᱚᱢ ᱜᱟᱲᱵᱟᱲ ᱦᱩᱭ ᱠᱟᱱᱟ᱾ ᱚᱱᱟᱛᱮ ᱠᱚᱲᱟ ᱩᱢᱟᱝ ᱫᱚ ᱡᱟᱭᱡᱽ ᱠᱟᱱ ᱜᱮᱭᱟ ᱟᱨ ᱠᱚᱫᱚ ᱨᱟᱫ ᱡᱟᱹᱨᱩᱲ ᱠᱟᱱᱟ ᱱᱚᱣᱟ ᱜᱮ᱾ 7 ᱥᱟᱞ ᱠᱷᱚᱱ ᱪᱩᱸᱠᱤ ᱵᱤᱫᱷᱟᱱ ᱥᱚᱵᱷᱟ ᱨᱮᱭᱟᱜ ᱥᱚᱛᱨᱤᱧ ᱠᱚᱵᱷᱟᱨᱟ, 7 ᱥᱟᱞ ᱠᱷᱚᱱ ᱢᱚᱴᱟᱢᱩᱴᱤᱧ ᱧᱮᱞ ᱠᱟᱫᱟ ᱵᱤᱫᱷᱟᱱ ᱥᱚᱵᱷᱟ ᱨᱮᱭᱟᱜ ᱥᱚᱛᱨᱚ ᱰᱷᱟᱝ ᱛᱮ ᱵᱟᱝ ᱪᱟᱞᱟᱣ ᱠᱟᱱᱟ᱾ ᱠᱟᱵᱷᱤ ᱠᱚᱥᱪᱮᱱ ᱟᱣᱟᱨ, ᱵᱚᱞᱮ ᱯᱷᱟᱨᱥᱴ ᱦᱟᱯ ᱨᱮᱭᱟᱜ ᱠᱟᱨᱣᱟᱦᱤ ᱫᱚ ᱦᱟᱢᱮᱥᱟ ᱜᱮ ᱵᱟᱫᱷᱤᱛ ᱛᱟᱦᱮᱱ ᱠᱟᱱᱟ᱾ ᱟᱨᱦᱚᱸ ᱥᱚᱛᱨᱚ ᱦᱤᱡᱩᱜ ᱠᱟᱱᱟ, ᱥᱤᱛ ᱥᱚᱛᱨᱚ᱾ ᱪᱮᱫ ᱠᱚ ᱢᱟᱢᱞᱟ ᱫᱚ ᱥᱟᱱᱟᱢ ᱥᱚᱨᱠᱟᱨ ᱩᱯᱚᱨ ᱨᱮ ᱰᱤᱯᱮᱱᱰ ᱮᱫᱟ᱾ ᱥᱚᱨᱠᱟᱨ ᱪᱮᱫ ᱞᱮᱠᱟᱭ ᱢᱮᱱᱫᱟ, ᱵᱤᱫᱷᱟᱱ ᱥᱚᱵᱷᱟ ᱪᱟᱞᱟᱣ ᱦᱚᱪᱚᱭ ᱢᱮᱱᱫᱟ, ᱵᱟᱭ ᱪᱟᱞᱟᱣ ᱦᱚᱪᱚᱭ ᱢᱮᱱᱫᱟ, ᱚᱱᱟ ᱚᱱᱩᱡᱟᱭᱤ᱾ ᱚᱯᱳᱡᱤᱥᱚᱱ ᱫᱚ ᱱᱤᱱᱟᱹᱜ ᱜᱮ ᱠᱷᱟᱹᱞᱤ ᱩᱱᱤ ᱥᱚᱝ ᱠᱳᱥᱤᱥ ᱫᱟᱭ, ᱵᱷᱟᱹᱭ, ᱱᱚᱣᱟ ᱡᱟᱦᱟᱸ ᱤᱢᱯᱚᱨᱴᱮᱱᱴ ᱵᱤᱥᱚᱭ ᱢᱮᱱᱟᱜᱼᱟ, ᱛᱚ ᱚᱱᱟᱨᱮ ᱡᱮᱢᱚᱱ ᱯᱟᱦᱞᱮ ᱪᱟᱨᱪᱟᱭ, ᱡᱟᱦᱟᱸ ᱡᱚᱞᱚᱱᱛ ᱢᱩᱫᱽᱫᱟ ᱛᱟᱦᱮᱱᱟ, ᱡᱚᱞᱚᱱᱛ ᱥᱚᱢᱚᱥᱭᱟ ᱛᱟᱦᱮᱱᱟ, ᱟᱨ ᱚᱱᱟ ᱟᱜᱟᱨ ᱵᱟᱭ ᱪᱟᱨᱪᱟᱭᱟ, ᱛᱟᱵ ᱫᱚ ᱚᱯᱳᱡᱤᱥᱚᱱ ᱴᱷᱮᱱ ᱫᱚ ᱪᱮᱫ ᱛᱟᱦᱮᱱᱟ ᱦᱟᱛᱤᱭᱟᱨ ᱫᱚ? ᱥᱚᱛᱨᱚ ᱞᱟᱦᱟᱨᱮ ᱥᱚᱨᱵᱫᱚᱞᱤᱭ ᱵᱚᱭᱴᱷᱚᱠ ᱦᱩᱭᱩᱜ ᱠᱟᱱᱟ, ᱚᱱᱟᱨᱮ ᱵᱤᱡᱮᱯᱤ ᱨᱮᱱ ᱱᱮᱛᱟ ᱦᱚᱸ ᱵᱟᱠᱚ ᱪᱟᱞᱟᱜ ᱠᱟᱱᱟ᱾ ᱵᱤᱡᱮᱯᱤ ᱱᱮᱛᱟ ᱦᱚᱦᱚ ᱠᱟᱫᱟ ᱥᱮ? ᱱᱮᱛᱟ ᱨᱮᱭᱟᱜ ᱢᱟᱱᱭᱟᱛᱟ ᱜᱮ ᱵᱟᱭ ᱮᱢᱮᱫ᱾ ᱩᱱᱤ ᱵᱟᱭ ᱢᱚᱱᱮᱭᱮᱫᱟ, ᱩᱱᱤ ᱦᱩᱫᱤᱥ ᱯᱟᱥᱮᱱ ᱫᱚ ᱵᱚᱛᱚᱨᱚᱜ ᱠᱟᱱ ᱥᱮ ᱪᱮᱫ ᱠᱟᱱᱟ, ᱪᱤᱠᱟᱹᱢ ᱞᱟᱹᱭ ᱫᱟᱲᱮᱭᱟᱜᱼᱟ᱾ ᱱᱤᱭᱟᱹ ᱫᱚᱢ ᱥᱤᱛ ᱥᱚᱛᱨᱚ ᱨᱮᱭᱟᱜ ᱪᱮᱫ ᱠᱚ ᱢᱩᱫᱽᱫᱟ ᱛᱟᱦᱮᱱᱟ? ᱟᱵᱷᱤ 15 ᱛᱟᱹᱨᱤᱠᱷ ᱞᱮ ᱫᱩᱲᱩᱵᱼᱟ ᱦᱟᱸᱜ ᱵᱤᱫᱷᱟᱭᱚᱠ ᱫᱚᱞ, ᱚᱸᱰᱮ ᱞᱮ ᱛᱟᱭᱟ᱾ ᱟᱪᱪᱷᱟ, ᱪᱚᱞᱚ, ᱢᱩᱪᱟᱹᱫ ᱨᱮ ᱟᱵᱚᱣᱟᱜ ᱥᱚᱢᱟᱡᱽ ᱨᱮᱭᱟᱜ, ᱥᱟᱱᱛᱟᱞ ᱥᱚᱢᱟᱡᱽ ᱨᱮᱭᱟᱜ ᱞᱟᱝ ᱜᱟᱞᱢᱟᱨᱟᱣᱟ᱾ ᱥᱟᱱᱛᱟᱞ ᱥᱚᱢᱟᱡᱟᱜ ᱚᱠᱟ ᱰᱟᱭᱵᱷᱟᱨᱥᱤᱴᱤ ᱧᱮᱞᱚᱜ ᱠᱟᱱᱟ, ᱱᱚᱝᱠᱟ ᱪᱮᱞᱮᱧᱡᱮᱥ ᱧᱮᱞᱚᱜ ᱠᱟᱱᱟ ᱱᱤᱛᱚᱜ᱾ ᱡᱚᱛᱚ ᱠᱷᱚᱱ ᱢᱟᱲᱟᱝ ᱫᱚ ᱱᱚᱣᱟ ᱜᱮ ᱧᱮᱞᱚᱜ ᱠᱟᱱᱟ ᱡᱮ ᱮᱡᱩᱠᱮᱥᱚᱱ ᱨᱮᱭᱟᱜ ᱨᱮᱥᱤᱭᱳ ᱵᱟᱝ ᱵᱟᱲᱦᱟᱜ ᱠᱟᱱᱟ ᱱᱚᱣᱟ ᱠᱚᱢᱤᱭᱩᱱᱤᱴᱤ ᱨᱮ᱾ ᱟᱨ ᱯᱚᱞᱟᱭᱚᱱ ᱵᱤᱥᱛᱷᱟᱯᱚᱱ ᱢᱟ ᱥᱚᱸᱜᱮ ᱛᱮ ᱢᱮᱱᱟᱜ ᱜᱮᱭᱟ᱾ ᱪᱮᱫ ᱮᱢ ᱧᱮᱞ ᱮᱫᱟ, ᱥᱟᱱᱛᱟᱞ ᱥᱚᱢᱟᱡᱽ ᱵᱟᱧᱪᱟᱣ ᱫᱟᱲᱮᱭᱟᱜᱼᱟ? ᱵᱟᱧᱪᱟᱜ ᱜᱮᱭᱟ ᱦᱟᱸᱜ, ᱛᱷᱚᱲᱟ ᱜᱟᱱ ᱴᱨᱟᱢᱚᱭᱮᱞ ᱫᱚ ᱦᱩᱭᱩᱜ ᱜᱮᱭᱟ ᱛᱷᱚᱲᱮ ᱵᱚᱦᱩᱛ ᱫᱚ ᱤᱭᱟᱹ ᱠᱟᱛᱮ᱾ ᱢᱮᱱᱠᱷᱟᱱ ᱢᱟᱱᱮ ᱥᱟᱱᱛᱟᱞ ᱛᱟᱞᱟᱨᱮ ᱢᱮᱛᱟᱜ ᱢᱮ ᱥᱟᱢᱟᱡᱤᱠ ᱭᱟ ᱥᱳᱥᱟᱞ ᱢᱤᱫ ᱜᱚᱴᱮᱱ ᱮᱣᱟᱨᱱᱮᱥ ᱭᱮ ᱠᱮᱢᱯᱮᱱ ᱱᱚᱣᱟ ᱵᱟᱝ ᱦᱩᱭᱩᱜ ᱠᱟᱱᱟ᱾ ᱛᱤᱱᱟᱹᱜ ᱦᱩᱭᱩᱜ ᱠᱟᱱᱟ, ᱯᱚᱞᱤᱴᱤᱠᱟᱞ ᱦᱩᱭᱩᱜ ᱠᱟᱱᱟ᱾ ᱛᱚ ᱯᱚᱞᱤᱴᱤᱠᱟᱞ ᱫᱚ ᱢᱮᱛᱟᱜ ᱢᱮ ᱥᱟᱱᱟᱢ ᱯᱚᱞᱤᱴᱤᱠᱟᱞ ᱞᱮᱠᱟᱛᱮ ᱜᱟᱞᱢᱟᱨᱟᱣ ᱦᱩᱭᱩᱜ ᱠᱟᱱᱟ, ᱠᱟᱹᱢᱤ ᱦᱩᱭᱩᱜ ᱠᱟᱱᱟ᱾ ᱛᱚ ᱢᱟᱱᱮ ᱢᱚᱡᱽᱵᱩᱛ ᱥᱟᱢᱟᱡᱤᱠ ᱥᱚᱝᱜᱚᱴᱷᱚᱱ ᱵᱟᱹᱱᱩᱜᱼᱟ᱾ ᱵᱟᱹᱱᱩᱜᱼᱟ᱾ ᱱᱚᱣᱟ ᱨᱮᱭᱟᱜ ᱠᱟᱹᱢᱤ ᱧᱮᱞᱚᱜ ᱠᱟᱱᱟ ᱥᱟᱱᱛᱟᱞ ᱥᱚᱢᱟᱡᱽ ᱨᱮ᱾ ᱟᱨ ᱚᱠᱚᱭ ᱠᱚ ᱢᱮᱱᱟᱜ ᱠᱚᱣᱟ, ᱦᱩᱰᱤᱧ ᱦᱩᱰᱤᱧ ᱤᱭᱟᱹ ᱨᱮ ᱢᱮᱱᱟᱜ ᱠᱚᱣᱟ, ᱪᱮᱫ ᱚᱱᱟ ᱯᱟᱨᱚᱢᱯᱚᱨᱤᱠ ᱵᱮᱵᱚᱥᱛᱷᱟ ᱠᱚᱢᱡᱳᱨ ᱮᱱᱛᱮ ᱱᱚᱣᱟ ᱯᱚᱨᱤᱥᱛᱷᱤᱛᱤ ᱦᱩᱭᱱᱟ? ᱯᱟᱨᱚᱢᱯᱚᱨᱤᱠ ᱵᱮᱵᱚᱥᱛᱷᱟ ᱠᱚᱢᱡᱳᱨ ᱮᱱᱟ, ᱚᱱᱟ ᱠᱟᱛᱷᱟ ᱵᱟᱝ ᱠᱟᱱᱟ᱾ ᱯᱟᱨᱚᱢᱯᱚᱨᱤᱠ ᱵᱮᱵᱚᱥᱛᱷᱟ ᱚᱱᱟ ᱜᱮ, ᱢᱟᱱᱮ ᱡᱟᱦᱟᱸᱭ ᱢᱮᱱᱫᱟ, ᱡᱟᱦᱟᱸᱭ ᱜᱮ ᱥᱚᱢᱟᱡᱽ ᱨᱮ, ᱡᱮᱥᱮᱱ ᱮᱴᱟᱜ ᱠᱚ ᱥᱚᱢᱟᱡᱽ ᱢᱮᱱᱟᱜᱼᱟ, ᱚᱱᱟ ᱠᱚᱨᱮᱢ ᱧᱮᱞᱟ ᱡᱮ ᱥᱚᱢᱟᱡᱽ ᱥᱩᱫᱷᱟᱨᱚᱠ ᱠᱚ ᱯᱮᱫᱟᱭᱮᱱᱟ᱾ ᱩᱱᱠᱩ ᱫᱚ ᱵᱟᱠᱚ ᱨᱟᱡᱽᱱᱤᱛᱤ ᱞᱮᱫᱟ, ᱯᱟᱨᱴᱤ ᱨᱮ ᱚᱠᱚᱭ MLA, MP ᱫᱚ ᱵᱟᱠᱚ ᱵᱮᱱᱟᱣ᱾ ᱱᱚᱝᱠᱟ ᱟᱭᱢᱟ ᱜᱚᱴᱮᱱ ᱥᱚᱢᱟᱡᱽ ᱥᱩᱫᱷᱟᱨᱚᱠ ᱢᱮᱱᱟᱜ ᱠᱚᱣᱟ ᱟᱞᱟᱜᱽ ᱟᱞᱟᱜᱽ ᱥᱚᱢᱟᱡᱽ ᱥᱳᱥᱟᱭᱴᱤ ᱨᱮ᱾ ᱛᱚ ᱩᱱᱠᱩ ᱢᱮᱛᱟᱜ ᱢᱮ ᱥᱚᱢᱟᱡᱽ ᱨᱮᱭᱟᱜ ᱵᱩᱨᱟᱭ ᱵᱟᱠᱷᱨᱟ ᱛᱮ ᱦᱟᱨ ᱦᱟᱢᱮᱥᱟ ᱠᱚ ᱪᱳᱴ ᱮᱫᱟ ᱠᱚ᱾ ᱟᱵᱚ ᱫᱚ ᱢᱮᱛᱟᱜ ᱢᱮ ᱦᱟᱱᱛᱮ ᱱᱟᱛᱮ ᱢᱮᱱᱟᱜ ᱵᱚᱱᱟ, ᱚᱱᱟ ᱤᱭᱟᱹ ᱨᱮᱫᱚ ᱦᱟᱱᱛᱮ ᱦᱚᱸ ᱵᱟᱝ ᱱᱟᱛᱮ ᱦᱚᱸ ᱵᱟᱝ᱾ ᱛᱚ ᱟᱨ ᱟᱵᱚ ᱛᱟᱞᱟᱨᱮ ᱠᱳᱭ ᱥᱟᱢᱟᱡᱤᱠ ᱚᱱᱠᱟᱱ ᱥᱩᱫᱷᱟᱨ ᱞᱟᱹᱜᱤᱫ ᱦᱚᱸ ᱵᱟᱠᱚ ᱩᱰᱩᱠ ᱠᱟᱱᱟ᱾ ᱛᱚ ᱱᱚᱣᱟ ᱡᱟᱹᱨᱩᱲ ᱠᱟᱱᱟ᱾ ᱵᱟᱝ ᱫᱚ ᱥᱟᱱᱛᱟᱞ ᱥᱚᱢᱟᱡᱽ ᱴᱨᱮᱰᱤᱥᱚᱱᱟᱞ ᱜᱮ ᱛᱟᱦᱮᱱᱟ, ᱵᱟᱝ ᱫᱚ ᱢᱚᱰᱟᱨᱱ ᱜᱮ ᱦᱩᱭᱱᱟ, ᱛᱟᱞᱟᱨᱮ ᱢᱮᱱᱟᱜᱼᱟ᱾ ᱦᱮᱸ, ᱴᱨᱮᱰᱤᱥᱚᱱᱟᱞ ᱟᱨ ᱢᱚᱰᱟᱨᱱ ᱢᱚᱛᱞᱚᱵ ᱫᱚ ᱵᱟᱝ ᱠᱟᱱᱟ᱾ ᱥᱚᱢᱟᱡᱽ ᱥᱩᱫᱷᱟᱨ ᱫᱚ ᱢᱮᱛᱟᱜ ᱢᱮ ᱵᱟᱱᱟᱨ ᱤᱭᱟᱹ ᱨᱮᱜᱮ, ᱴᱨᱮᱰᱤᱥᱚᱱᱟᱞ ᱦᱚᱸ ᱛᱟᱦᱮᱱ ᱡᱟᱹᱨᱩᱲ ᱟᱨ ᱢᱚᱰᱟᱨᱱ ᱦᱚᱸ ᱦᱩᱭᱩᱜ ᱡᱟᱹᱨᱩᱲ ᱠᱟᱱᱟ᱾ ᱥᱚᱢᱟᱡᱽ ᱥᱩᱫᱷᱟᱨ ᱠᱟᱱᱟ ᱢᱟᱱᱮ ᱚᱱᱟ ᱢᱚᱛᱞᱚᱵ ᱠᱟᱱᱟ᱾ ᱡᱟᱦᱟᱸ ᱵᱟᱹᱲᱤᱡ ᱟᱠᱟᱱ ᱚᱱᱟ ᱠᱚ ᱵᱮᱥ ᱡᱟᱹᱨᱩᱲ, ᱟᱨ ᱡᱟᱦᱟᱸ ᱵᱮᱥ ᱟᱠᱟᱱ ᱚᱱᱟ ᱢᱟ ᱵᱮᱥ ᱜᱮ, ᱟᱨ ᱚᱱᱟ ᱫᱚ ᱢᱚᱡᱽ ᱡᱟᱹᱨᱩᱲ ᱠᱟᱱᱟ᱾ ᱚᱱᱟᱜᱮ᱾ ᱢᱮᱱᱠᱷᱟᱱ ᱩᱱᱤ ᱢᱮᱱ ᱠᱮᱫᱟ ᱥᱚᱢᱟᱡᱽ ᱥᱩᱫᱷᱟᱨ ᱟᱨ ᱥᱚᱢᱟᱡᱽ ᱡᱟᱦᱟᱸ ᱯᱨᱮᱨᱤᱛ ᱥᱚᱢᱚᱭ ᱠᱮ ᱥᱟᱛᱷ ᱚᱱᱠᱟ ᱢᱟᱱᱣᱟ ᱠᱚ ᱚᱱᱩᱯᱨᱟᱱᱤᱛ ᱠᱚ ᱞᱮᱠᱟᱛᱮ ᱚᱱᱠᱟ, ᱢᱮᱱᱠᱷᱟᱱ ᱚᱱᱠᱟ ᱠᱚᱭ ᱢᱳᱴᱤᱵᱷᱮᱥᱚᱱᱟᱞ ᱠᱚᱭ ᱢᱟᱱᱮ ᱥᱚᱢᱟᱡᱽ ᱛᱟᱞᱟᱨᱮ ᱵᱟᱝ ᱩᱰᱩᱠ ᱠᱟᱱᱟ᱾ ᱵᱚᱞᱮ ᱦᱚᱲ ᱠᱚ ᱮᱵᱷᱮᱱ ᱠᱚ, ᱚᱱᱠᱟ ᱦᱚᱲ ᱟᱨ ᱥᱚᱢᱟᱡᱽ ᱮ ᱮᱵᱷᱮᱱ ᱠᱚ᱾ ᱟᱭᱢᱟ ᱟᱭᱢᱟ ᱥᱟᱨᱦᱟᱣ ᱴᱨᱟᱭᱤᱵᱽ ᱴᱤᱵᱷᱤ ᱥᱚᱸᱜᱮ ᱱᱚᱣᱟ ᱜᱟᱞᱢᱟᱨᱟᱣ ᱞᱟᱹᱜᱤᱫ ᱟᱨ ᱱᱚᱣᱟ ᱫᱟᱢᱟᱱ ᱠᱟᱛᱷᱟ ᱫᱚᱦᱚᱭ ᱞᱟᱹᱜᱤᱫ᱾ ᱛᱚᱵᱮ ᱟᱸᱡᱚᱢ ᱠᱮᱫᱟ ᱯᱮ, ᱤᱧ ᱥᱚᱸᱜᱮ ᱱᱚᱣᱟ ᱥᱳ ᱨᱮ ᱛᱟᱦᱮᱸ ᱠᱟᱱᱟ ᱵᱟᱵᱩᱞᱟᱞ ᱢᱟᱨᱟᱱᱰᱤ, ᱡᱷᱟᱲᱠᱷᱚᱸᱰ ᱨᱮᱱ ᱯᱟᱹᱦᱤᱞ ᱢᱩᱠᱷᱭᱚᱢᱚᱱᱛᱨᱤ᱾ ᱟᱨ ᱢᱩᱪᱟᱹᱫ ᱨᱮ ᱟᱹᱰᱤ ᱫᱟᱢᱟᱱᱟᱜ ᱠᱟᱛᱷᱟᱭ ᱞᱟᱹᱭ ᱥᱚᱫᱚᱨ ᱠᱮᱫᱟ, ᱞᱟᱹᱭᱟᱫ ᱵᱚᱱᱟ᱾ ᱟᱵᱚ ᱥᱚᱢᱟᱡᱽ ᱨᱮ ᱚᱠᱚᱭ ᱢᱮᱱᱟᱜ ᱠᱚᱣᱟ, ᱭᱟ ᱛᱚ ᱩᱱᱠᱩ ᱫᱚ ᱢᱩᱠᱷᱤᱭᱟᱹ ᱵᱮᱱᱟᱜ ᱞᱟᱹᱜᱤᱫ ᱢᱮᱱᱟᱜ ᱠᱚᱣᱟ, ᱭᱟ ᱛᱚ ᱵᱤᱫᱷᱟᱭᱚᱠ ᱵᱮᱱᱟᱜ ᱞᱟᱹᱜᱤᱫ ᱢᱮᱱᱟᱜ ᱠᱚᱣᱟ, ᱟᱨ ᱭᱟ ᱯᱷᱤᱨ NGO ᱢᱮᱱᱟᱜ ᱠᱚᱣᱟ᱾ ᱢᱮᱱᱠᱷᱟᱱ ᱥᱚᱢᱟᱡᱽ ᱥᱩᱫᱷᱟᱨᱚᱠ, ᱚᱠᱚᱭ ᱫᱚ ᱥᱚᱢᱟᱡᱽ ᱞᱟᱹᱜᱤᱫ ᱜᱮ ᱠᱟᱹᱢᱤ, ᱩᱱᱤ ᱫᱚ ᱵᱟᱝ ᱫᱚ ᱨᱟᱡᱽᱱᱤᱛᱤ ᱠᱷᱚᱱ ᱡᱟᱦᱟᱱ ᱢᱚᱛᱞᱚᱵ ᱢᱮᱱᱟᱜ ᱛᱟᱭᱟ, ᱵᱟᱝ ᱫᱚ ᱡᱟᱦᱟᱱ ᱯᱚᱞᱤᱴᱤᱠᱟᱞ ᱯᱟᱨᱴᱤ ᱠᱷᱚᱱ ᱡᱟᱦᱟᱱᱟᱜ ᱢᱚᱛᱞᱚᱵ ᱢᱮᱱᱟᱜ ᱛᱟᱭᱟ, ᱩᱱᱤ ᱫᱚ, ᱩᱱᱤᱭᱟᱜ ᱢᱚᱛᱞᱚᱵ ᱫᱚ, ᱩᱱᱤᱭᱟᱜ ᱨᱮᱸᱜᱮᱡ ᱫᱚ ᱮᱠᱮᱱ ᱥᱚᱢᱟᱡᱽ ᱞᱟᱹᱜᱤᱫ ᱛᱟᱦᱮᱱ᱾ ᱱᱚᱝᱠᱟᱱ ᱦᱚᱲ ᱠᱚ ᱟᱜᱟᱨ ᱠᱚ ᱟᱵᱚ ᱥᱚᱢᱟᱡᱽ ᱨᱮ ᱵᱟᱠᱚ ᱛᱤᱸᱜᱩ ᱞᱮᱱᱠᱷᱟᱱ, ᱛᱚᱵᱮ ᱥᱚᱢᱟᱡᱽ ᱞᱟᱹᱜᱤᱫ ᱫᱚ ᱛᱷᱚᱲᱟ ᱫᱤᱱ, ᱦᱤᱡᱩᱜ ᱠᱟᱱ ᱫᱤᱱ ᱫᱚ ᱢᱩᱥᱠᱤᱞ ᱜᱮ ᱛᱟᱦᱮᱱᱟ᱾ ᱛᱚᱵᱮ ᱛᱮᱦᱮᱧ ᱞᱟᱹᱜᱤᱫ ᱫᱚ ᱱᱩᱱᱟᱹᱜ ᱜᱮ, ᱟᱨᱦᱚᱸ ᱦᱤᱡᱩᱜ ᱠᱟᱱ ᱥᱳ ᱨᱮ ᱟᱨᱦᱚᱸ ᱱᱟᱣᱟ ᱯᱮᱲᱟ ᱥᱚᱸᱜᱮ ᱵᱚᱱ ᱧᱟᱯᱟᱢᱟ᱾ ᱛᱚ ᱩᱱ ᱦᱟᱹᱵᱤᱡ ᱛᱮ ᱡᱚᱦᱟᱨ᱾